ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱫᱚᱨᱵᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱮᱠᱡᱤᱴ ᱯᱳᱞ ᱢᱤᱫᱴᱟᱝ ᱢᱟᱨᱟᱝ ᱱᱚᱝᱠᱟᱱᱟᱜ ᱠᱟᱛᱷᱟ ᱢᱮᱱᱟᱜ ᱟᱠᱟᱫᱼᱟ, ᱡᱟᱦᱟᱸ ᱫᱚ ᱮᱠᱡᱤᱴ ᱯᱳᱞ ᱤᱫᱤ ᱠᱟᱛᱮ ᱥᱟᱱᱟᱢ ᱦᱚᱲ ᱛᱟᱺᱜᱤ ᱛᱟᱲᱟᱜ ᱨᱮ ᱢᱮᱱᱟᱜ ᱠᱚᱣᱟ᱾ ᱢᱚᱬᱮ ᱜᱚᱴᱟᱝ ᱯᱚᱱᱚᱛ ᱨᱮ ᱵᱟᱪᱷᱱᱟᱣ ᱢᱩᱪᱟᱹᱫ ᱟᱠᱟᱱᱟ, ᱟᱫᱷᱟᱱ ᱠᱚᱨᱮ ᱢᱤᱢᱤᱫ ᱫᱷᱟᱯ ᱨᱮ ᱦᱩᱭ ᱟᱠᱟᱱᱟ᱾ ᱟᱨ ᱩᱛᱛᱚᱨ ᱯᱨᱚᱫᱮᱥ ᱨᱮ ᱡᱷᱚᱛᱚ ᱠᱷᱚᱱ ᱡᱟᱹᱥᱛᱤ ᱮᱭᱟᱭ ᱟᱱᱟᱜ ᱫᱷᱟᱯ ᱨᱮ ᱦᱩᱭ ᱟᱠᱟᱱ ᱛᱟᱦᱮᱸᱱ᱾ ᱟᱨ 7 ᱢᱟᱹᱦᱤᱛ ᱦᱤᱞᱳᱜ ᱜᱮ ᱢᱩᱪᱟᱹᱫ ᱟᱠᱟᱱᱟ, ᱢᱮᱱᱫᱚ ᱢᱟᱦᱫᱮᱨ ᱦᱤᱞᱳᱜ ᱜᱮ ᱱᱚᱣᱟ ᱢᱩᱪᱟᱹᱫ ᱟᱠᱟᱱᱟ, ᱱᱤᱭᱟᱹ ᱦᱚᱞᱟ ᱵᱷᱤᱛᱤᱨ ᱨᱮ᱾ ᱟᱨ ᱦᱚᱞᱟ ᱨᱮ ᱡᱟᱦᱟᱸ ᱢᱩᱪᱟᱹᱫ ᱟᱠᱟᱱᱟ, ᱱᱚᱣᱟ ᱡᱩᱫᱤ ᱧᱮᱞ ᱦᱩᱭᱩᱜ ᱠᱷᱟᱱ ᱫᱚ, ᱱᱚᱣᱟ ᱨᱮᱱᱟᱜ ᱪᱮᱫ ᱮᱠᱡᱤᱴ ᱯᱳᱞ ᱪᱮᱫ ᱮ ᱢᱮᱱᱮᱜᱼᱟ, ᱦᱚᱲ ᱠᱚᱣᱟᱜ ᱩᱭᱦᱟᱹᱨ ᱪᱮᱫ ᱢᱮᱱᱟᱜᱼᱟ, ᱩᱱᱟᱹᱜ ᱜᱟᱱ ᱯᱚᱞᱤᱴᱤᱠᱟᱞ ᱡᱟᱦᱟᱸ ᱛᱤᱱᱟᱹᱜ ᱵᱤᱥᱮᱥᱚᱡᱽᱧᱚ ᱢᱮᱱᱟᱜ ᱠᱚᱣᱟ, ᱩᱱᱠᱩ ᱠᱚᱣᱟᱜ ᱪᱮᱫ ᱢᱮᱱ ᱨᱮᱱᱟᱜ ᱢᱮᱱᱟᱜᱼᱟ, ᱛᱤᱱᱟᱹᱜ ᱨᱮ ᱚᱠᱚᱭ ᱢᱟᱲᱟᱝ ᱨᱮ ᱢᱮᱱᱟᱭᱟ, ᱚᱠᱚᱭ ᱟᱨ ᱢᱤᱫ ᱫᱷᱟᱣ ᱥᱚᱨᱠᱟᱨ ᱛᱮ ᱨᱩᱣᱟᱹᱲ ᱠᱟᱱᱟᱭ ᱥᱮ ᱫᱚᱥᱟᱨ ᱟᱨ ᱡᱟᱦᱟᱸᱭ ᱥᱚᱨᱠᱟᱨᱮ ᱵᱮᱱᱟᱣᱮᱜᱼᱟ, ᱚᱠᱟ ᱠᱚᱨᱮ ᱱᱟᱜᱟᱢ ᱵᱮᱱᱟᱜ ᱠᱟᱱᱟ ᱥᱮ ᱟᱨ ᱢᱤᱫ ᱫᱷᱟᱣ ᱛᱮ ᱡᱟᱦᱟᱸ ᱠᱟᱛᱷᱟ ᱩᱱᱫᱤᱱ ᱠᱷᱚᱱ ᱯᱟᱹᱨᱛᱩᱲ ᱞᱮᱠᱟ ᱛᱚᱸᱜᱮ ᱢᱮᱱᱟᱜᱼᱟ, ᱚᱱᱟ ᱜᱮ ᱛᱚᱸᱜᱮ ᱛᱟᱦᱮᱱᱟ᱾ ᱱᱚᱣᱟ ᱥᱟᱱᱟᱢ ᱠᱚ ᱤᱫᱤ ᱠᱟᱛᱮᱱ ᱜᱮ ᱛᱮᱦᱮᱧᱟᱜ ᱱᱚᱣᱟ ᱫᱚᱨᱵᱟᱨ᱾ ᱟᱨ ᱱᱚᱣᱟ ᱨᱮ ᱧᱮᱞ ᱦᱩᱭᱩᱜᱼᱟ ᱢᱚᱬᱮ ᱜᱚᱴᱟᱝ ᱯᱚᱱᱚᱛ, ᱢᱮᱱᱫᱚ ᱩᱛᱛᱚᱨ ᱯᱨᱚᱫᱮᱥ, ᱩᱛᱛᱚᱨᱟᱠᱷᱚᱸᱰ, ᱢᱤᱡᱳᱨᱟᱢ, ᱜᱳᱣᱟ ᱟᱨ ᱯᱟᱧᱡᱟᱵᱽ ᱨᱮ ᱚᱠᱚᱭᱟᱜ ᱵᱮᱱᱟᱜᱼᱟ ᱥᱚᱨᱠᱟᱨ᱾ ᱱᱚᱣᱟ ᱤᱫᱤ ᱠᱟᱛᱮᱱ ᱜᱮ ᱡᱩᱫᱤ ᱡᱟᱦᱟᱸ ᱛᱤᱱᱟᱹᱜ ᱵᱚᱱ ᱧᱮᱞᱟ, ᱢᱤᱰᱤᱭᱟ ᱠᱚ ᱟᱠᱚ ᱦᱤᱥᱟᱹᱵ ᱛᱮ ᱟᱠᱚ ᱞᱮᱠᱟᱛᱮ ᱮᱠᱡᱤᱴ ᱯᱳᱞ ᱠᱚ ᱵᱮᱱᱟᱣ ᱟᱠᱟᱫᱼᱟ᱾ ᱪᱮᱫ ᱪᱮᱫ ᱢᱮᱱᱮᱜᱼᱟ ᱮᱠᱡᱤᱴ ᱯᱳᱞ, ᱦᱚᱲ ᱠᱚᱣᱟᱜ ᱩᱭᱦᱟᱹᱨ ᱪᱮᱫ ᱞᱮᱠᱟ ᱢᱮᱱᱟᱜᱼᱟ, ᱚᱠᱟ ᱥᱮᱱ ᱠᱟᱹᱡ ᱛᱟᱞᱟᱝ ᱡᱟᱹᱥᱛᱤ ᱵᱷᱳᱴᱤᱝ ᱦᱩᱭ ᱟᱠᱟᱱ ᱞᱮᱠᱟ ᱟᱹᱭᱠᱟᱹᱜ ᱠᱟᱱᱟ, ᱜᱨᱟᱣᱩᱱᱰ ᱨᱮ ᱪᱮᱫ ᱞᱮᱠᱟᱱᱟᱜ ᱱᱤᱛᱚᱜ ᱫᱷᱟᱹᱵᱤᱡ ᱛᱮ ᱠᱟᱹᱢᱤ ᱦᱩᱭ ᱠᱟᱱᱟ, ᱚᱱᱟ ᱥᱟᱱᱟᱢᱟᱜ ᱧᱮᱞ ᱠᱟᱛᱮᱱ ᱜᱮ ᱛᱮᱦᱮᱧᱟᱜ ᱱᱚᱣᱟ ᱮᱠᱡᱤᱴ ᱯᱳᱞ ᱤᱫᱤ ᱠᱟᱛᱮᱱ ᱜᱮ ᱫᱚᱨᱵᱟᱨ᱾ ᱢᱮᱱᱫᱚ ᱫᱚᱨᱵᱟᱨ ᱠᱷᱚᱱ ᱡᱟᱹᱥᱛᱤ ᱦᱩᱭᱩᱜ ᱠᱟᱱᱟ ᱱᱚᱣᱟ ᱡᱟᱭᱜᱟ ᱨᱮ ᱢᱤᱫᱴᱟᱝ ᱢᱟᱨᱟᱝ ᱠᱟᱛᱷᱟ, ᱱᱚᱡᱚᱨ ᱛᱟᱦᱮᱱᱟ ᱚᱠᱚᱭ ᱠᱚ ᱪᱮᱛᱟᱱ ᱨᱮ᱾ ᱩᱛᱛᱚᱨ ᱯᱨᱚᱫᱮᱥ ᱩᱱᱟᱹᱜ ᱰᱷᱮᱨ ᱥᱤᱴ ᱢᱮᱱᱟᱜᱼᱟ, 403 ᱜᱚᱴᱟᱝ᱾ ᱱᱤᱭᱟᱹ ᱫᱷᱟᱣ ᱪᱮᱫ ᱵᱤᱡᱮᱯᱤ ᱟᱨ ᱢᱤᱫ ᱫᱷᱟᱣ ᱨᱩᱣᱟᱹᱲ ᱠᱟᱱ ᱞᱮᱠᱟ ᱧᱮᱞᱚᱜ ᱠᱟᱱᱟ? ᱱᱚᱣᱟ ᱠᱚ ᱤᱫᱤ ᱠᱟᱛᱮᱱ ᱛᱤᱧ ᱡᱚᱠᱷᱚᱱ ᱩᱭᱦᱟᱹᱨ ᱦᱩᱭᱩᱜᱼᱟ, ᱢᱟᱲᱟᱝ ᱫᱷᱟᱣ ᱡᱟᱦᱟᱸ ᱞᱮᱠᱟ ᱦᱤᱥᱟᱹᱵ ᱛᱮ ᱡᱤᱛᱠᱟᱹᱨ ᱞᱮᱱᱟᱭ, ᱩᱱᱟᱹᱜ ᱟᱭᱢᱟ ᱥᱤᱴ, 320 ᱠᱷᱚᱱ ᱦᱚᱸ ᱡᱟᱹᱥᱛᱤ ᱥᱤᱴ ᱮ ᱡᱤᱛᱠᱟᱹᱨ ᱞᱮᱱ ᱛᱟᱦᱮᱸᱫ᱾ ᱟᱨ ᱱᱤᱛᱚᱜ ᱡᱩᱫᱤ ᱧᱮᱞ ᱦᱩᱭᱩᱜ ᱠᱷᱟᱱ ᱫᱚ ᱪᱮᱫ ᱚᱱᱟ ᱡᱟᱦᱟᱸ ᱟᱡᱟᱜ ᱢᱮᱡᱤᱠ ᱟᱸᱠᱲᱟ ᱢᱮᱱᱟᱜᱼᱟ, ᱢᱮᱱᱫᱚ ᱛᱟᱨᱟ ᱠᱷᱚᱱ ᱡᱟᱹᱥᱛᱤ, ᱚᱱᱟ ᱪᱮᱫ ᱦᱩᱭ ᱫᱟᱲᱮᱭᱟᱜᱼᱟ? ᱱᱤᱭᱟᱹ ᱚᱠᱛᱚ ᱨᱮ ᱧᱮᱞ ᱦᱩᱭᱩᱜ ᱠᱷᱟᱱ ᱫᱚ ᱚᱱᱟ ᱦᱩᱭ ᱦᱚᱸ ᱫᱟᱲᱮᱭᱟᱜᱼᱟ, ᱵᱟᱝᱟ ᱦᱚᱸ᱾ ᱟᱨ ᱱᱤᱭᱟᱹ ᱫᱷᱟᱣ ᱡᱟᱦᱟᱸ ᱞᱮᱠᱟ ᱦᱤᱥᱟᱹᱵ ᱛᱮ ᱥᱚᱢᱟᱡᱽᱵᱟᱫᱤ ᱯᱟᱨᱴᱤ ᱥᱟᱢᱟᱝ ᱨᱮ ᱦᱮᱡ ᱮᱱᱟᱭ, ᱡᱟᱦᱟᱸ ᱞᱮᱠᱟ ᱦᱤᱥᱟᱹᱵ ᱛᱮ ᱟᱡᱟᱜ ᱞᱟᱹᱲᱦᱟᱹᱭ, ᱟᱡᱟᱜ ᱨᱮᱡᱤᱥᱴᱮᱱᱥ ᱠᱚ ᱧᱮᱞ ᱠᱮᱜᱼᱟ, ᱱᱚᱣᱟ ᱦᱤᱥᱟᱹᱵ ᱛᱮ ᱛᱤᱱᱟᱹᱜ ᱜᱟᱱ ᱞᱟᱹᱭᱮᱜᱼᱟᱭ ᱮᱠᱡᱤᱴ ᱯᱳᱞ, ᱩᱱᱟᱹᱜ ᱰᱷᱮᱨ ᱮᱠᱡᱤᱴ ᱯᱳᱞ ᱢᱮᱱᱟᱜᱼᱟ᱾ ᱟᱨ ᱚᱱᱟ ᱵᱷᱤᱛᱤᱨ, ᱚᱱᱟ ᱮᱠᱡᱤᱴ ᱯᱳᱞ ᱵᱷᱤᱛᱤᱨ ᱨᱮ ᱵᱚᱱ ᱧᱮᱞᱟ ᱚᱠᱚᱭ ᱠᱚ ᱡᱟᱹᱥᱛᱤ ᱱᱤᱛᱚᱜ ᱠᱚ ᱧᱮᱞᱚᱜ ᱠᱟᱱᱟ ᱠᱚ᱾ ᱟᱨ ᱱᱚᱣᱟ ᱤᱫᱤ ᱠᱟᱛᱮ ᱠᱟᱹᱡ ᱛᱟᱞᱟᱝ ᱵᱚᱱ ᱧᱮᱞᱟ, ᱮᱠᱡᱤᱴ ᱯᱳᱞ ᱪᱮᱛᱟᱱ ᱨᱮ ᱱᱚᱡᱚᱨ ᱵᱚᱱ ᱜᱤᱰᱤᱭᱟ᱾ ᱩᱛᱛᱚᱨ ᱯᱨᱚᱫᱮᱥ ᱨᱮᱱᱟᱜ ᱱᱤᱭᱟᱹ ᱫᱷᱟᱣ ᱮᱠᱡᱤᱴ ᱯᱳᱞ ᱪᱮᱫ ᱮ ᱢᱮᱱᱮᱜᱼᱟ, ᱚᱸᱰᱮ ᱛᱤᱱᱟᱹᱜ ᱧᱟᱢᱮᱜᱼᱟ ᱵᱤᱡᱮᱯᱤ, ᱛᱤᱱᱟᱹᱜ ᱧᱟᱢᱮᱜᱼᱟ ᱥᱚᱢᱟᱡᱽᱵᱟᱫᱤ ᱯᱟᱨᱴᱤ? ᱡᱩᱫᱤ ᱧᱮᱞ ᱦᱩᱭᱩᱜᱼᱟ 403 ᱜᱚᱴᱟᱝ ᱥᱤᱴ ᱨᱮᱱᱟᱜ ᱱᱚᱣᱟ ᱡᱩᱫᱤ ᱮᱠᱡᱤᱴ ᱯᱳᱞ ᱵᱚᱱ ᱧᱮᱞ ᱠᱷᱟᱱ ᱫᱚ, ᱤᱱᱟᱹ ᱠᱷᱟᱱ ᱫᱚ ᱥᱤ ᱵᱷᱳᱴᱟᱨ ᱮᱠᱡᱤᱴ ᱯᱳᱞ ᱞᱟᱹᱭᱮᱜᱼᱟ ᱠᱚ ᱵᱤᱡᱮᱯᱤ 228 ᱠᱷᱚᱱ 244 ᱴᱤ ᱥᱤᱴ ᱮ ᱧᱟᱢᱟ, ᱥᱚᱢᱟᱡᱽᱵᱟᱫᱤ ᱯᱟᱨᱴᱤ 133 ᱥᱤᱴ ᱮ ᱧᱟᱢᱟ᱾ ᱟᱨ ᱱᱤᱛᱚᱜ ᱡᱩᱫᱤ ᱤᱱᱟᱹ ᱛᱟᱭᱚᱢ ᱵᱚᱱ ᱧᱮᱞ ᱠᱷᱟᱱ, ᱚᱸᱰᱮ ᱥᱤ ᱵᱷᱳᱴᱟᱨ ᱞᱟᱹᱭᱮᱫᱼᱟ ᱠᱚ ᱵᱤᱡᱮᱯᱤ ᱜᱮ ᱵᱚᱦᱩᱢᱚᱛ ᱨᱮ ᱛᱟᱦᱮᱱ ᱠᱟᱱᱟ᱾ ᱤᱱᱟᱹ ᱛᱟᱭᱚᱢ ᱡᱩᱫᱤ ᱮᱠᱥᱤᱥ ᱢᱟᱭ ᱤᱱᱰᱤᱭᱟ ᱨᱮᱱᱟᱜ ᱵᱚᱱ ᱧᱮᱞ ᱠᱷᱟᱱ ᱫᱚ, ᱱᱚᱣᱟ ᱮᱠᱡᱤᱴ ᱯᱳᱞ ᱵᱚᱱ ᱧᱮᱞ ᱞᱮᱠᱷᱟᱱ, ᱢᱮᱛᱟ ᱠᱚ ᱠᱟᱹᱡ ᱛᱟᱞᱟᱝ ᱱᱚᱣᱟ ᱟᱴᱚᱠ ᱞᱟᱹᱜᱤᱫ, ᱯᱚᱡᱽ ᱞᱟᱹᱜᱤᱫ ᱠᱟᱹᱡ ᱛᱟᱞᱟᱝ, ᱦᱚᱲ ᱠᱚᱦᱚᱸ ᱠᱚ ᱧᱮᱞ ᱫᱟᱲᱮᱭᱟᱜᱼᱟ᱾ ᱤᱱᱟᱹ ᱠᱷᱟᱹᱛᱤᱨ ᱛᱮ 403 ᱜᱚᱴᱟᱝ ᱥᱤᱴ ᱡᱟᱦᱟᱸ ᱡᱷᱚᱛᱚ ᱛᱮ ᱢᱮᱱᱟᱜᱼᱟ ᱩᱛᱛᱚᱨ ᱯᱨᱚᱫᱮᱥ ᱨᱮ, ᱱᱚᱜᱼᱚᱭ ᱱᱚᱣᱟ᱾ ᱟᱨ ᱱᱚᱣᱟ ᱵᱷᱤᱛᱤᱨ ᱨᱮ ᱡᱩᱫᱤ ᱧᱮᱞ ᱦᱩᱭᱩᱜ ᱠᱷᱟᱱ ᱫᱚ, ᱵᱷᱮᱴᱳ ᱮᱠᱡᱤᱴ ᱯᱳᱞ ᱪᱮᱫ ᱮ ᱞᱟᱹᱭᱮᱜᱼᱟ? ᱵᱤᱡᱮᱯᱤ ᱜᱮ ᱵᱚᱦᱩᱢᱚᱛ ᱨᱮ ᱦᱤᱡᱩᱜ ᱠᱟᱱᱟ, 225ᱴᱤ ᱥᱤᱴ ᱮ ᱧᱟᱢᱟ, ᱟᱨ ᱚᱱᱟ ᱥᱟᱶᱛᱮ ᱥᱚᱢᱟᱡᱽᱵᱟᱫᱤ ᱯᱟᱨᱴᱤ 151 ᱜᱚᱴᱟᱝ, ᱵᱚᱦᱩᱡᱚᱱ ᱥᱚᱢᱟᱡᱽ ᱯᱟᱨᱴᱤ ᱚᱸᱰᱮ 15ᱴᱤ ᱧᱟᱢᱟᱭ᱾ ᱤᱱᱟᱹ ᱛᱟᱭᱚᱢ ᱛᱮ ᱧᱮᱞ ᱦᱩᱭᱩᱜ ᱠᱷᱟᱱ ᱫᱚ ᱡᱚᱱ ᱠᱤ ᱵᱟᱛ ᱮᱠᱡᱤᱴ ᱯᱳᱞ, ᱱᱚᱣᱟ ᱨᱮ ᱵᱤᱡᱮᱯᱤ ᱜᱮ ᱡᱷᱚᱛᱚ ᱠᱷᱚᱱ ᱡᱟᱹᱥᱛᱤ ᱥᱤᱴ ᱮ ᱧᱟᱢᱮᱜᱼᱟ᱾ ᱢᱮᱱᱫᱚ ᱢᱟᱲᱟᱝ ᱫᱚ ᱡᱟᱦᱟᱸ ᱛᱤᱱᱟᱹᱜ ᱮ ᱧᱟᱢ ᱞᱮᱜᱼᱟ ᱩᱱᱟᱹᱜ ᱫᱚ ᱵᱟᱝᱟ, ᱮᱱᱛᱮ ᱨᱮᱦᱚᱸ ᱥᱤᱴ ᱠᱚᱢᱚᱜ ᱠᱟᱱᱟ, ᱮᱱ ᱨᱮᱦᱚᱸ ᱵᱚᱦᱩᱢᱚᱛ ᱧᱮᱞᱚᱜ ᱠᱟᱱᱟ᱾ 222 ᱠᱷᱚᱱ 260ᱴᱤ ᱥᱤᱴ ᱮ ᱧᱟᱢ ᱫᱟᱲᱮᱭᱟᱜᱼᱟ᱾ ᱵᱤᱡᱮᱯᱤ ᱥᱟᱞᱟᱜ ᱡᱟᱦᱟᱸᱭ ᱮᱞᱟᱭ ᱯᱟᱨᱴᱤ ᱢᱮᱱᱟᱜ ᱠᱚᱣᱟ, ᱢᱮᱱ ᱫᱟᱲᱮᱭᱟᱜᱼᱟ ᱵᱚᱱ ᱟᱯᱱᱟ ᱫᱚᱞ ᱢᱮᱱᱟᱜ ᱟᱠᱟᱫᱮᱭᱟ, ᱟᱨ ᱚᱱᱟ ᱥᱟᱶᱛᱮ ᱱᱤᱥᱟᱫ ᱯᱟᱨᱴᱤ ᱢᱮᱱᱟᱜ ᱟᱠᱟᱫᱮᱭᱟ᱾ ᱥᱚᱢᱟᱡᱽᱵᱟᱫᱤ ᱯᱟᱨᱴᱤ ᱥᱟᱶᱛᱮ ᱟᱡ ᱥᱟᱞᱟᱜ ᱡᱟᱦᱟᱸᱭ ᱮᱞᱟᱭ ᱫᱚᱞ ᱢᱮᱱᱟᱜ ᱠᱚᱣᱟ, ᱟᱡ ᱥᱟᱞᱟᱜ ᱡᱟᱦᱟᱸᱭ ᱡᱚᱯᱲᱟᱣ ᱠᱟᱛᱮ ᱱᱤᱛᱚᱜ ᱞᱟᱹᱲᱦᱟᱹᱭᱮᱫᱼᱟ ᱠᱚ, ᱩᱱᱠᱩ ᱛᱤᱱᱟᱹᱜ ᱠᱚ ᱧᱟᱢᱟ? ᱩᱱᱠᱩ ᱠᱚ ᱧᱟᱢᱟ 135 ᱠᱷᱚᱱ 165 ᱴᱤ᱾ ᱟᱨ ᱵᱤᱮᱥᱯᱤ, ᱵᱚᱦᱩᱡᱚᱱ ᱥᱚᱢᱟᱡᱽ ᱯᱟᱨᱴᱤ, ᱯᱩᱱᱭᱟᱹ ᱠᱷᱚᱱ ᱟᱨᱮ ᱜᱚᱴᱟᱝ ᱥᱤᱴ ᱮ ᱡᱤᱛᱠᱟᱹᱨᱚᱜᱼᱟ ᱢᱮᱱᱛᱮ ᱞᱟᱹᱭᱚᱜ ᱠᱟᱱᱟ᱾ ᱠᱚᱝᱜᱨᱮᱥ ᱢᱤᱫᱴᱟᱝ ᱠᱷᱚᱱ ᱯᱮᱭᱟ ᱥᱤᱴ, ᱟᱹᱰᱤ ᱠᱚᱢ ᱱᱚᱣᱟ ᱫᱚ ᱢᱤᱫ ᱦᱤᱥᱟᱹᱵ ᱛᱮ ᱧᱮᱞᱚᱜ ᱠᱷᱟᱱ ᱫᱚ, ᱟᱨ ᱠᱚᱝᱜᱨᱮᱥᱟᱜ ᱯᱨᱮᱡᱮᱱᱥ ᱦᱚᱸ ᱩᱱᱟᱹᱜ ᱵᱟᱝ ᱟᱹᱭᱠᱟᱹᱜ ᱠᱟᱱ ᱛᱟᱦᱮᱸᱫ᱾ ᱟᱨ ᱚᱱᱟ ᱛᱟᱭᱚᱢ ᱡᱩᱫᱤ ᱟᱫᱟᱨᱥ ᱡᱟᱦᱟᱸᱭ ᱮᱴᱟᱜ ᱫᱚᱞ ᱠᱚ ᱢᱮᱱᱟᱜ ᱠᱚᱣᱟ, ᱵᱷᱮᱜᱟᱨ ᱵᱷᱮᱜᱟᱨ ᱫᱚᱞ ᱢᱮᱱᱟᱜ ᱠᱚᱣᱟ, ᱚᱠᱚᱭ ᱟᱨ ᱵᱟᱝ ᱥᱟᱫᱷᱤᱱ ᱠᱚ ᱛᱤᱸᱜᱩ ᱟᱠᱟᱱ, ᱩᱱᱠᱩ ᱠᱚ ᱯᱮᱭᱟ ᱯᱩᱱᱭᱟᱹ ᱥᱤᱴ ᱧᱟᱢ ᱞᱮᱠᱟ ᱢᱤᱫᱴᱟᱝ ᱟᱭ ᱩᱢᱟᱹᱱ ᱟᱠᱟᱱ᱾ ᱱᱚᱣᱟ ᱫᱚ ᱡᱚᱱ ᱠᱤ ᱵᱟᱛ ᱨᱮᱱᱟᱜ ᱡᱟᱦᱟᱸ ᱟᱠᱚ ᱠᱚ ᱛᱩᱱᱠᱷᱤ ᱞᱮᱫ ᱛᱟᱦᱮᱸᱫ, ᱚᱱᱟ ᱨᱮᱱᱟᱜ ᱵᱚᱱ ᱧᱮᱞ ᱫᱟᱲᱮᱭᱟᱜᱼᱟ᱾ ᱱᱚᱣᱟ ᱨᱮᱱᱟᱜ ᱱᱮᱠᱥᱴ ᱵᱚᱱ ᱪᱟᱞᱟᱜᱼᱟ, ᱱᱮᱠᱥᱴ ᱵᱚᱱ ᱧᱮᱞᱟ ᱡᱟᱦᱟᱸ ᱦᱤᱥᱟᱹᱵ ᱛᱮ ᱱᱮᱠᱥᱴ ᱨᱮᱱᱟᱜ ᱡᱟᱦᱟᱸ ᱮᱠᱡᱤᱴ ᱯᱳᱞ ᱢᱮᱱᱟᱜ ᱟᱠᱟᱫ, ᱚᱱᱟ ᱪᱮᱫ ᱮ ᱢᱮᱱᱮᱜᱼᱟ ᱟᱨ ᱩᱱᱠᱩᱣᱟᱜ ᱡᱟᱦᱟᱸ ᱛᱩᱱᱠᱷᱤ ᱢᱮᱱᱟᱜᱼᱟ, ᱚᱱᱟ ᱦᱤᱥᱟᱹᱵ ᱛᱮ ᱪᱮᱫ ᱢᱮᱱᱟᱜᱼᱟ᱾ ᱤᱱᱟᱹ ᱛᱟᱭᱚᱢ ᱛᱮ ᱯᱳᱞ ᱚᱯᱷ ᱯᱳᱞᱥ ᱵᱚᱱ ᱧᱮᱞᱟ, ᱢᱮᱱᱫᱚ ᱚᱠᱚᱭ ᱡᱷᱚᱛᱚ ᱯᱳᱞ ᱞᱮᱠᱷᱟ ᱠᱟᱛᱮ ᱚᱠᱚᱭ ᱢᱟᱲᱟᱝ ᱨᱮ ᱦᱤᱡᱩᱜ ᱠᱟᱱᱟᱭ᱾ ᱱᱚᱣᱟ ᱨᱮᱵᱚᱱ ᱧᱮᱞ ᱠᱷᱟᱱ ᱫᱚ ᱢᱮᱴᱨᱟᱭᱤᱡᱽ ᱮᱠᱡᱤᱴ ᱯᱳᱞ ᱮ ᱢᱮᱱᱮᱜᱼᱟ, ᱱᱚᱰᱮ ᱦᱚᱸ ᱵᱤᱡᱮᱯᱤ 211 ᱠᱷᱚᱱ 225ᱴᱤ ᱥᱤᱴ ᱮ ᱧᱟᱢᱟ, ᱥᱚᱢᱟᱡᱽᱵᱟᱫᱤ ᱯᱟᱨᱴᱤ 146 ᱠᱷᱚᱱ 160ᱴᱤ, ᱵᱚᱦᱩᱡᱚᱱ ᱥᱚᱢᱟᱡᱽ ᱯᱟᱨᱴᱤ ᱵᱟᱨᱭᱟ ᱠᱷᱚᱱ 14ᱴᱤ, ᱢᱮᱱᱫᱚ ᱢᱤᱫ ᱦᱤᱥᱟᱹᱵ ᱛᱮ ᱧᱮᱞ ᱦᱩᱭᱩᱜᱼᱟ 14ᱴᱤ ᱵᱷᱤᱛᱤᱨ ᱨᱮᱜᱮ ᱛᱟᱦᱮᱱ ᱞᱮᱠᱟ ᱟᱹᱭᱠᱟᱹᱜ ᱠᱟᱱᱟ, ᱵᱟᱨᱭᱟ ᱠᱷᱚᱱ ᱚᱱᱟ᱾ ᱟᱨ ᱠᱚᱝᱜᱨᱮᱥ ᱨᱮᱫᱚ ᱯᱩᱱᱭᱟᱹ ᱠᱷᱚᱱ ᱛᱩᱨᱩᱭ ᱜᱚᱴᱟᱝ ᱥᱤᱴ ᱮ ᱡᱤᱛᱠᱟᱹᱨ ᱫᱟᱲᱮᱭᱟᱜᱼᱟ, ᱟᱨ ᱮᱴᱟᱜ ᱠᱚᱫᱚ ᱢᱤᱫᱴᱟᱝ ᱦᱚᱸ ᱥᱤᱴ ᱵᱟᱠᱚ ᱧᱟᱢᱟ᱾ ᱱᱚᱣᱟ ᱫᱚ ᱞᱟᱹᱭᱮᱜᱼᱟ ᱢᱮᱴᱨᱟᱭᱤᱡᱽ ᱮᱠᱡᱤᱴ ᱯᱳᱞ, ᱩᱱᱠᱩ ᱠᱚ ᱛᱩᱱᱠᱷᱤ ᱟᱠᱟᱫᱼᱟ᱾ ᱟᱹᱰᱤᱜᱟᱱ ᱨᱟᱡᱽᱱᱤᱛᱤ ᱤᱫᱤ ᱠᱟᱛᱮ ᱠᱷᱚᱸᱫᱽᱨᱚᱝᱤᱭᱟᱹ ᱢᱮᱱᱟᱜ ᱠᱚᱣᱟ, ᱩᱱᱠᱩ ᱠᱚ ᱠᱷᱚᱸᱫᱽᱨᱚᱝᱮᱜᱼᱟ, ᱥᱟᱱᱟᱢ ᱞᱮᱠᱟᱱᱟᱜ ᱠᱟᱛᱷᱟ ᱠᱚ ᱧᱮᱞᱮᱜᱼᱟ, ᱜᱟᱹᱦᱤᱨ ᱥᱟᱺᱦᱤᱡ ᱛᱮ ᱯᱟᱲᱦᱟᱣᱮᱜᱼᱟ ᱠᱚ, ᱦᱚᱲ ᱠᱚᱣᱟᱜ ᱪᱮᱫ ᱢᱩᱰ ᱢᱮᱱᱟᱜᱼᱟ ᱚᱱᱟ ᱤᱫᱤ ᱠᱟᱛᱮ᱾ ᱢᱮᱱᱠᱷᱟᱱ ᱵᱤᱡᱮᱯᱤ ᱦᱟᱸᱜ ᱱᱚᱰᱮ ᱩᱛᱛᱚᱨ ᱯᱨᱚᱫᱮᱥ ᱨᱮ ᱡᱩᱫᱤ ᱧᱮᱞ ᱦᱩᱭᱩᱜ ᱠᱷᱟᱱ ᱫᱚ ᱥᱚᱨᱠᱟᱨ ᱟᱨ ᱢᱤᱫ ᱫᱷᱟᱣ ᱵᱮᱱᱟᱜ ᱠᱟᱱ ᱞᱮᱠᱟ ᱱᱩᱭ ᱦᱚᱸᱭ ᱢᱮᱱᱮᱜᱼᱟ, ᱢᱮᱱᱫᱚ ᱢᱮᱴᱨᱟᱭᱤᱡᱽ ᱮᱠᱡᱤᱴ ᱯᱳᱞ ᱮ ᱢᱮᱱᱮᱜᱼᱟ᱾ 403 ᱜᱚᱴᱟᱝ ᱡᱷᱚᱛᱚ ᱛᱮ ᱥᱤᱴ ᱢᱮᱱᱟᱜ ᱟᱠᱟᱫ ᱩᱛᱛᱚᱨ ᱯᱨᱚᱫᱮᱥ ᱨᱮ᱾ ᱤᱱᱟᱹ ᱛᱟᱭᱚᱢ ᱵᱚᱱ ᱪᱟᱞᱟᱜᱼᱟ, ᱪᱮᱫ ᱮ ᱢᱮᱱᱮᱜᱼᱟ ᱯᱚᱞᱥᱴᱨᱟᱴ ᱮ ᱢᱮᱱᱮᱜᱼᱟ 403 ᱜᱚᱴᱟᱝ ᱠᱷᱚᱱ ᱵᱤᱡᱮᱯᱤ ᱟᱨ ᱟᱡ ᱨᱤᱱ ᱡᱟᱦᱟᱸᱭ ᱡᱚᱯᱲᱟᱣ ᱠᱟᱛᱮ ᱫᱚᱞ ᱢᱮᱱᱟᱜ ᱠᱚᱣᱟ, ᱢᱮᱱᱫᱚ ᱡᱟᱦᱟᱸᱭ ᱮᱱᱰᱤᱮ ᱢᱮᱱᱟᱭᱟ, ᱩᱱᱤ ᱫᱚ 262 ᱠᱷᱚᱱ 267 ᱥᱤᱴ ᱮ ᱧᱟᱢᱮᱜᱼᱟ᱾ ᱟᱨ ᱥᱚᱢᱟᱡᱽᱵᱟᱫᱤ ᱯᱟᱨᱴᱤ ᱟᱨ ᱟᱡ ᱥᱟᱞᱟᱜ ᱡᱚᱯᱲᱟᱣ ᱠᱟᱛᱮ ᱢᱮᱱᱟᱜ ᱠᱚ ᱫᱚᱞ ᱠᱚ ᱧᱟᱢᱟ ᱠᱚ ᱛᱤᱱᱟᱹᱜ? ᱡᱚᱛᱚ ᱛᱮ 119 ᱠᱷᱚᱱ 134 ᱴᱤ ᱥᱤᱴ᱾ ᱵᱚᱦᱩᱡᱚᱱ ᱥᱚᱢᱟᱡᱽ ᱯᱟᱨᱴᱤ 7 ᱜᱚᱴᱟᱝ ᱠᱷᱚᱱ 15 ᱜᱚᱴᱟᱝ ᱮ ᱧᱟᱢᱟ, 7 ᱠᱷᱚᱱ 15 ᱵᱷᱤᱛᱤᱨ ᱨᱮᱜᱮ᱾ ᱠᱚᱝᱜᱨᱮᱥ ᱡᱷᱚᱛᱚ ᱮᱠᱡᱤᱴ ᱯᱳᱞ ᱮᱢ ᱧᱮᱞ ᱠᱷᱟᱱ ᱠᱚᱝᱜᱨᱮᱥᱟᱜ ᱟᱹᱰᱤ, ᱢᱚᱛᱞᱚᱵ, ᱨᱮᱥᱯᱚᱱᱥ ᱡᱟᱦᱟᱸ ᱢᱮᱱᱟᱜᱼᱟ, ᱩᱱᱠᱩ ᱯᱟᱥᱴᱟ ᱥᱮᱱ ᱧᱮᱞ ᱟᱠᱟᱫ ᱠᱚ ᱠᱚᱝᱜᱨᱮᱥ ᱞᱟᱹᱜᱤᱫ ᱛᱮ ᱡᱟᱹᱥᱛᱤ ᱦᱚᱲ ᱠᱚᱣᱟᱜ ᱢᱤᱫᱴᱟᱝ ᱢᱮᱱᱟᱵᱚᱱ ᱚᱱᱟ ᱟᱡ ᱤᱫᱤ ᱠᱟᱛᱮ ᱚᱱᱟ ᱠᱚᱝᱜᱨᱮᱥ ᱞᱟᱹᱜᱤᱫ ᱫᱚ ᱩᱱᱟᱹᱜ ᱵᱷᱳᱴᱤᱝ ᱵᱟᱝ ᱦᱩᱭ ᱠᱟᱱᱟ, ᱯᱮᱭᱟ ᱠᱷᱚᱱ ᱤᱨᱟᱹᱞ ᱜᱚᱴᱟᱝ᱾ ᱟᱨ ᱟᱫᱟᱨᱥ ᱡᱟᱦᱟᱸᱭ ᱢᱮᱱᱟᱜ ᱠᱚᱣᱟ, ᱡᱟᱦᱟᱸᱭ ᱠᱚ ᱥᱟᱫᱷᱤᱱ ᱢᱮᱱᱟᱜ ᱠᱚᱣᱟ ᱟᱨ ᱵᱟᱝ ᱦᱩᱰᱤᱧ ᱫᱚᱞ ᱠᱚ ᱢᱮᱱᱟᱜ ᱠᱚᱣᱟ, ᱩᱱᱠᱩ ᱠᱚ ᱧᱩᱛᱩᱢ ᱨᱮᱫᱚ ᱢᱤᱫᱴᱟᱝ ᱦᱚᱸ ᱥᱤᱴ ᱵᱟᱝ ᱦᱤᱡᱩᱜ ᱠᱟᱱᱟ᱾ ᱢᱮᱱᱠᱷᱟᱱ ᱟᱨ ᱢᱤᱫ ᱫᱷᱟᱣ ᱡᱩᱫᱤ ᱯᱚᱞᱥᱴᱨᱟᱴ ᱨᱮᱱᱟᱜ ᱱᱚᱣᱟ ᱮᱠᱡᱤᱴ ᱯᱳᱞ ᱵᱚᱱ ᱧᱮᱞᱮᱜᱼᱟ, ᱵᱤᱡᱮᱯᱤ ᱜᱮ ᱵᱚᱦᱩᱢᱚᱛ ᱮ ᱧᱟᱢᱮᱜᱼᱟ᱾ ᱟᱨ ᱢᱤᱫ ᱫᱷᱟᱣ ᱛᱮ ᱥᱤ ᱵᱷᱳᱴᱟᱨ ᱨᱮᱱᱟᱜ ᱡᱟᱦᱟᱸ ᱠᱷᱚᱱ ᱮᱛᱚᱦᱚᱵ ᱞᱮᱫ ᱛᱟᱦᱮᱸᱫ, ᱥᱤ ᱵᱷᱳᱴᱟᱨ ᱡᱟᱦᱟᱸ ᱮᱠᱡᱤᱴ ᱯᱳᱞ ᱢᱮᱱᱟᱜᱼᱟ, ᱟᱠᱚ ᱪᱮᱫ ᱠᱚ ᱩᱭᱦᱟᱹᱨᱮᱜᱼᱟ, ᱢᱤᱫ ᱦᱤᱥᱟᱹᱵ ᱛᱮ ᱟᱠᱚ ᱠᱚ ᱢᱮᱱᱮᱜᱼᱟ ᱪᱮᱫ ᱦᱩᱭᱩᱜᱼᱟ? 403 ᱜᱚᱴᱟᱝ ᱥᱤᱴ ᱠᱷᱚᱱ ᱱᱚᱣᱟ ᱨᱮ ᱧᱮᱞ ᱦᱩᱭᱩᱜᱼᱟ, 228 ᱜᱚᱴᱟᱝ, 228 ᱠᱷᱚᱱ 244 ᱥᱤᱴ ᱠᱚ ᱧᱟᱢᱟ, 244 ᱜᱚᱴᱟᱝ᱾ ᱟᱨ ᱥᱚᱢᱟᱡᱽᱵᱟᱫᱤ ᱯᱟᱨᱴᱤ ᱫᱚᱥᱟᱨ ᱴᱷᱟᱶ ᱨᱮᱜᱮ ᱡᱷᱚᱛᱚ ᱦᱚᱲᱟᱜ ᱡᱟᱦᱟᱸ ᱯᱨᱮᱰᱤᱠᱥᱚᱱᱥ ᱢᱮᱱᱟᱜᱼᱟ, ᱥᱚᱢᱟᱡᱽᱵᱟᱫᱤ ᱯᱟᱨᱴᱤ ᱧᱮᱞᱚᱜ ᱠᱟᱱᱟᱭ, ᱟᱨ ᱟᱡ ᱨᱮᱱ ᱮᱞᱟᱭᱤᱡᱽ ᱡᱟᱦᱟᱸ ᱛᱤᱱᱟᱹᱜ ᱢᱮᱱᱟᱜ ᱠᱚᱣᱟ, ᱟᱡ ᱥᱟᱞᱟᱜ ᱛᱮ ᱡᱟᱦᱟᱸᱭ ᱡᱚᱯᱲᱟᱣ ᱠᱟᱛᱮ ᱢᱮᱱᱟᱜ ᱠᱚᱣᱟ, ᱩᱱᱠᱩ 132 ᱠᱷᱚᱱ 148 ᱥᱤᱴ ᱠᱚ ᱧᱟᱢᱮᱜᱼᱟ᱾ ᱟᱨ ᱵᱚᱦᱩᱡᱚᱱ ᱥᱚᱢᱟᱡᱽ ᱯᱟᱨᱴᱤ ᱛᱤᱱᱟᱹᱜ ᱮ ᱧᱟᱢᱮᱜᱼᱟ? ᱵᱚᱦᱩᱡᱚᱱ ᱥᱚᱢᱟᱡᱽ ᱯᱟᱨᱴᱤ ᱡᱟᱦᱟᱸ ᱞᱮᱠᱟ ᱦᱤᱥᱟᱹᱵ ᱛᱮ ᱢᱟᱲᱟᱝ ᱨᱮ ᱟᱹᱭᱠᱟᱹᱜ ᱠᱟᱱ ᱛᱟᱦᱮᱸᱫ, ᱢᱮᱱᱠᱷᱟᱱ ᱛᱟᱭᱚᱢ ᱛᱟᱭᱚᱢ ᱛᱮ ᱛᱤᱱ ᱡᱚᱠᱷᱚᱱ ᱵᱚᱦᱩᱡᱚᱱ ᱥᱚᱢᱟᱡᱽ ᱯᱟᱨᱴᱤ ᱦᱟᱸᱜ ᱚᱠᱛᱚ ᱯᱚᱞᱚᱢ ᱤᱫᱤᱭᱮᱱᱟ, ᱢᱮᱱᱫᱚ ᱵᱟᱪᱷᱱᱟᱣ ᱨᱮᱱᱟᱜ ᱚᱠᱛᱚ ᱯᱚᱞᱚᱢ ᱮᱱᱟ, ᱵᱚᱦᱩᱡᱚᱱ ᱥᱚᱢᱟᱡᱽ ᱯᱟᱨᱴᱤ ᱥᱮᱱ ᱩᱱᱟᱹᱜ ᱦᱚᱲ ᱠᱚᱣᱟᱜ ᱯᱟᱞᱮᱱ ᱨᱩᱡᱷᱟᱱ ᱵᱟᱝ ᱛᱟᱦᱮᱸ ᱠᱟᱱᱟ᱾ ᱢᱮᱱᱠᱷᱟᱱ ᱵᱚᱦᱩᱡᱚᱱ ᱥᱚᱢᱟᱡᱽ ᱯᱟᱨᱴᱤ ᱨᱮᱱ ᱟᱹᱜᱩᱣᱟᱹᱱ ᱠᱚᱦᱚᱸ ᱠᱚ ᱢᱮᱱᱮᱜᱼᱟ, ᱟᱫᱚ ᱱᱚᱣᱟ ᱫᱚ ᱟᱞᱮ ᱵᱟᱞᱮ ᱯᱟᱹᱛᱭᱟᱹᱜ ᱠᱟᱱᱟ, ᱟᱞᱮ ᱩᱱᱟᱹᱜ ᱞᱮ ᱠᱟᱹᱢᱤ ᱟᱠᱟᱫᱼᱟ, ᱦᱚᱲ ᱠᱚ ᱵᱷᱳᱴ ᱠᱚ ᱮᱢ ᱟᱠᱟᱫᱼᱟ᱾ ᱱᱚᱣᱟ ᱫᱚ ᱡᱟᱦᱟᱸ ᱛᱤᱱᱟᱹᱜ ᱦᱚᱲ ᱠᱚ ᱯᱟᱸᱭᱛᱟᱨᱮᱫ ᱨᱮᱦᱚᱸ, ᱟᱭ ᱩᱢᱟᱹᱱᱮᱫ ᱨᱮᱦᱚᱸ ᱠᱚ, ᱡᱚᱛᱷᱟᱛ ᱵᱟᱝ ᱠᱟᱱᱟ᱾ ᱵᱤᱮᱥᱯᱤ ᱱᱚᱣᱟ ᱠᱷᱚᱱ, ᱢᱮᱱᱫᱚ ᱵᱚᱦᱩᱡᱚᱱ ᱥᱚᱢᱟᱡᱽᱵᱟᱫᱤ ᱯᱟᱨᱴᱤ ᱟᱨᱦᱚᱸ ᱱᱟᱯᱟᱭ ᱠᱚᱨᱟᱣ ᱟᱠᱟᱫᱼᱟ ᱵᱚᱦᱩᱡᱚᱱ ᱥᱚᱢᱟᱡᱽ ᱯᱟᱨᱴᱤ᱾ ᱟᱨ ᱱᱚᱣᱟ ᱨᱮ ᱡᱩᱫᱤ ᱧᱮᱞ ᱦᱩᱭᱩᱜᱼᱟ, ᱩᱱᱠᱩ 13ᱴᱤ ᱠᱷᱚᱱ 21ᱴᱤ ᱠᱚ ᱧᱟᱢᱟ, ᱠᱚᱝᱜᱨᱮᱥ ᱯᱩᱱᱭᱟᱹ ᱠᱷᱚᱱ ᱟᱴᱴᱤ, ᱤᱨᱟᱹᱞ ᱜᱚᱴᱟᱝ, ᱡᱟᱹᱥᱛᱤ ᱵᱟᱹᱱᱩᱜ ᱟᱠᱟᱫᱼᱟ᱾ ᱟᱨ ᱟᱫᱟᱨᱥ ᱡᱟᱦᱟᱸᱭ ᱢᱮᱱᱟᱜ ᱠᱚᱣᱟ, ᱵᱟᱨᱭᱟ ᱠᱷᱚᱱ ᱛᱩᱨᱩᱭ ᱜᱚᱴᱟᱝ ᱥᱤᱴ ᱠᱚ ᱡᱤᱛᱠᱟᱹᱨ ᱫᱟᱲᱮᱭᱟᱜ ᱠᱟᱱᱟ᱾ ᱱᱚᱣᱟ ᱫᱚ ᱥᱤ ᱵᱷᱳᱴ ᱨᱮᱱᱟᱜ ᱮᱠᱡᱤᱴ ᱯᱳᱞ ᱵᱚᱱ ᱧᱮᱞ ᱠᱮᱜᱼᱟ᱾ ᱱᱚᱣᱟ ᱛᱟᱭᱚᱢ ᱛᱮᱵᱚᱱ ᱧᱮᱞᱟ, ᱱᱚᱣᱟ ᱛᱟᱭᱚᱢ ᱟᱨ ᱡᱟᱦᱟᱸ ᱯᱨᱮᱰᱤᱠᱥᱚᱱ ᱠᱟᱛᱷᱟᱧ ᱞᱟᱹᱭᱮᱫ ᱛᱟᱦᱮᱸᱫ, ᱟᱨ ᱚᱱᱟ ᱠᱚᱨᱮ ᱦᱚᱸ ᱡᱩᱫᱤ ᱧᱮᱞ ᱦᱩᱭᱩᱜᱼᱟ, ᱵᱤᱡᱮᱯᱤ ᱜᱮ ᱱᱤᱛᱚᱜ ᱫᱷᱟᱹᱵᱤᱡ ᱛᱮ ᱯᱷᱮᱵᱟᱨᱮᱴ ᱢᱮᱱᱟᱭᱟ, ᱢᱮᱱᱫᱚ ᱱᱟᱜᱟᱢ ᱟᱨ ᱢᱤᱫ ᱫᱷᱟᱣ ᱵᱮᱱᱟᱣ ᱫᱟᱲᱮᱭᱟᱜᱼᱟ ᱢᱮᱱᱛᱮ ᱢᱮᱱᱮᱫᱼᱟ ᱠᱚ᱾ ᱱᱚᱣᱟ ᱨᱮ ᱪᱟᱬᱚᱠᱭᱚ ᱮᱠᱡᱤᱴ ᱯᱳᱞ ᱡᱟᱦᱟᱸ ᱢᱮᱱᱟᱜ ᱟᱠᱟᱫᱼᱟ, ᱩᱱᱠᱩ ᱚᱱᱟ ᱯᱟᱦᱴᱟ ᱥᱮᱱ ᱠᱷᱚᱱ ᱡᱟᱦᱟᱸ ᱞᱮᱠᱟ ᱦᱤᱥᱟᱹᱵ ᱛᱮ ᱞᱟᱹᱭ ᱠᱟᱱᱟ, 403 ᱜᱚᱴᱟᱝ ᱡᱟᱦᱟᱸ ᱩᱛᱛᱚᱨ ᱯᱨᱚᱫᱮᱥ ᱨᱮᱱᱟᱜ ᱥᱤᱴ ᱢᱮᱱᱟᱜᱼᱟ, ᱵᱤᱡᱮᱯᱤ ᱟᱭᱢᱟ ᱰᱷᱮᱨ ᱢᱟᱲᱟᱝ ᱯᱚᱞᱚᱢᱮᱱ ᱥᱮᱨᱢᱟ ᱡᱟᱦᱟᱸ ᱞᱮᱠᱟ ᱦᱤᱥᱟᱹᱵ ᱛᱮ ᱥᱤᱴ ᱧᱟᱢ ᱞᱮᱫᱼᱟᱭ, ᱚᱱᱟ ᱥᱟᱶ ᱥᱟᱶᱛᱮ ᱩᱱᱟᱹᱜ ᱜᱟᱱ ᱜᱮ ᱥᱤᱴ ᱱᱤᱭᱟᱹ ᱫᱷᱟᱣ ᱦᱚᱸ ᱡᱤᱛᱠᱟᱹᱨ ᱫᱟᱲᱮᱭᱟᱜ ᱞᱮᱠᱟ ᱢᱤᱫ ᱦᱤᱥᱟᱹᱵ ᱛᱮ ᱟᱹᱭᱠᱟᱹᱣᱮᱫᱼᱟ ᱠᱚ᱾ ᱟᱨ ᱚᱱᱟᱨᱮ ᱧᱮᱞ ᱦᱩᱭᱩᱜ ᱠᱷᱟᱱ ᱫᱚ 275 ᱠᱷᱚᱱ 313ᱴᱤ ᱥᱤᱴ ᱵᱤᱡᱮᱯᱤ, ᱥᱚᱢᱟᱡᱽᱵᱟᱫᱤ ᱯᱟᱨᱴᱤ 86 ᱠᱷᱚᱱ 124ᱴᱤ ᱥᱤᱴ, ᱟᱨ ᱵᱚᱦᱩᱡᱚᱱ ᱥᱚᱢᱟᱡᱽ ᱯᱟᱨᱴᱤ ᱵᱟᱨᱭᱟ ᱜᱟᱱ ᱥᱤᱴ ᱮ ᱡᱤᱛᱠᱟᱹᱨᱚᱜᱼᱟ ᱢᱮᱱᱛᱮ, ᱠᱚᱝᱜᱨᱮᱥ ᱢᱤᱫᱴᱟᱝ ᱜᱟᱱ, ᱟᱨ ᱡᱟᱦᱟᱸᱭ ᱢᱮᱱᱟᱜ ᱠᱚᱣᱟ ᱱᱤᱨᱫᱚᱞᱤᱭᱚ, ᱚᱠᱚᱭ ᱫᱚᱞ ᱠᱷᱚᱱ ᱦᱚᱸ ᱵᱟᱹᱱᱩᱜ ᱠᱚᱣᱟ ᱟᱨ ᱵᱟᱝ ᱚᱠᱚᱭᱟᱜ ᱱᱤᱡᱮᱨᱟᱜ ᱚᱱᱟ ᱨᱮᱱᱟᱜ ᱴᱚᱴᱷᱟ ᱨᱮᱱᱟᱜ ᱫᱚᱞ ᱢᱮᱱᱟᱜᱼᱟ, ᱦᱩᱰᱤᱧ ᱫᱚᱞ ᱠᱚ, ᱩᱱᱠᱩ ᱠᱚ ᱢᱤᱫᱴᱟᱝ ᱜᱟᱱ ᱥᱤᱴ ᱠᱚ ᱡᱤᱛᱠᱟᱹᱨᱚᱜᱼᱟ ᱢᱮᱱᱛᱮ ᱱᱩᱠᱩ ᱟᱹᱭᱠᱟᱹᱣ ᱠᱟᱜ ᱠᱟᱱᱟ᱾ ᱟᱫᱚ ᱪᱟᱬᱚᱠᱭᱚ ᱮᱠᱡᱤᱴ ᱯᱳᱞ ᱨᱮᱱᱟᱜ ᱠᱟᱛᱷᱟ ᱦᱩᱭᱩᱜ ᱠᱟᱱᱟ᱾ ᱟᱨ ᱡᱩᱫᱤ ᱧᱮᱞ ᱦᱩᱭᱩᱜᱼᱟ, ᱱᱚᱣᱟ ᱦᱤᱥᱟᱹᱵ ᱛᱮ ᱤᱭᱩᱯᱤ ᱨᱮ 403 ᱜᱚᱴᱟᱝ ᱥᱤᱴ ᱠᱷᱚᱱ ᱵᱤᱡᱮᱯᱤ, ᱠᱟᱹᱡ ᱛᱟᱞᱟᱝ ᱥᱩᱫᱷᱟᱹᱨᱟᱹᱧ, 312 ᱜᱚᱴᱟᱝ ᱥᱤᱴ ᱮ ᱡᱤᱛᱠᱟᱹᱨ ᱞᱮᱱ ᱛᱟᱦᱮᱸᱫ, ᱡᱟᱦᱟᱸ 320 ᱞᱟᱹᱭᱮᱫ ᱛᱟᱦᱮᱸᱫ, 312 ᱜᱚᱴᱟᱝ ᱥᱤᱴ ᱮ ᱡᱤᱛᱠᱟᱹᱨ ᱞᱮᱱ ᱛᱟᱦᱮᱸᱫ᱾ ᱟᱨ ᱱᱚᱣᱟ 312 ᱥᱤᱴ, ᱱᱤᱭᱟᱹ ᱫᱷᱟᱣ 312 ᱢᱟ, ᱱᱚᱰᱮ ᱢᱟ 326, ᱢᱤᱫ ᱦᱤᱥᱟᱹᱵ ᱛᱮ ᱮᱠᱥᱤᱥ ᱢᱟᱭ ᱤᱱᱰᱤᱭᱟ ᱮᱠᱡᱤᱴ ᱯᱳᱞ ᱨᱮ ᱢᱟ ᱫᱮᱠᱷᱟᱭ 288 ᱠᱷᱚᱱ 326 ᱫᱷᱟᱹᱵᱤᱡ ᱠᱚ ᱫᱟᱹᱲ ᱫᱟᱲᱮᱭᱟᱜᱼᱟ᱾ ᱟᱨ ᱚᱱᱟ ᱥᱟᱶᱛᱮ ᱥᱚᱢᱟᱡᱽᱵᱟᱫᱤ ᱯᱟᱨᱴᱤ 71 ᱠᱷᱚᱱ 101 ᱜᱚᱴᱟᱝ, 101ᱴᱤ᱾ ᱟᱨ ᱚᱱᱟ ᱛᱟᱭᱚᱢ ᱛᱮ ᱵᱤᱮᱥᱯᱤ ᱯᱮᱭᱟ ᱠᱷᱚᱱ ᱱᱚᱴᱤ, ᱠᱚᱝᱜᱨᱮᱥ ᱢᱤᱫᱴᱟᱝ ᱠᱷᱚᱱ ᱯᱮᱭᱟ, ᱟᱫᱟᱨᱥ ᱡᱟᱦᱟᱸᱭ ᱢᱮᱱᱟᱜ ᱠᱚᱣᱟ ᱵᱟᱨᱭᱟ ᱯᱮᱭᱟ᱾ ᱱᱚᱣᱟ ᱢᱟᱲᱟᱝᱟᱜ ᱥᱤᱴ ᱨᱮ ᱠᱟᱹᱡ ᱛᱟᱞᱟᱝ ᱱᱚᱣᱟ ᱦᱚᱸ ᱠᱟᱛᱷᱟ ᱵᱚᱱ ᱜᱟᱞᱢᱟᱨᱟᱣ ᱧᱚᱜᱟ ᱵᱚᱱ᱾ 2017 ᱨᱮᱱᱟᱜ ᱵᱟᱪᱷᱱᱟᱣ ᱨᱮ 403 ᱜᱚᱴᱟᱝ ᱠᱷᱚᱱ ᱵᱷᱟᱨᱚᱛᱤᱭᱚ ᱡᱚᱱᱚᱛᱟ ᱯᱟᱨᱴᱤ ᱡᱤᱛᱠᱟᱹᱨ ᱞᱮᱱᱟᱭ 312ᱴᱤ, ᱵᱚᱦᱩᱡᱚᱱ ᱥᱚᱢᱟᱡᱽ ᱯᱟᱨᱴᱤ 19 ᱜᱚᱴᱟᱝ, ᱥᱚᱢᱟᱡᱽᱵᱟᱫᱤ ᱯᱟᱨᱴᱤ 47 ᱜᱚᱴᱟᱝ, ᱠᱚᱝᱜᱨᱮᱥ ᱥᱟᱛᱴᱤ, ᱟᱨ ᱤᱱᱰᱤᱯᱮᱱᱰᱮᱱᱴ ᱨᱮ ᱯᱮᱭᱟ ᱠᱚ ᱫᱟᱲᱮ ᱞᱮᱱᱟ, ᱟᱨᱮᱞᱰᱤ ᱫᱚᱞ ᱢᱤᱫᱴᱟᱝ, ᱦᱮᱸ ᱥᱮ᱾ ᱟᱨ ᱚᱱᱟ ᱦᱤᱥᱟᱹᱵ ᱛᱮ ᱡᱩᱫᱤ ᱧᱮᱞ ᱦᱩᱭᱩᱜᱼᱟ, ᱟᱯᱱᱟ ᱫᱚᱞ, ᱩᱱᱠᱩ ᱠᱚ ᱫᱟᱲᱮ ᱞᱮᱱᱟ ᱟᱨᱮ ᱜᱚᱴᱟᱝ᱾ ᱟᱨ ᱱᱚᱜᱼᱚᱭ ᱱᱚᱣᱟ ᱡᱩᱫᱤ ᱧᱮᱞ ᱦᱩᱭᱩᱜᱼᱟ, ᱱᱚᱣᱟ ᱡᱩᱫᱤ ᱧᱮᱞ ᱦᱩᱭᱩᱜ ᱠᱷᱟᱱ ᱫᱚ, ᱤᱱᱟᱹ ᱠᱷᱟᱱ ᱫᱚ ᱟᱹᱰᱤ ᱛᱟᱭᱚᱢ ᱨᱮ ᱱᱤᱛᱚᱜ ᱫᱚ ᱮᱴᱟᱜ ᱫᱚᱞ ᱠᱚ ᱡᱟᱦᱟᱸᱭ ᱠᱚ ᱛᱟᱦᱮᱸ ᱠᱟᱱᱟ, ᱚᱱᱟ ᱠᱷᱚᱱ ᱥᱚᱢᱟᱡᱽᱵᱟᱫᱤ ᱯᱟᱨᱴᱤ ᱨᱤᱠᱚᱵᱷᱟᱨ ᱧᱚᱜ ᱟᱠᱟᱫ ᱞᱮᱠᱟ ᱧᱮᱞᱚᱜ ᱠᱟᱱᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱮᱴᱟᱜ ᱫᱚᱞᱟᱜ ᱫᱚ ᱱᱤᱛᱚᱜ ᱦᱟᱞᱚᱛ ᱡᱟᱦᱟᱸ ᱢᱮᱱᱟᱜᱼᱟ, ᱩᱱᱟᱹᱜ ᱵᱟᱝ ᱱᱟᱯᱟᱭᱟ᱾ ᱵᱷᱮᱴᱳ ᱨᱮᱱᱟᱜ ᱡᱟᱦᱟᱸ ᱢᱮᱱᱟᱜᱼᱟ, 225ᱴᱤ ᱥᱤᱴ ᱢᱟ ᱩᱱᱤ ᱥᱚᱡᱷᱮ ᱥᱚᱡᱷᱮ ᱮᱢ ᱟᱠᱟᱫᱮᱭᱟ, ᱟᱨ ᱵᱚᱦᱩᱡᱚᱱ ᱥᱚᱢᱟᱡᱽ ᱯᱟᱨᱴᱤ ᱡᱟᱦᱟᱸᱭ ᱢᱮᱱᱟᱭᱟ, ᱩᱱᱤ ᱫᱚ 151ᱴᱤ ᱥᱤᱴ ᱧᱟᱢᱟᱭ᱾ ᱤᱱᱴᱟᱨᱮᱥᱴᱤᱝ ᱜᱮᱭᱟ, ᱢᱮᱱᱠᱷᱟᱱ ᱪᱮᱫ ᱦᱩᱭ ᱫᱟᱲᱮᱭᱟᱜᱼᱟ? ᱢᱮᱱᱠᱷᱟᱱ ᱵᱷᱳᱴ ᱨᱮᱱᱟᱜ ᱡᱟᱦᱟᱸ ᱯᱟᱨᱥᱮᱱᱴᱮᱡᱽ ᱠᱟᱛᱷᱟ ᱞᱟᱹᱭᱩᱜ ᱠᱟᱱᱟ, ᱵᱷᱳᱴ ᱯᱟᱨᱥᱮᱱᱴᱮᱡᱽ ᱠᱟᱹᱡ ᱱᱤᱭᱟᱹ ᱫᱷᱟᱣ ᱠᱚᱢ ᱠᱚᱜᱼᱟ ᱵᱤᱡᱮᱯᱤ ᱦᱟᱜ, ᱢᱮᱱᱠᱷᱟᱱ ᱫᱚ ᱥᱤᱴ ᱦᱚᱸ ᱠᱤᱪᱷᱤ ᱜᱟᱱ ᱠᱚᱢ ᱠᱚᱜᱼᱟ, ᱮᱱᱛᱮ ᱨᱮᱦᱚᱸ ᱵᱚᱦᱩᱢᱚᱛ ᱫᱚ ᱦᱟᱥᱤᱞ ᱜᱮᱭᱟᱭ, ᱡᱟᱦᱟᱸ ᱞᱮᱠᱟ ᱦᱤᱥᱟᱹᱵ ᱛᱮ ᱱᱤᱛᱚᱜ ᱡᱷᱚᱛᱚ ᱮᱠᱡᱤᱴ ᱯᱳᱞᱟᱜ ᱠᱟᱛᱷᱟ ᱧᱮᱞᱚᱜ ᱠᱟᱱᱟ᱾ ᱮᱱᱛᱮ ᱨᱮᱦᱚᱸ ᱱᱚᱣᱟ ᱫᱚ ᱟᱭᱩᱢᱟᱹᱱᱚᱜ ᱠᱟᱱᱟ, ᱱᱚᱣᱟ ᱯᱟᱸᱭᱛᱟᱨ ᱧᱚᱜᱚᱜ ᱠᱟᱱᱟ᱾ ᱢᱮᱱᱠᱷᱟᱱ ᱪᱮᱫ ᱱᱚᱣᱟ 10 ᱛᱟᱹᱨᱤᱠᱷ ᱦᱤᱞᱳᱜ, ᱢᱮᱱᱫᱚ ᱜᱟᱯᱟ ᱵᱟᱝ ᱢᱮᱭᱟᱝ ᱠᱷᱟᱱ ᱜᱮ ᱪᱮᱫ ᱦᱤᱡᱩᱜ ᱠᱟᱱᱟ, ᱪᱮᱫ ᱦᱩᱭᱩᱜᱼᱟ ᱚᱨᱡᱚ, ᱱᱚᱣᱟ ᱠᱚ ᱤᱫᱤ ᱠᱟᱛᱮ ᱴᱨᱟᱭᱤᱵᱽ ᱴᱤᱵᱷᱤᱭᱟᱜ ᱱᱚᱡᱚᱨ ᱦᱚᱸ ᱛᱟᱦᱮᱱᱟ᱾ ᱱᱚᱣᱟ ᱢᱚᱬᱮ ᱜᱚᱴᱟᱝ ᱯᱚᱱᱚᱛ ᱨᱮ ᱪᱮᱫ ᱦᱩᱭᱩᱜᱼᱟ, ᱚᱠᱚᱭᱟᱜ ᱥᱚᱨᱠᱟᱨ ᱵᱮᱱᱟᱜ ᱠᱟᱱᱟ᱾ ᱩᱛᱛᱚᱨ ᱯᱨᱚᱫᱮᱥ ᱨᱮ ᱡᱩᱫᱤ ᱧᱮᱞ ᱦᱩᱭᱩᱜᱼᱟ, ᱡᱟᱦᱟᱸ ᱛᱤᱱᱟᱹᱜ ᱜᱮ ᱯᱳᱞ ᱢᱮᱱᱟᱜᱼᱟ, ᱚᱱᱟ ᱵᱷᱤᱛᱤᱨ ᱨᱮ ᱡᱟᱦᱟᱸ ᱱᱚᱣᱟ ᱮᱠᱡᱤᱴ ᱯᱳᱞ ᱢᱮᱱᱟᱜᱼᱟ, ᱱᱚᱣᱟ ᱥᱟᱞᱟᱜ ᱛᱮ ᱡᱟᱦᱟᱸ ᱚᱨᱡᱚ ᱦᱤᱡᱩᱜᱼᱟ, ᱨᱮᱡᱟᱞᱴ ᱦᱤᱡᱩᱜᱼᱟ, ᱛᱤᱱᱟᱹᱜ ᱱᱟᱯᱟᱭ, ᱛᱤᱱᱟᱹᱜ ᱴᱷᱟᱹᱣᱠᱟᱹ ᱛᱟᱦᱮᱱᱟ, ᱚᱱᱟ ᱢᱤᱫᱴᱟᱝ ᱠᱟᱛᱷᱟ ᱠᱟᱱᱟ᱾ ᱢᱮᱱᱫᱚ ᱛᱤᱱᱟᱹᱜ ᱡᱚᱛᱷᱟᱛ ᱦᱩᱭᱩᱜᱼᱟ, ᱱᱚᱣᱟ ᱥᱟᱞᱟᱜ ᱥᱚᱢᱟᱱ ᱦᱩᱭᱩᱜᱼᱟ ᱥᱮ ᱵᱟᱝᱟ᱾ ᱡᱟᱦᱟᱸ ᱞᱮᱠᱟ ᱱᱟᱜ ᱤᱧ ᱞᱟᱹᱭ ᱞᱮᱜᱼᱟ, ᱡᱚᱱ ᱠᱤ ᱵᱟᱛ ᱡᱟᱦᱟᱸ ᱮᱠᱡᱤᱴ ᱯᱳᱞ ᱢᱮᱱᱟᱜᱼᱟ, ᱚᱱᱟ ᱡᱚᱱ ᱠᱤ ᱵᱟᱛ ᱮᱠᱡᱤᱴ ᱯᱳᱞ ᱱᱤᱛᱚᱜ ᱫᱷᱟᱹᱵᱤᱡ ᱛᱮ ᱵᱤᱡᱮᱯᱤ ᱜᱮ ᱡᱷᱚᱛᱚ ᱠᱷᱚᱱ ᱞᱟᱦᱟ ᱨᱮ ᱫᱚᱦᱚ ᱟᱠᱟᱫᱮᱭᱟᱭ᱾ ᱵᱤᱡᱮᱯᱤ ᱱᱚᱣᱟ ᱵᱷᱤᱛᱤᱨ ᱨᱮ 222 ᱠᱷᱚᱱ 260ᱴᱤ ᱥᱤᱴ ᱮ ᱡᱤᱛᱠᱟᱹᱨᱚᱜᱼᱟ ᱢᱮᱱᱛᱮ᱾ ᱠᱤᱪᱷᱤ ᱜᱟᱱ ᱥᱤᱴ ᱫᱚ ᱠᱚᱢ ᱧᱮᱞᱚᱜ ᱠᱟᱱᱟ, ᱢᱟᱲᱟᱝ ᱫᱷᱟᱣ 312ᱴᱤ ᱠᱷᱚᱱ ᱫᱚ ᱱᱚᱣᱟ ᱠᱚ ᱟᱭᱢᱟ ᱠᱚᱢ ᱧᱮᱞᱚᱜ ᱠᱟᱱ ᱨᱮᱦᱚᱸ ᱥᱚᱨᱠᱟᱨ ᱫᱚ ᱟᱡᱟᱜ ᱵᱮᱱᱟᱜ ᱠᱟᱱ ᱞᱮᱠᱟ ᱜᱮ ᱧᱮᱞᱚᱜ ᱠᱟᱱᱟ᱾ ᱟᱨ ᱩᱱᱤ ᱥᱟᱞᱟᱜ ᱡᱟᱦᱟᱸᱭ ᱟᱯᱱᱟ ᱫᱚᱞ ᱢᱮᱱᱟᱜ ᱟᱠᱟᱫᱮᱭᱟ, ᱱᱤᱥᱟᱫ ᱯᱟᱨᱴᱤ ᱢᱮᱱᱟᱜ ᱟᱠᱟᱫᱮᱭᱟ, ᱟᱨ ᱱᱚᱜᱼᱚᱭ ᱱᱚᱣᱟ ᱠᱚ ᱢᱤᱫᱴᱟᱝ ᱠᱟᱛᱷᱟ ᱦᱩᱭᱩᱜ ᱠᱟᱱᱟ, ᱩᱱᱠᱩ ᱠᱚ ᱢᱮᱥᱟ ᱠᱟᱛᱮ ᱱᱤᱭᱟᱹ ᱫᱷᱟᱣ ᱟᱨ ᱢᱤᱫ ᱫᱷᱟᱣ ᱛᱮ ᱥᱚᱨᱠᱟᱨ ᱵᱮᱱᱟᱣ ᱞᱮᱠᱟ ᱠᱚ ᱧᱮᱞᱚᱜ ᱠᱟᱱᱟ᱾ ᱡᱟᱦᱟᱸ ᱛᱤᱱᱟᱹᱜ ᱮᱠᱡᱤᱴ ᱯᱳᱞ ᱢᱮᱱᱟᱜᱼᱟ, ᱚᱱᱟ ᱡᱩᱫᱤ ᱮᱠᱡᱟᱠᱴ ᱯᱳᱞ ᱦᱩᱭᱱᱟ ᱩᱛᱛᱚᱨ ᱯᱨᱚᱫᱮᱥ ᱨᱮ ᱵᱤᱡᱮᱯᱤ ᱞᱟᱹᱜᱤᱫ ᱛᱮ, ᱤᱱᱟᱹ ᱠᱷᱟᱱ ᱫᱚ ᱟᱨ ᱢᱤᱫ ᱫᱷᱟᱣ ᱛᱮ ᱡᱟᱦᱟᱸ ᱠᱟᱛᱷᱟ ᱵᱟᱝ ᱦᱩᱭ ᱞᱮᱱ ᱛᱟᱦᱮᱸᱫ, ᱱᱤᱛᱚᱜ ᱱᱟᱜᱟᱢ ᱵᱮᱱᱟᱜ ᱵᱟ ᱞᱟᱜᱟᱛᱟᱨ ᱥᱚᱨᱠᱟᱨ ᱵᱟᱝ ᱵᱮᱱᱟᱣ ᱟᱠᱟᱱᱟ᱾ ᱡᱩᱫᱤ ᱧᱮᱞ ᱦᱩᱭᱩᱜᱼᱟ, ᱯᱚᱞᱚᱢᱮᱱ 20 ᱥᱮᱨᱢᱟ ᱠᱷᱚᱱ ᱦᱚᱸ ᱡᱟᱹᱥᱛᱤ ᱦᱩᱭᱱᱟ, ᱱᱚᱣᱟ ᱵᱷᱤᱛᱤᱨ ᱨᱮ ᱵᱟᱝ ᱵᱮᱱᱟᱣ ᱟᱠᱟᱱᱟ᱾ ᱟᱨ ᱡᱩᱫᱤ ᱱᱤᱭᱟᱹ ᱫᱷᱟᱣ ᱵᱮᱱᱟᱜ ᱢᱟ, ᱤᱱᱟᱹ ᱠᱷᱟᱱ ᱫᱚ ᱢᱤᱫᱴᱟᱝ ᱱᱟᱜᱟᱢ ᱦᱚᱸ ᱚᱞᱚᱜᱼᱟ, ᱵᱤᱡᱮᱯᱤ ᱱᱟᱜᱟᱢᱮ ᱚᱞᱟ᱾ ᱯᱟᱞᱮᱱ ᱥᱤᱨᱟᱹ ᱢᱚᱱᱛᱨᱤ ᱞᱮᱠᱟᱛᱮ ᱭᱳᱜᱤ ᱟᱫᱤᱛᱭᱚᱱᱟᱛᱷ ᱱᱟᱜᱟᱢᱮ ᱚᱞᱟ, ᱢᱮᱱᱠᱷᱟᱱ ᱮᱴᱟᱜ ᱫᱚᱞ ᱵᱷᱤᱛᱤᱨ ᱨᱮ ᱥᱚᱢᱟᱡᱽᱵᱟᱫᱤ ᱯᱟᱨᱴᱤ ᱟᱹᱰᱤ ᱜᱟᱱ ᱞᱟᱦᱟ ᱨᱮ ᱢᱮᱱᱟᱜ ᱟᱠᱟᱫᱮᱭᱟ᱾ ᱢᱮᱱᱠᱷᱟᱱ ᱱᱚᱣᱟ ᱤᱫᱤ ᱠᱟᱛᱮ ᱛᱮᱦᱮᱧ ᱡᱚᱠᱷᱚᱱ ᱵᱤᱡᱮᱯᱤ ᱨᱤᱱ ᱥᱟᱶᱛᱮ ᱡᱟᱦᱟᱸ ᱟᱡ ᱥᱟᱞᱟᱜ ᱛᱮ ᱡᱚᱯᱲᱟᱣ ᱢᱮᱱᱟᱜ ᱠᱚ ᱫᱚᱞ ᱠᱚ, ᱩᱱᱠᱩ ᱠᱚ ᱢᱮᱱᱮᱫᱼᱟ ᱱᱚᱣᱟ ᱜᱮ ᱦᱩᱭᱩᱜ ᱞᱟᱹᱜᱤᱫ, ᱚᱱᱟ ᱵᱷᱤᱛᱨᱤ ᱨᱮ ᱡᱟᱦᱟᱸᱭ ᱠᱚᱣᱟᱜ ᱥᱤᱴ ᱠᱟᱹᱡ ᱛᱟᱞᱟᱝ ᱠᱚᱢ ᱦᱮᱡ ᱟᱠᱟᱱᱟ, ᱢᱮᱱᱫᱚ ᱧᱮᱞ ᱦᱩᱭᱩᱜ ᱠᱷᱟᱱ ᱫᱚ ᱵᱤᱮᱥᱯᱤ ᱨᱤᱱ ᱟᱹᱜᱩᱣᱟᱹᱱ ᱠᱚᱦᱚᱸ ᱱᱚᱣᱟ ᱤᱫᱤ ᱠᱟᱛᱮ ᱠᱚ ᱢᱮᱱᱮᱫᱼᱟ ᱱᱚᱣᱟ ᱢᱟ ᱡᱚᱛᱷᱟᱛᱟᱜ ᱠᱟᱛᱷᱟ ᱵᱟᱝ ᱠᱟᱱᱟ, ᱟᱨ ᱱᱚᱣᱟ ᱮᱠᱡᱤᱴ ᱯᱳᱞ ᱡᱟᱦᱟᱸ ᱢᱮᱱᱟᱜᱼᱟ ᱚᱱᱟ ᱪᱮᱛᱟᱱ ᱨᱮ ᱟᱠᱚᱣᱟᱜ ᱫᱚ ᱩᱱᱟᱹᱜ ᱩᱛᱟᱹᱨ ᱫᱚ ᱵᱟᱠᱚ ᱢᱮᱫ ᱱᱚᱡᱚᱨᱟᱜᱼᱟ, ᱪᱮᱫᱟᱜ ᱥᱮ ᱱᱚᱣᱟ ᱫᱚ ᱦᱚᱲ ᱠᱚ ᱵᱷᱳᱴ ᱠᱚ ᱮᱢ ᱟᱠᱟᱫᱼᱟ, ᱱᱤᱛᱚᱜ ᱚᱱᱟ ᱡᱟᱦᱟᱸ ᱵᱷᱳᱴᱤᱝ ᱢᱮᱥᱤᱱ ᱨᱮᱱᱟᱜ ᱵᱟᱠᱥᱚ ᱢᱮᱱᱟᱜᱼᱟ ᱚᱱᱟ ᱨᱮᱜᱮ ᱵᱚᱱᱫ ᱟᱠᱟᱱᱟ, ᱟᱨ ᱚᱸᱰᱮ ᱠᱷᱚᱱ ᱜᱮ ᱵᱟᱲᱟᱭᱚᱜᱼᱟ 10 ᱢᱟᱹᱦᱤᱛ ᱫᱷᱟᱹᱵᱤᱡ, ᱢᱮᱱᱫᱚ ᱢᱮᱭᱟᱝ ᱫᱷᱟᱹᱵᱤᱡ ᱛᱟᱺᱜᱤ ᱨᱮᱱᱟᱜ ᱠᱟᱛᱷᱟ ᱠᱚ ᱞᱟᱹᱭ ᱠᱟᱜᱼᱟ᱾ ᱩᱱᱠᱩ ᱠᱚᱣᱟᱜ ᱨᱤᱭᱟᱠᱥᱚᱱᱥ ᱠᱚ ᱪᱮᱫ ᱢᱮᱱᱟᱜᱼᱟ, ᱩᱛᱛᱚᱨ ᱯᱨᱚᱫᱮᱥ ᱤᱫᱤ ᱠᱟᱛᱮ ᱪᱮᱫ ᱠᱟᱛᱷᱟ ᱠᱚ ᱢᱮᱱᱟᱜᱼᱟ, ᱩᱛᱛᱚᱨ ᱯᱨᱚᱫᱮᱥ ᱨᱮᱱᱟᱜ ᱱᱚᱣᱟ ᱵᱟᱪᱷᱱᱟᱣ ᱨᱮᱱᱟᱜ ᱚᱨᱡᱚ ᱤᱫᱤ ᱠᱟᱛᱮ ᱪᱮᱫ ᱢᱮᱱ ᱨᱮᱱᱟᱜ ᱢᱮᱱᱟᱜᱼᱟ, ᱥᱟᱶᱛᱮ ᱱᱚᱣᱟ ᱮᱠᱡᱤᱴ ᱯᱳᱞ ᱠᱚᱨᱮ ᱡᱟᱦᱟᱸ ᱧᱮᱞᱚᱜ ᱠᱟᱱᱟ ᱚᱱᱟ ᱠᱚ ᱛᱤᱱᱟᱹᱜ ᱪᱮᱫ ᱞᱮᱠᱟᱱᱟ ᱢᱮᱱᱛᱮ ᱞᱟᱹᱭ ᱨᱮᱱᱟᱜ ᱢᱮᱱᱟᱜᱼᱟ, ᱥᱟᱱᱟᱢ ᱠᱚ ᱵᱟᱵᱚᱫ ᱛᱮᱵᱚᱱ ᱧᱮᱞᱟ᱾ ᱢᱟᱨᱟᱝ ᱟᱹᱜᱩᱣᱟᱹᱱ ᱠᱚ ᱪᱮᱫ ᱠᱚ ᱢᱮᱱ ᱟᱠᱟᱫ ᱱᱚᱣᱟ ᱤᱫᱤ ᱠᱟᱛᱮ ᱚᱱᱟ ᱠᱚᱵᱚᱱ ᱧᱮᱞᱟ᱾ ᱢᱮᱱᱠᱷᱟᱱ ᱦᱩᱰᱤᱧ ᱢᱟᱪᱷᱟ ᱡᱤᱨᱟᱹᱣ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱜᱟᱞᱢᱟᱨᱟᱣ ᱦᱩᱭᱩᱜ ᱠᱟᱱ ᱛᱟᱦᱮᱱᱟ ᱮᱠᱡᱤᱴ ᱯᱳᱞ, ᱩᱛᱛᱚᱨ ᱯᱨᱚᱫᱮᱥ ᱨᱮᱱᱟᱜ ᱠᱟᱛᱷᱟ ᱦᱩᱭᱱᱟ, ᱵᱟᱹᱭ ᱵᱟᱹᱭ ᱛᱮ ᱱᱟᱦᱟᱜ ᱞᱟᱦᱟ ᱥᱮᱱ ᱮᱴᱟᱜ ᱯᱚᱱᱚᱛ ᱠᱚᱨᱮᱱᱟᱜ ᱦᱚᱸ ᱜᱟᱞᱢᱟᱨᱟᱣ ᱦᱩᱭᱩᱜᱼᱟ, ᱯᱟᱧᱡᱟᱵᱽ ᱨᱮᱱᱟᱜ ᱜᱟᱞᱢᱟᱨᱟᱣ ᱦᱩᱭᱩᱜᱼᱟ, ᱟᱨ ᱤᱱᱟᱹ ᱛᱟᱭᱚᱢ ᱛᱮ ᱢᱚᱱᱤᱯᱩᱨ ᱨᱮᱱᱟᱜ ᱜᱟᱞᱢᱟᱨᱟᱣ ᱦᱩᱭᱩᱜᱼᱟ᱾ ᱚᱱᱟ ᱨᱮᱱᱟᱜ ᱮᱠᱡᱤᱴ ᱯᱳᱞ ᱠᱚᱦᱚᱸ ᱟᱯᱮ ᱠᱚ ᱥᱟᱢᱟᱝ ᱨᱮ ᱟᱹᱜᱩ ᱠᱟᱛᱮ ᱦᱮᱡ ᱟᱠᱟᱱᱟ ᱴᱨᱟᱭᱤᱵᱽ ᱴᱤᱵᱷᱤ᱾ ᱢᱮᱱᱠᱷᱟᱱ ᱚᱱᱟ ᱢᱟᱲᱟᱝ ᱨᱮ ᱡᱩᱫᱤ ᱱᱚᱣᱟ ᱥᱟᱱᱟᱢᱟᱜ ᱜᱟᱞᱢᱟᱨᱟᱣ ᱦᱩᱭᱱᱟ, ᱡᱟᱦᱟᱸ ᱛᱤᱱᱟᱹᱜ ᱜᱮ ᱮᱠᱡᱤᱴ ᱯᱳᱞ ᱛᱟᱦᱮᱸ ᱠᱟᱱᱟ, ᱚᱱᱟ ᱮᱠᱡᱤᱴ ᱯᱳᱞ ᱨᱮ ᱩᱛᱛᱚᱨ ᱯᱨᱚᱫᱮᱥ ᱨᱮᱱᱟᱜ ᱦᱤᱥᱟᱹᱵ ᱛᱮ ᱡᱩᱫᱤ ᱵᱚᱱ ᱧᱮᱞ ᱠᱷᱟᱱ ᱫᱚ ᱡᱷᱚᱛᱚ ᱨᱮᱜᱮ ᱟᱭᱢᱟ ᱞᱟᱦᱟ ᱨᱮᱜᱮ ᱛᱟᱦᱮᱸ ᱠᱟᱱᱟᱭ᱾ ᱟᱨ ᱡᱟᱦᱟᱸᱧ ᱞᱟᱹᱭᱮᱫ ᱛᱟᱦᱮᱸᱱ ᱫᱚ ᱢᱮᱴᱨᱟᱭᱤᱡᱽ ᱨᱮᱱᱟᱜ ᱮᱠᱡᱤᱴ ᱯᱳᱞ ᱦᱤᱥᱟᱹᱵ ᱛᱮᱦᱚᱸ 210 ᱠᱷᱚᱱ ᱦᱚᱸ 215 ᱜᱚᱴᱟᱝ, ᱚᱱᱟ ᱡᱩᱫᱤ ᱥᱤᱴ ᱵᱚᱱ ᱧᱮᱞᱟ ᱩᱱᱟᱹᱜ ᱧᱟᱢᱮᱜᱼᱟᱭ᱾ ᱟᱨ ᱯᱳᱞᱥᱴᱨᱟᱴ ᱨᱮᱱᱟᱜ ᱦᱚᱸ ᱧᱮᱞ ᱠᱷᱟᱱ ᱫᱚ ᱵᱤᱡᱮᱯᱤ ᱜᱮ ᱞᱟᱦᱟ ᱨᱮ ᱧᱮᱞᱚᱜ ᱠᱟᱱᱟᱭ᱾ ᱟᱨ ᱥᱚᱢᱟᱡᱽᱵᱟᱫᱤ ᱯᱟᱨᱴᱤ ᱥᱮᱠᱮᱱᱰ ᱵᱮᱥᱴ ᱠᱟᱱᱟᱭ, ᱢᱮᱱᱫᱚ ᱫᱚᱥᱟᱨ ᱴᱷᱟᱶ ᱟᱡ ᱮ ᱧᱟᱢᱮᱜᱼᱟ᱾ ᱟᱨ ᱱᱚᱣᱟ ᱥᱟᱱᱟᱢᱟᱜ ᱡᱟᱦᱟᱸ ᱞᱮᱠᱟ ᱦᱤᱥᱟᱹᱵ ᱛᱮᱵᱚᱱ ᱧᱮᱞᱮᱜᱼᱟ, ᱟᱨ ᱥᱤ ᱵᱷᱳᱴ ᱨᱮᱱᱟᱜ ᱠᱟᱛᱷᱟ ᱵᱚᱱ ᱢᱮᱱᱟ, ᱥᱤ ᱵᱷᱳᱴ ᱨᱮ ᱧᱮᱞ ᱠᱷᱟᱱ ᱵᱚᱱ ᱵᱤᱡᱮᱯᱤ ᱜᱮ ᱡᱚᱛᱚ ᱠᱷᱚᱱ ᱡᱟᱹᱥᱛᱤ ᱞᱟᱦᱟ ᱨᱮ ᱢᱮᱱᱟᱭᱟ᱾ ᱚᱸᱰᱮ ᱢᱟ 244 ᱜᱚᱴᱟᱝ ᱥᱤᱴ ᱫᱷᱟᱹᱵᱤᱡ ᱧᱮᱞᱚᱜ ᱠᱟᱱᱟ, 200 ᱠᱷᱚᱱ᱾ ᱱᱚᱜᱼᱚᱭ ᱱᱚᱣᱟ ᱢᱤᱫᱴᱟᱝ ᱠᱟᱛᱷᱟ ᱦᱩᱭᱩᱜ ᱠᱟᱱᱟ᱾ ᱟᱨ ᱥᱚᱢᱟᱡᱽᱵᱟᱫᱤ ᱯᱟᱨᱴᱤ ᱦᱚᱸ 100 ᱠᱷᱚᱱ ᱡᱟᱹᱥᱛᱤ ᱥᱤᱴ ᱨᱮᱜᱮ ᱢᱮᱱᱟᱜ ᱟᱠᱟᱫᱮᱭᱟ᱾ ᱪᱟᱬᱚᱠᱭᱚ ᱨᱮᱱᱟᱜ ᱠᱟᱛᱷᱟ ᱵᱚᱱ ᱞᱟᱹᱭ ᱠᱷᱟᱱ ᱫᱚ, ᱪᱟᱬᱚᱠᱭᱚ ᱨᱮᱦᱚᱸ ᱚᱱᱟ ᱦᱤᱥᱟᱹᱵ ᱛᱮ, ᱪᱟᱬᱚᱠᱭᱚ ᱮᱠᱡᱤᱴ ᱯᱳᱞ ᱦᱤᱥᱟᱹᱵ ᱛᱮᱦᱚᱸ 295 ᱠᱷᱚᱱ 313 ᱜᱚᱴᱟᱝ, ᱢᱟᱱᱮ ᱫᱚ ᱢᱟᱲᱟᱝ ᱫᱷᱟᱣ ᱡᱟᱦᱟᱸ ᱛᱤᱱᱟᱹᱜ ᱥᱤᱴ ᱮ ᱧᱟᱢ ᱞᱮᱫ ᱛᱟᱦᱮᱸ, ᱚᱱᱟ ᱠᱷᱚᱱ ᱢᱤᱫᱴᱟᱝ ᱡᱟᱹᱥᱛᱤ ᱦᱩᱭ ᱫᱟᱲᱮᱭᱟᱜᱼᱟ, ᱚᱱᱠᱟ ᱧᱮᱞᱚᱜ ᱠᱟᱱᱟ᱾ ᱟᱨ ᱚᱱᱟ ᱥᱟᱶᱛᱮ ᱮᱠᱥᱤᱥ ᱢᱟᱭ ᱤᱱᱰᱤᱭᱟ ᱮᱠᱡᱤᱴ ᱯᱳᱞ ᱦᱤᱥᱟᱹᱵ ᱛᱮᱵᱚᱱ ᱧᱮᱞ ᱠᱷᱟᱱ ᱫᱚ ᱵᱤᱡᱮᱯᱤ ᱧᱟᱢᱮᱜᱼᱟ 326 ᱜᱚᱴᱟᱝ, ᱡᱟᱹᱥᱛᱤ ᱠᱷᱚᱱ ᱡᱟᱹᱥᱛᱤ, ᱵᱟᱝᱠᱷᱟᱱ ᱫᱚ 288 ᱜᱚᱴᱟᱝ ᱮ ᱧᱟᱢᱮᱜᱼᱟ᱾ ᱵᱷᱮᱴᱳ ᱨᱮᱱᱟᱜ ᱦᱤᱥᱟᱹᱵ ᱛᱮᱦᱚᱸ 225 ᱜᱚᱴᱟᱝ, ᱥᱚᱢᱟᱡᱽᱵᱟᱫᱤ ᱯᱟᱨᱴᱤ 151 ᱜᱚᱴᱟᱝ ᱥᱤᱴ ᱮ ᱧᱟᱢᱟ᱾ ᱟᱨ ᱱᱚᱣᱟ ᱥᱟᱱᱟᱢᱟᱜ ᱠᱚ ᱤᱫᱤ ᱠᱟᱛᱮ ᱡᱩᱫᱤ ᱧᱮᱞ ᱦᱩᱭᱩᱜᱼᱟ, ᱵᱤᱡᱮᱯᱤ ᱥᱟᱞᱟᱜ ᱡᱚᱯᱲᱟᱣ ᱠᱟᱛᱮ ᱵᱟᱨᱭᱟ ᱫᱚᱞ ᱢᱮᱱᱟᱜ ᱠᱤᱱᱟ, ᱵᱟᱨᱭᱟ ᱫᱚᱞ ᱢᱮᱱᱫᱚ ᱩᱱᱠᱤᱱ ᱜᱮ ᱮᱱᱰᱤᱮ ᱜᱟᱴᱵᱚᱱᱫᱷᱚᱱ ᱨᱮ ᱢᱮᱱᱟᱜ ᱠᱤᱱᱟ᱾ ᱟᱨ ᱚᱱᱟᱨᱮ ᱢᱮᱱᱟᱜ ᱟᱠᱟᱫᱮᱭᱟ, ᱢᱤᱫᱴᱟᱝ ᱫᱚᱞ ᱫᱚ ᱦᱩᱭᱩᱜ ᱠᱟᱱᱟ ᱱᱤᱥᱟᱫ ᱯᱟᱨᱴᱤ ᱟᱨ ᱢᱤᱫᱴᱟᱝ ᱫᱚ ᱦᱩᱭᱩᱜ ᱠᱟᱱᱟ ᱟᱯᱱᱟ ᱫᱚᱞ᱾ ᱟᱯᱱᱟ ᱫᱚᱞ ᱨᱤᱱᱤᱡ ᱢᱩᱠᱷᱤᱭᱟᱹ ᱵᱚᱱ ᱢᱮᱱ ᱫᱟᱲᱮᱭᱟᱜᱼᱟ ᱟᱨ ᱵᱟᱝ ᱯᱟᱨᱥᱮᱛ ᱚᱱᱩᱯᱨᱤᱭᱟ ᱯᱟᱴᱮᱞ ᱟᱡᱟᱜ ᱨᱤᱭᱟᱠᱥᱚᱱ ᱮᱢ ᱟᱠᱟᱫ, ᱢᱮᱱᱮᱫ ᱛᱟᱦᱮᱱᱮ ᱱᱚᱣᱟ ᱧᱮᱞᱚᱜ ᱠᱟᱱ ᱛᱟᱦᱮᱸᱫ ᱟᱨ ᱱᱟᱯᱟᱭ ᱠᱟᱹᱢᱤ ᱟᱠᱟᱫᱼᱟ ᱠᱚ, ᱵᱤᱡᱮᱯᱤ ᱱᱟᱯᱟᱭ ᱠᱟᱹᱢᱤ ᱟᱠᱟᱫᱼᱟ, ᱚᱱᱟ ᱠᱷᱟᱹᱛᱤᱨ ᱛᱮ ᱟᱠᱚ ᱡᱤᱛᱠᱟᱹᱨᱚᱜᱼᱟ ᱠᱚ ᱢᱮᱱᱛᱮ ᱱᱚᱝᱠᱟᱱ ᱠᱟᱛᱷᱟᱭ ᱢᱮᱱ ᱟᱠᱟᱫᱼᱟ᱾ ᱟᱸᱡᱚᱢᱟᱵᱚᱱ ᱚᱱᱩᱯᱨᱤᱭᱟ ᱯᱟᱴᱮᱞ, ᱡᱟᱦᱟᱸᱭ ᱫᱚ ᱟᱯᱱᱟ ᱫᱚᱞ ᱨᱤᱱᱤᱡ ᱩᱱᱤ ᱫᱚ ᱢᱩᱠᱷᱤᱭᱟᱹ ᱠᱟᱱᱟᱭ ᱟᱨ ᱚᱱᱟ ᱥᱟᱶ ᱥᱟᱶᱛᱮ ᱵᱤᱡᱮᱯᱤ ᱥᱟᱞᱟᱜ ᱢᱮᱥᱟ ᱠᱟᱛᱮ ᱱᱤᱭᱟᱹ ᱫᱷᱟᱣ ᱩᱛᱛᱚᱨ ᱯᱨᱚᱫᱮᱥ ᱨᱮᱱᱟᱜ ᱵᱟᱪᱷᱱᱟᱣ ᱰᱟᱹᱦᱤ ᱨᱮ ᱟᱬᱜᱚ ᱞᱮᱱ ᱛᱟᱦᱮᱱᱟ᱾ इलेक्शन के शुरुआत से ही कहा है कि अपना दल, भाजपा, निषाद पार्टी का गठबंधन, एनडीए गठबंधन उत्तर प्रदेश की सत्ता में वापसी करेगा, इसमें किसी प्रकार का कोई संदेह नहीं है। आज आपके एग्जिट पोल्स उसी दिशा में इशारा कर रहे हैं, तो मुझे कोई आश्चर्य नहीं है। मैं तो पहले दिन से ही कंफर्म हूँ। उत्तर प्रदेश के अंदर 5 साल एनडीए गठबंधन की सरकार चली। आज का जो हमारा वोटर है वो बहुत जागरूक भी है, बहुत आकांक्षी भी है और सरकारों से वो निरंतर उम्मीद करता है कि उनके कार्यों से उसके जीवन में बदलाव आए। हमने जितनी भी गरीब कल्याण की योजनाएं चलाई, उनका प्रभाव ये है कि आज़ादी के बाद ऐसे बहुत सारे परिवार हैं जिन्होंने शायद पहली बार किसी योजना का लाभ उठाया और ऐसे बहुत सारे परिवार हैं जिनको एक से ज़्यादा योजनाओं का लाभ पहुंचा है। और सबसे बड़ी बात जो हमारे शासन व्यवस्था की खासियत है कि ज़्यादा से ज़्यादा हम टेक्नोलॉजी अडॉप्शन करते हैं गवर्नेंस में, जिसके कारण जो एक बिचौलियों के हस्तक्षेप की प्रवृत्ति रहती थी, जिससे भ्रष्टाचार को बढ़ावा मिलता था, उस पर पूरी तरीके से अंकुश लगा है। आज अगर लाभार्थी के लिए 1 रुपया भी सरकारी खजाने से निकलता है तो सीधे डीबीटी के जरिए उसके खाते में पहुंचता है। तो एक सकारात्मक बदलाव, एक ईज़ ऑफ लिविंग का जो प्रभाव है उसे महसूस किया है उत्तर प्रदेश के वोटर ने और यही कारण है कि एनडीए गठबंधन के प्रति उसका विश्वास पहले से कहीं ज़्यादा बढ़ा है और यही फैक्टर है जो एनडीए की दोबारा सत्ता में वापसी कर रहा है। ᱮᱠᱡᱤᱴ ᱯᱳᱞ ᱨᱮᱱᱟᱜ ᱠᱟᱛᱷᱟ ᱛᱮ ᱚᱱᱟ ᱤᱫᱤ ᱠᱟᱛᱮ ᱟᱡ ᱵᱟᱭ ᱞᱟᱹᱭᱮᱜᱼᱟ ᱟᱨ ᱚᱱᱟ ᱠᱷᱟᱹᱛᱤᱨ ᱛᱮ ᱫᱚᱦᱲᱟ ᱫᱷᱟᱣ ᱟᱨ ᱢᱤᱫ ᱫᱷᱟᱣ ᱫᱟᱣ ᱠᱚ ᱮᱢᱟᱭᱟ᱾ ᱟᱨ ᱱᱚᱝᱠᱟᱱ ᱯᱚᱨᱛᱚᱱ ᱠᱚᱦᱚᱸ ᱦᱩᱭ ᱠᱟᱱ ᱛᱟᱦᱮᱸᱫ, ᱡᱟᱦᱟᱱᱟᱜ ᱞᱟᱵᱷ ᱯᱷᱩᱨᱜᱟᱹᱞ ᱛᱟᱭᱚᱢ ᱛᱮ, ᱵᱷᱟᱨᱚᱛ ᱫᱤᱥᱚᱢ ᱯᱷᱩᱨᱜᱟᱹᱞ ᱛᱟᱭᱚᱢ ᱛᱮ ᱩᱛᱛᱚᱨ ᱯᱨᱚᱫᱮᱥ ᱨᱮᱱ ᱟᱹᱰᱤᱜᱟᱱ ᱚᱲᱟᱜ ᱫᱷᱟᱹᱵᱤᱡ ᱵᱟᱝ ᱥᱮᱴᱮᱨ ᱞᱮᱱ ᱛᱟᱦᱮᱸᱫ, ᱩᱱᱠᱩ ᱴᱷᱮᱱ ᱱᱩᱭ ᱥᱚᱨᱠᱟᱨ ᱥᱮᱴᱮᱨ ᱟᱠᱟᱫᱼᱟ᱾ ᱟᱨ DBT ᱨᱮᱱᱟᱜ ᱠᱟᱛᱷᱟᱭ ᱞᱟᱹᱭᱮᱫ ᱛᱟᱦᱮᱸᱫ, ᱰᱟᱭᱨᱮᱠᱴ ᱵᱮᱝᱠ ᱴᱨᱟᱱᱥᱯᱷᱟᱨ, ᱚᱱᱟ ᱦᱚᱛᱮᱡ ᱛᱮᱦᱚᱸ ᱧᱟᱢ ᱟᱠᱟᱫᱼᱟ ᱠᱚ᱾ ᱟᱨ ᱚᱱᱟ ᱥᱟᱶ ᱥᱟᱶᱛᱮ ᱡᱟᱦᱟᱸᱭ ᱱᱤᱥᱟᱫ ᱯᱟᱨᱴᱤ ᱢᱮᱱᱟᱜᱼᱟ, ᱱᱤᱥᱟᱫ ᱯᱟᱨᱴᱤ ᱨᱤᱱᱤᱡ ᱢᱩᱠᱷᱤᱭᱟᱹ ᱥᱚᱧᱡᱚᱭ ᱱᱤᱥᱟᱫ ᱦᱚᱸᱭ ᱢᱮᱱ ᱟᱠᱟᱫᱼᱟ, ᱡᱤᱛᱠᱟᱹᱨᱚᱜ ᱨᱮᱱᱟᱜ ᱢᱟ ᱢᱤᱫ ᱞᱮᱠᱟ ᱛᱟᱦᱮᱸ ᱠᱟᱱ ᱜᱮᱭᱟ᱾ ᱱᱚᱣᱟ ᱦᱤᱥᱟᱹᱵ ᱛᱮ ᱡᱩᱫᱤ ᱧᱮᱞᱚᱜ ᱠᱷᱟᱱ ᱫᱚ, ᱤᱱᱟᱹ ᱠᱷᱟᱱ ᱫᱚ ᱱᱟᱯᱟᱭ ᱠᱟᱹᱢᱤ ᱠᱷᱟᱹᱛᱤᱨ ᱜᱮ ᱱᱤᱛᱚᱜ ᱦᱚᱲ ᱠᱚ ᱟᱨ ᱢᱤᱫ ᱫᱷᱟᱣ ᱟᱠᱚᱣᱟᱜ ᱠᱟᱛᱷᱟ ᱟᱨ ᱟᱠᱚᱣᱟᱜ ᱵᱷᱳᱴ ᱦᱚᱸᱠᱚ ᱮᱢ ᱟᱠᱟᱫᱼᱟ, ᱟᱠᱚᱣᱟᱜ ᱢᱤᱫ ᱞᱮᱠᱟᱛᱮ ᱢᱚᱛ ᱡᱟᱦᱟᱸ ᱵᱚᱱ ᱢᱮᱱᱟᱜ ᱠᱟᱱᱟ, ᱚᱱᱟ ᱥᱚᱫᱚᱨ ᱟᱠᱟᱱᱟ᱾ ᱟᱸᱡᱚᱢ ᱟᱵᱚᱱ ᱥᱚᱧᱡᱚᱭ ᱱᱤᱥᱟᱫ, ᱡᱟᱦᱟᱸᱭ ᱫᱚ ᱱᱤᱥᱟᱫ ᱯᱟᱨᱴᱤ ᱨᱤᱱᱤᱡ ᱟᱹᱜᱩᱣᱟᱹᱱ ᱟᱨ ᱵᱟᱝ ᱢᱩᱠᱷᱤᱭᱟᱹ᱾ सभी सर्वे में भारतीय जनता पार्टी की बढ़त दिखाई दी और प्रचंड बहुमत की सरकार बनने का जिस तरीके से है, क्योंकि ये जो इलेक्शन था वो मोदी जी, योगी जी की जो नीतियाँ थी और उसको धरातल पर उतारने में जो निचले पायदान का व्यक्ति है, उसने इस बात को समझा, नहीं, हमारा अगर कोई न्यायिक सुरक्षा दे सकता है, अनाज मकान दे सकता है, सीधे हमारे खाते में पैसा दे सकता है, हमारा इलाज करा सकता है, तो उसके साथ जनता हो गई। और जनता में सभी बिना भेदभाव के, क्योंकि पिछली सरकारें भेदभाव करती थी और शासन प्रशासन में कितनी कुव्यवस्था थी, कितना गुंडागर्दी था, कितना क्या था, तो उसको देखकर जनता ने मन बनाया और एक प्रचंड बहुमत दिया। और भारतीय जनता पार्टी ईमानदारी से, 2017 में कांग्रेस और सपा का बहुत बड़ा गठबंधन था, लेकिन मैं चुनाव लड़ा। देखिए आप, 2019 में सपा बसपा का बहुत बड़ा गठबंधन था, लेकिन मैं मोदी जी के साथ खड़ा हुआ। आज के दिन में 160 सीटें मछुआ बाहुल हैं, 70 सीटें तो ऐसी जो 70,000 से ऊपर हैं। हमें जो 16 सीटें दिया निषाद पार्टी को, उससे मेरा जो समुदाय है वो बहुत गौरवान्वित हुआ। और भारतीय जनता पार्टी ने जिस तरीके से अपनी पार्टी के लिए प्रचार किया, उसी तरीके से मोदी जी, अमित शाह जी, नड्डा साहब, योगी जी, उनके स्टार प्रचारकों ने भोजन भरी थाली का प्रचार पहले तो वो हमें लगा कि जिस तरीके से राम कभी निषाद राज को गले लगाए थे और श्रीलंका पर विजय प्राप्त करने के लिए निषाद राज ने अपनी सेना दी थी और रावण का वध हुआ, तो उसी तरीके से जैसे मोदी जी ने हमें गले लगाया, अमित शाह जी ने गले लगाया, तो मेरा समुदाय बहुत गौरवान्वित हुआ। और उस निषाद राज के किले, उनकी जो पर्यटक स्थल घोषित किया और मत्स्य मंत्रालय अलग किया, आप सब्सिडी दी बोट्स में, और एक बहुत बड़ा वर्ग जो 18% वो आज के दिन में जुड़ा। और उसका ऐतिहासिक आज के दिन में हर जगह पर असर दिखाई दे रहा है। ᱟᱨ ᱚᱱᱟ ᱥᱟᱶᱛᱮ ᱯᱳᱞ ᱚᱯᱷ ᱯᱳᱞᱥ ᱨᱮᱱᱟᱜ ᱠᱟᱛᱷᱟ ᱡᱩᱫᱤ ᱵᱚᱱ ᱞᱟᱹᱭᱟ, ᱡᱟᱦᱟᱸ ᱛᱤᱱᱟᱹᱜ ᱮᱠᱡᱤᱴ ᱯᱳᱞ ᱢᱮᱱᱟᱜᱼᱟ, ᱚᱱᱟ ᱡᱷᱚᱛᱚ ᱢᱮᱥᱟ ᱠᱟᱛᱮ ᱡᱟᱦᱟᱸ ᱢᱤᱫᱴᱟᱝ ᱯᱳᱞ ᱵᱮᱱᱟᱜᱼᱟ, ᱚᱱᱟ ᱨᱮᱦᱚᱸ ᱧᱮᱞ ᱞᱮᱠᱷᱟᱱ ᱱᱚᱰᱮ ᱩᱛᱛᱚᱨ ᱯᱨᱚᱫᱮᱥ ᱨᱮ ᱵᱤᱡᱮᱯᱤᱭᱟᱜ ᱥᱚᱨᱠᱟᱨ ᱞᱮᱠᱟᱜᱮ ᱧᱮᱞᱚᱜ ᱠᱟᱱᱟ᱾ ᱟᱨ ᱞᱟᱦᱟ ᱥᱮᱫ ᱵᱚᱱ ᱪᱟᱞᱟᱜᱼᱟ ᱟᱹᱰᱤ ᱞᱚᱜᱚᱱ ᱜᱮ, ᱯᱟᱧᱡᱟᱵᱽ ᱨᱮᱱᱟᱜ ᱵᱚᱱ ᱧᱮᱞᱟ ᱱᱤᱛᱚᱜ᱾ ᱯᱟᱧᱡᱟᱵᱽ ᱨᱮ ᱚᱠᱚᱭ ᱱᱤᱛᱚᱜ ᱱᱤᱭᱟᱹ ᱫᱷᱟᱣ ᱥᱚᱨᱠᱟᱨᱮ ᱵᱮᱱᱟᱣᱮᱫᱼᱟ? ᱢᱟᱲᱟᱝ ᱫᱷᱟᱣ ᱡᱟᱦᱟᱸ ᱞᱮᱠᱟ ᱦᱤᱥᱟᱹᱵ ᱛᱮ ᱛᱟᱦᱮᱸ ᱠᱟᱱᱟ, 77ᱴᱤ ᱥᱤᱴ ᱮ ᱡᱤᱛᱠᱟᱹᱨ ᱞᱮᱱ ᱛᱟᱦᱮᱸᱱ ᱠᱚᱝᱜᱨᱮᱥ᱾ ᱱᱤᱭᱟᱹ ᱫᱷᱟᱣ ᱠᱚᱝᱜᱨᱮᱥ ᱟᱜ ᱟᱹᱰᱤ ᱜᱟᱱ ᱥᱤᱴ ᱠᱚᱢᱚᱜ ᱞᱮᱠᱟ ᱧᱮᱞᱚᱜ ᱠᱟᱱᱟ᱾ ᱤᱴᱤᱡᱤ ᱨᱤᱥᱟᱨᱪ ᱮᱠᱡᱤᱴ ᱯᱳᱞ ᱯᱟᱦᱴᱟ ᱥᱮᱱ ᱠᱷᱚᱱ ᱠᱚᱝᱜᱨᱮᱥ 24ᱴᱤ ᱠᱷᱚᱱ 29ᱴᱤ᱾ ᱟᱢ ᱟᱫᱢᱤ ᱯᱟᱨᱴᱤ ᱱᱤᱭᱟᱹ ᱫᱷᱟᱣ ᱟᱡᱟᱜ ᱫᱚᱢ ᱮ ᱫᱮᱠᱷᱟᱣ ᱟᱠᱟᱫ, ᱟᱡᱟᱜ ᱡᱷᱟᱲᱩ ᱨᱮᱱᱟᱜ, ᱢᱮᱱᱫᱚ ᱡᱚᱱᱚᱜ ᱨᱮᱱᱟᱜ ᱡᱟᱦᱟᱸ ᱫᱟᱲᱮ ᱢᱮᱱᱟᱜᱼᱟ, ᱚᱱᱟᱭ ᱫᱮᱠᱷᱟᱣ ᱟᱠᱟᱫᱼᱟ᱾ ᱩᱱᱤ 70 ᱠᱷᱚᱱ 75 ᱥᱤᱴ ᱮ ᱧᱟᱢᱟ᱾ ᱟᱨ ᱥᱤᱨᱳᱢᱚᱱᱤ ᱟᱠᱟᱞᱤ ᱫᱚᱞ, ᱩᱱᱠᱩ 7ᱴᱤ ᱠᱷᱚᱱ 13ᱴᱤ ᱥᱤᱴ ᱠᱚ ᱧᱟᱢᱟ ᱢᱮᱱᱛᱮ ᱵᱟᱰᱟᱭᱚᱜ ᱠᱟᱱᱟ ᱟᱨ ᱵᱟᱝ ᱧᱮᱞᱚᱜ ᱠᱟᱱᱟ᱾ ᱢᱤᱫ ᱦᱤᱥᱟᱹᱵ ᱛᱮ, ᱮᱠᱡᱤᱴ ᱯᱳᱞ ᱦᱤᱥᱟᱹᱵ ᱛᱮ ᱱᱚᱜᱼᱚᱭ ᱱᱚᱝᱠᱟᱱᱟᱜ ᱯᱟᱭᱛᱟᱨᱟ ᱟᱠᱟᱫ ᱠᱚ ᱟᱠᱚ ᱯᱟᱦᱴᱟ ᱥᱮᱱ ᱠᱷᱚᱱ᱾ ᱵᱤᱡᱮᱯᱤ ᱯᱮᱭᱟ ᱠᱷᱚᱱ ᱮᱭᱟᱭ ᱜᱚᱴᱟᱝ ᱥᱤᱴ ᱮ ᱧᱟᱢᱟ᱾ ᱯᱳᱞ ᱥᱴᱨᱟᱴ ᱨᱮᱱᱟᱜ ᱵᱚᱱ ᱧᱮᱞᱟ, ᱯᱳᱞ ᱥᱴᱨᱟᱴ ᱮᱠᱡᱤᱴ ᱯᱳᱞ 117ᱴᱤ ᱡᱷᱚᱛᱚ ᱛᱮ ᱥᱤᱴ ᱢᱮᱱᱟᱜᱼᱟ᱾ ᱟᱨ ᱱᱚᱣᱟ ᱨᱮ ᱡᱩᱫᱤ ᱧᱮᱞ ᱦᱩᱭᱩᱜ ᱠᱷᱟᱱ ᱫᱚ ᱠᱚᱝᱜᱨᱮᱥ ᱱᱚᱰᱮ ᱦᱚᱸ ᱟᱹᱰᱤ ᱜᱟᱱ ᱠᱚᱢ ᱵᱷᱳᱴ ᱮ ᱧᱟᱢᱮᱜᱼᱟ, 27 ᱠᱷᱚᱱ 23, ᱡᱟᱦᱟᱸ ᱞᱮᱠᱟ ᱦᱤᱥᱟᱹᱵ ᱛᱮ ᱢᱩᱪᱟᱹᱫ ᱵᱮᱲᱟ ᱨᱮ ᱱᱟᱣᱟ ᱥᱤᱨᱟᱹ ᱢᱚᱱᱛᱨᱤ ᱵᱮᱱᱟᱣ ᱠᱟᱱᱟ, ᱚᱱᱟ ᱨᱮᱱᱟᱜ ᱯᱟᱞᱮᱱ ᱮᱥᱮᱨ᱾ ᱱᱚᱰᱮ ᱟᱢ ᱟᱫᱢᱤ ᱯᱟᱨᱴᱤ ᱟᱹᱰᱤ ᱞᱟᱦᱟ ᱨᱮ ᱧᱮᱞᱚᱜ ᱠᱟᱱᱟ, 56 ᱠᱷᱚᱱ 61᱾ ᱟᱨ ᱚᱱᱟ ᱥᱟᱶᱛᱮ ᱥᱤᱨᱳᱢᱚᱱᱤ ᱟᱠᱟᱞᱤ ᱫᱚᱞ 22 ᱠᱷᱚᱱ 26ᱴᱤ ᱥᱤᱴ ᱮ ᱧᱟᱢᱟ᱾ ᱟᱫᱟᱨᱥ ᱡᱟᱦᱟᱸᱭ ᱢᱮᱱᱟᱜ ᱠᱚᱣᱟ ᱮᱴᱟᱜ ᱠᱚ, ᱢᱮᱱᱫᱚ ᱚᱱᱟ ᱡᱟᱭᱜᱟ ᱨᱮ ᱵᱤᱡᱮᱯᱤ ᱦᱚᱸ ᱥᱮᱞᱮᱫᱚᱜᱼᱟ, ᱢᱤᱫᱴᱟᱝ ᱠᱷᱚᱱ ᱛᱩᱨᱩᱭ ᱜᱚᱴᱟᱝ ᱥᱤᱴ ᱦᱟᱢᱮᱴ ᱟᱠᱚ ᱱᱚᱣᱟ ᱯᱟᱧᱡᱟᱵᱽ ᱨᱮᱱᱟᱜ ᱡᱟᱦᱟᱸ ᱯᱳᱞ ᱥᱴᱨᱟᱴ ᱨᱮᱱᱟᱜ ᱮᱠᱡᱤᱴ ᱯᱳᱞ ᱮ ᱞᱟᱹᱭᱮᱜᱼᱟ᱾ ᱟᱨ ᱱᱚᱣᱟ ᱦᱤᱥᱟᱹᱵ ᱛᱮᱦᱚᱸ ᱧᱮᱞᱚᱜ ᱠᱷᱟᱱ ᱫᱚ ᱟᱢ ᱟᱫᱢᱤ ᱯᱟᱨᱴᱤ ᱜᱮ ᱞᱟᱦᱟᱨᱮ ᱧᱮᱞᱚᱜ ᱠᱟᱱᱟᱭ᱾ ᱵᱷᱮᱴᱳ ᱮᱠᱡᱤᱴ ᱯᱳᱞ ᱱᱚᱡᱚᱨ ᱵᱚᱱ ᱜᱤᱰᱤᱭᱟ᱾ ᱠᱚᱝᱜᱨᱮᱥ 22ᱴᱤ, ᱟᱢ ᱟᱫᱢᱤ ᱯᱟᱨᱴᱤ 70ᱴᱤ᱾ ᱵᱚᱦᱩᱢᱚᱛ ᱨᱮᱱᱟᱜ ᱠᱟᱛᱷᱟ ᱢᱮᱱ ᱦᱩᱭᱩᱜ ᱠᱷᱟᱱ ᱫᱚ ᱵᱚᱦᱩᱢᱚᱛ ᱢᱟ ᱧᱟᱢᱮᱫ ᱜᱮᱭᱟ ᱮᱠᱟᱞ ᱜᱮ᱾ ᱚᱱᱟ ᱥᱟᱶ ᱥᱟᱶᱛᱮ ᱥᱤᱨᱳᱢᱚᱱᱤ ᱟᱠᱟᱞᱤ ᱫᱚᱞ ᱱᱚᱰᱮ 19ᱴᱤ ᱥᱤᱴ ᱮ ᱧᱟᱢᱮᱜᱼᱟ, 19 ᱜᱚᱴᱟᱝ, ᱵᱤᱡᱮᱯᱤ ᱢᱚᱬᱮ ᱜᱚᱴᱟᱝ, ᱟᱨ ᱡᱟᱦᱟᱸ ᱛᱤᱱᱟᱹᱜ ᱢᱮᱱᱟᱜ ᱠᱚᱣᱟ ᱮᱴᱟᱜ ᱫᱚᱞ ᱠᱚ ᱢᱤᱫᱴᱟᱝ ᱜᱟᱱ ᱠᱚ ᱧᱟᱢᱟ ᱠᱚ᱾ ᱡᱟᱦᱟᱸᱭ ᱫᱚ ᱢᱤᱫ ᱦᱤᱥᱟᱹᱵ ᱛᱮ ᱱᱤᱛᱚᱜ ᱧᱮᱞ ᱦᱩᱭᱩᱜ ᱠᱷᱟᱱ ᱫᱚ ᱯᱟᱧᱡᱟᱵᱽ ᱨᱮ ᱟᱫᱟᱨᱥ ᱨᱮᱱᱟᱜ ᱫᱚ ᱰᱷᱮᱨ ᱚᱱᱛᱮ ᱪᱤᱱᱛᱟᱹ ᱨᱮᱱᱟᱜ ᱠᱟᱛᱷᱟ ᱫᱚ ᱵᱟᱝ ᱠᱟᱱᱟ᱾ ᱡᱷᱚᱛᱚ ᱠᱷᱚᱱ ᱡᱟᱹᱥᱛᱤ ᱪᱤᱱᱛᱟᱹ ᱵᱟᱹᱲᱛᱤ ᱫᱟᱲᱮᱭᱟᱜᱼᱟ ᱠᱚᱝᱜᱨᱮᱥ ᱞᱟᱹᱜᱤᱫ᱾ ᱡᱟᱦᱟᱸ ᱮᱠᱡᱤᱴ ᱯᱳᱞ ᱡᱩᱫᱤ ᱮᱠᱡᱟᱠᱴ ᱯᱳᱞ ᱦᱩᱭᱱᱟ, ᱤᱱᱟᱹ ᱠᱷᱟᱱ ᱫᱚ ᱠᱚᱝᱜᱨᱮᱥ ᱞᱟᱹᱜᱤᱫ ᱪᱤᱱᱛᱟᱹ ᱵᱟᱹᱲᱛᱤ ᱫᱟᱲᱮᱭᱟᱜᱼᱟ᱾ ᱟᱢ ᱟᱫᱢᱤ ᱯᱟᱨᱴᱤ ᱱᱚᱰᱮ ᱥᱚᱨᱠᱟᱨ ᱵᱮᱱᱟᱣ ᱞᱟᱹᱜᱤᱫ ᱮ ᱚᱱᱠᱟ ᱞᱮᱠᱟ ᱧᱮᱞᱚᱜ ᱠᱟᱱᱟ᱾ ᱟᱨ ᱱᱚᱜᱼᱚᱭ ᱱᱚᱣᱟ ᱢᱤᱫᱴᱟᱝ ᱢᱟᱨᱟᱝ ᱪᱤᱱᱛᱟᱹ ᱨᱮᱱᱟᱜ ᱠᱟᱛᱷᱟ, ᱵᱷᱮᱴᱳ ᱮᱠᱡᱤᱴ ᱯᱳᱞ ᱨᱮᱱᱟᱜ ᱠᱟᱛᱷᱟ ᱱᱚᱣᱟ ᱵᱚᱱ ᱧᱮᱞᱮᱜᱼᱟ᱾ ᱟᱨ ᱱᱚᱣᱟ ᱨᱮ ᱡᱟᱦᱟᱸ ᱢᱮᱡᱤᱠ ᱱᱟᱢᱵᱟᱨ ᱢᱮᱱᱟᱜᱼᱟ, ᱢᱮᱱᱠᱷᱟᱱ ᱵᱚᱱ 117ᱴᱤ ᱨᱮ ᱡᱟᱦᱟᱸ ᱡᱩᱫᱤ ᱵᱚᱱ ᱧᱮᱞ ᱠᱷᱟᱱ ᱫᱚ ᱢᱮᱱᱟ ᱵᱚᱱ ᱢᱮᱡᱤᱠ ᱱᱟᱢᱵᱟᱨ ᱢᱮᱱᱫᱚ ᱥᱚᱨᱠᱟᱨ ᱵᱮᱱᱟᱣ ᱞᱟᱹᱜᱤᱫ ᱵᱚᱦᱩᱢᱚᱛ ᱨᱮᱱᱟᱜ ᱛᱤᱱᱟᱹᱜ ᱠᱟᱛᱷᱟ ᱦᱩᱭᱩᱜᱼᱟ, ETC ᱨᱮᱱᱟᱜ ᱵᱚᱱ ᱧᱮᱞᱮᱫ ᱛᱟᱦᱮᱸᱫ, ᱚᱸᱰᱮ ᱜᱮ ᱥᱤᱨᱳᱢᱚᱱᱤ ᱟᱠᱟᱞᱤ ᱫᱚᱞ ᱢᱮᱱᱟᱜ ᱟᱠᱟᱫᱮᱭᱟ᱾ ᱯᱚᱞᱥᱴᱟᱨᱴ ᱨᱮᱦᱚᱸ ᱚᱸᱰᱮ ᱦᱚᱸ ᱧᱮᱞᱚᱜ ᱠᱟᱱᱟ ᱥᱩᱫᱷᱟᱹᱨᱟᱹᱧ, ᱢᱟᱲᱟᱝ ᱟᱜ ᱟᱢ ᱟᱫᱢᱤ ᱯᱟᱨᱴᱤ, ᱱᱤᱛᱚᱜᱟᱜ ᱦᱚᱸ ᱟᱢ ᱟᱫᱢᱤ ᱯᱟᱨᱴᱤ, ᱯᱚᱞᱥᱴᱟᱨᱴ ᱨᱮᱦᱚᱸ ᱧᱮᱞᱚᱜ ᱠᱟᱱᱟ 56 ᱠᱷᱚᱱ 61ᱴᱤ ᱥᱤᱴ ᱧᱟᱢᱟᱭ᱾ ᱟᱨ 56 ᱠᱷᱚᱱ 61ᱴᱤ ᱥᱤᱴ ᱠᱷᱟᱱ ᱜᱮ ᱢᱤᱫ ᱦᱤᱥᱟᱹᱵ ᱛᱮ ᱟᱡ ᱴᱷᱮᱱ ᱟᱹᱰᱤ ᱢᱟᱨᱟᱝ ᱫᱟᱣ ᱛᱟᱦᱮᱱ ᱠᱟᱱᱟ᱾ ᱟᱨ ᱡᱩᱫᱤ ᱵᱷᱮᱴᱳ ᱮᱠᱡᱤᱴ ᱯᱳᱞ ᱨᱮᱵᱚᱱ ᱧᱮᱞᱟ, ᱠᱚᱝᱜᱨᱮᱥᱟᱜ ᱡᱟᱦᱟᱸ ᱵᱷᱳᱴ ᱛᱟᱦᱮᱸ ᱠᱟᱱᱟ, 77ᱴᱤ ᱥᱤᱴ ᱮ ᱡᱤᱛᱠᱟᱹᱨ ᱞᱮᱱ ᱛᱟᱦᱮᱸ 2017 ᱨᱮ, ᱥᱮ 97 ᱜᱚᱴᱟᱝ᱾ ᱟᱨ ᱱᱤᱭᱟᱹ ᱫᱷᱟᱣ ᱡᱩᱫᱤ ᱧᱮᱞ ᱦᱩᱭᱩᱜ ᱠᱷᱟᱱ ᱫᱚ, ᱱᱚᱣᱟ ᱨᱮ ᱠᱚᱝᱜᱨᱮᱥᱟᱜ ᱵᱷᱳᱴ ᱯᱟᱨᱥᱮᱱᱴᱮᱡᱽ ᱨᱮ ᱟᱹᱰᱤ ᱜᱟᱱ ᱠᱚᱢ ᱦᱩᱭ ᱟᱠᱟᱱᱟ᱾ ᱟᱨ ᱡᱩᱫᱤ 70ᱴᱤ ᱧᱟᱢᱮᱫ ᱠᱷᱟᱱᱮ ᱟᱢ ᱟᱫᱢᱤ ᱯᱟᱨᱴᱤ, ᱤᱱᱟᱹ ᱠᱷᱟᱱ ᱫᱚ ᱟᱡ ᱥᱚᱨᱠᱟᱨᱮ ᱵᱮᱱᱟᱣ ᱜᱮᱭᱟ ᱮᱠᱟᱞ ᱜᱮ᱾ 59 ᱜᱚᱴᱟᱝ, 59, 60ᱴᱤ ᱥᱤᱴ ᱧᱟᱢ ᱞᱮᱠᱷᱟᱱ ᱜᱮ ᱥᱚᱨᱠᱟᱨ ᱵᱮᱱᱟᱜᱼᱟ᱾ ᱟᱨ ᱚᱱᱟ ᱥᱤᱴ ᱦᱤᱥᱟᱹᱵ ᱛᱮᱫᱚ ᱧᱮᱞᱚᱜ ᱠᱟᱱᱟ ᱟᱢ ᱟᱫᱢᱤ ᱯᱟᱨᱴᱤ ᱱᱚᱣᱟ ᱨᱮᱥ ᱡᱟᱦᱟᱸ ᱢᱮᱱᱟᱜᱼᱟ, ᱱᱚᱣᱟ ᱦᱮᱯᱮᱨᱟᱣ ᱡᱟᱦᱟᱸ ᱢᱮᱱᱟᱜᱼᱟ, ᱱᱚᱣᱟ ᱵᱟᱪᱷᱱᱟᱣ ᱦᱮᱯᱮᱨᱟᱣ ᱨᱮ ᱟᱹᱰᱤ ᱞᱟᱦᱟᱨᱮ ᱢᱮᱱᱟᱜ ᱟᱠᱟᱫᱮᱭᱟ᱾ ᱡᱟᱦᱟᱸ ᱵᱚᱱ ᱧᱮᱞ ᱠᱷᱟᱱ ᱫᱚ ᱱᱚᱣᱟ ᱡᱟᱦᱟᱸ ᱥᱟᱱᱟᱢ ᱞᱮᱠᱟᱱᱟᱜ ᱮᱠᱡᱤᱴ ᱯᱳᱞ ᱧᱮᱞᱚᱜ ᱠᱟᱱᱟ, ᱱᱚᱣᱟ ᱮᱠᱡᱤᱴ ᱯᱳᱞ ᱨᱮ ᱢᱤᱫᱴᱟᱝ ᱠᱟᱛᱷᱟ ᱥᱚᱡᱷᱮ ᱧᱮᱞᱚᱜ ᱠᱟᱱᱟ, ᱟᱨ ᱛᱤᱱᱟᱹᱜ ᱥᱟᱹᱨᱤᱜᱼᱟ? ᱮᱱᱠᱷᱟᱱ ᱟᱢ ᱟᱫᱢᱤ ᱯᱟᱨᱴᱤ ᱤᱫᱤ ᱠᱟᱛᱮᱱ ᱯᱟᱧᱡᱟᱵᱽ ᱨᱮᱱ ᱦᱚᱲ ᱪᱮᱫ ᱞᱮᱠᱟ ᱠᱚ ᱩᱭᱦᱟᱹᱨ ᱟᱠᱟᱫᱼᱟ, ᱱᱚᱜᱼᱚᱭ ᱱᱟ ᱠᱟᱛᱷᱟ ᱦᱚᱸ ᱢᱤᱫ ᱞᱮᱠᱟᱛᱮ ᱧᱮᱞᱚᱜ ᱠᱟᱱᱟ᱾ ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱚᱣᱟ ᱤᱫᱤ ᱠᱟᱛᱮᱱ ᱠᱷᱚᱸᱫᱽᱨᱚᱝᱮᱜᱼᱟ ᱠᱚ, ᱠᱷᱚᱸᱫᱽᱨᱚᱝᱤᱭᱟᱹ ᱠᱚ ᱢᱮᱱᱟᱜ ᱠᱚᱣᱟ, ᱱᱚᱣᱟ ᱤᱫᱤ ᱠᱟᱛᱮᱱ ᱟᱠᱚ ᱟᱠᱚ ᱯᱟᱥᱴᱟ ᱥᱮᱱ ᱠᱷᱚᱱ ᱪᱮᱫ ᱞᱮᱠᱟᱱᱟᱜ ᱱᱚᱣᱟ ᱯᱳᱞ ᱠᱟᱱᱟ, ᱟᱨ ᱵᱟᱝ ᱵᱚᱱ ᱢᱮᱱ ᱫᱟᱲᱮᱭᱟᱜᱼᱟ ᱪᱮᱫ ᱞᱮᱠᱟ ᱦᱚᱲ ᱠᱚ ᱵᱷᱳᱴ ᱠᱚ ᱮᱢ ᱟᱠᱟᱫᱼᱟ, ᱚᱠᱚᱭ ᱡᱟᱹᱥᱛᱤ ᱠᱚ ᱮᱢ ᱟᱠᱟᱫᱮᱭᱟ, ᱟᱠᱚ ᱢᱤᱫ ᱞᱮᱠᱟ ᱛᱮᱠᱚ ᱯᱟᱸᱭᱛᱟᱨ ᱟᱠᱟᱫᱼᱟ ᱠᱚ, ᱡᱟᱦᱟᱸᱭ ᱠᱚᱫᱚ ᱜᱨᱟᱣᱩᱱᱰ ᱨᱮ ᱢᱮᱱᱟᱜ ᱠᱚᱣᱟ ᱩᱱᱠᱩᱣᱟᱜ ᱦᱤᱥᱟᱹᱵ ᱛᱮ ᱱᱚᱣᱟ ᱵᱚᱱ ᱧᱮᱞᱮᱫ ᱛᱟᱦᱮᱸᱱ᱾ ᱟᱨ ᱚᱱᱟ ᱥᱟᱶ ᱥᱟᱶᱛᱮ ᱡᱩᱫᱤ ᱧᱮᱞ ᱠᱷᱟᱱ ᱵᱚᱱ ᱟᱨ ᱢᱤᱫᱴᱟᱝ ᱵᱷᱟᱭᱴᱟᱞ ᱡᱟᱭᱜᱟ ᱠᱟᱱᱟ, ᱡᱟᱦᱟᱸ ᱫᱚ ᱦᱩᱭᱩᱜ ᱠᱟᱱᱟ ᱩᱛᱛᱚᱨᱟᱠᱷᱚᱸᱰ᱾ ᱠᱚᱝᱜᱨᱮᱥ ᱱᱚᱰᱮ ᱛᱤᱱᱟᱹᱜ ᱯᱷᱮᱵᱟᱨᱮᱴ ᱮ ᱛᱟᱦᱮᱱᱟ, ᱪᱮᱫᱟᱜ ᱥᱮ ᱠᱚᱝᱜᱨᱮᱥ ᱡᱟᱦᱟᱸ ᱞᱮᱠᱟ ᱦᱤᱥᱟᱹᱵ ᱛᱮ ᱯᱟᱧᱡᱟᱵᱽ ᱨᱮ ᱠᱟᱹᱡ ᱛᱟᱞᱟᱝ ᱠᱚᱢᱮ ᱧᱮᱞᱚᱜ ᱠᱟᱱᱟ, ᱢᱮᱱᱫᱚ ᱟᱹᱰᱤ ᱡᱟᱹᱥᱛᱤ ᱜᱮ ᱠᱚᱢ ᱧᱮᱞᱚᱜ ᱠᱟᱱᱟ᱾ 77 ᱠᱷᱚᱱ ᱡᱩᱫᱤ 22ᱴᱤ, 25ᱴᱤ, 30ᱴᱤ ᱥᱤᱴ, ᱤᱱᱟᱹ ᱠᱷᱟᱱ ᱫᱚ ᱱᱚᱣᱟ ᱢᱤᱫ ᱞᱮᱠᱟᱛᱮ ᱟᱠᱚ ᱞᱟᱹᱜᱤᱫ ᱫᱚ ᱢᱤᱫᱴᱟᱝ ᱥᱟᱹᱜᱩᱱ ᱵᱮᱣᱨᱟ ᱫᱚ ᱵᱟᱝ ᱠᱟᱱᱟ, ᱥᱟᱹᱜᱩᱱ ᱪᱤᱛᱟᱹᱨ ᱫᱚ ᱵᱟᱝ ᱠᱟᱱᱟ ᱧᱮᱞ ᱞᱟᱹᱜᱤᱫ ᱛᱮ᱾ ᱢᱮᱱᱠᱷᱟᱱ ᱱᱚᱜᱼᱚᱭ ᱱᱚᱣᱟ ᱥᱟᱱᱟᱢᱟᱜ ᱡᱩᱫᱤ ᱚᱱᱠᱟᱱᱟᱜ ᱪᱤᱛᱟᱹᱨ ᱠᱷᱚᱡᱚᱜ ᱟᱵᱚᱱ ᱡᱟᱦᱟᱸ ᱧᱮᱞ ᱠᱟᱛᱮ ᱟᱠᱚ ᱠᱚ ᱨᱟᱹᱥᱠᱟᱹᱜᱼᱟ, ᱚᱱᱠᱟᱱᱟᱜ ᱯᱟᱞᱮᱱ ᱠᱟᱹᱡ ᱛᱟᱞᱟᱝ ᱩᱛᱛᱚᱨᱟᱠᱷᱚᱸᱰ ᱠᱷᱚᱱ ᱦᱮᱡ ᱫᱟᱲᱮᱭᱟᱜᱼᱟ᱾ ᱚᱱᱟ ᱮᱠᱡᱤᱴ ᱯᱳᱞ ᱵᱚᱱ ᱧᱮᱞᱟ, ᱩᱛᱛᱚᱨᱟᱠᱷᱚᱸᱰ ᱨᱮᱱᱟᱜ ᱮᱠᱡᱤᱴ ᱯᱳᱞ ᱚᱠᱚᱭ ᱪᱮᱫ ᱞᱮᱠᱟ ᱦᱤᱥᱟᱹᱵ ᱛᱮ ᱛᱤᱱᱟᱹᱜ ᱞᱟᱦᱟᱨᱮ ᱢᱮᱱᱟᱭᱟ, ᱟᱨ ᱚᱠᱚᱭ ᱛᱤᱱᱟᱹᱜ ᱛᱟᱭᱚᱢ ᱨᱮ ᱢᱮᱱᱟᱭᱟ, ᱚᱱᱠᱟ ᱯᱟᱸᱭᱛᱟᱨ ᱟᱠᱟᱫᱼᱟ ᱠᱚ᱾ ᱡᱟᱦᱟᱸ ᱛᱤᱱᱟᱹᱜ ᱜᱮ ᱨᱟᱡᱽᱟᱹᱨᱤ ᱤᱫᱤ ᱠᱟᱛᱮᱱ ᱠᱚ ᱠᱷᱚᱸᱫᱽᱨᱚᱝᱮᱜᱼᱟ, ᱨᱟᱡᱽᱟᱹᱨᱤ ᱤᱫᱤ ᱠᱟᱛᱮᱱ ᱠᱚ ᱧᱮᱞᱮᱜᱼᱟ, ᱨᱟᱡᱽᱟᱹᱨᱤ ᱵᱟᱵᱚᱫ ᱛᱮᱠᱚ ᱪᱟᱨᱪᱟᱭᱮᱜᱼᱟ, ᱩᱱᱠᱩ ᱠᱚ ᱯᱟᱥᱴᱟ ᱥᱮᱱ ᱠᱷᱚᱱ ᱪᱮᱫ ᱥᱟᱢᱟᱝ ᱨᱮ ᱦᱮᱡ ᱟᱠᱟᱱᱟ, ᱧᱮᱞᱟᱵᱚᱱ ᱩᱛᱛᱚᱨᱟᱠᱷᱚᱸᱰ ᱨᱮᱱᱟᱜ ᱮᱠᱡᱤᱴ ᱯᱚᱞ᱾ ᱡᱚᱛᱚ ᱠᱷᱚᱱ ᱯᱩᱭᱞᱩ ᱨᱮ 70ᱴᱤ ᱥᱤᱴ ᱢᱮᱱᱟᱜᱼᱟ, 36 ᱥᱤᱴ ᱡᱟᱦᱟᱸᱭ ᱧᱟᱢ ᱠᱮᱜᱼᱟ ᱩᱱᱤᱭᱟᱜ ᱥᱚᱨᱠᱟᱨ᱾ ᱢᱮᱱᱠᱷᱟᱱ ᱱᱚᱰᱮ ᱫᱚ ᱥᱚᱨᱠᱟᱨ ᱚᱠᱟᱨᱮ ᱵᱟᱝ ᱚᱠᱟᱨᱮ ᱟᱠᱟ ᱟᱠᱟᱱ ᱞᱮᱠᱟ ᱧᱮᱞᱚᱜ ᱠᱟᱱᱟ, ᱡᱷᱩᱞᱟ ᱥᱚᱨᱠᱟᱨ ᱠᱚ ᱢᱮᱱᱟ ᱡᱟᱦᱟᱸ ᱞᱮᱠᱟ ᱦᱤᱥᱟᱹᱵ ᱛᱮ ᱚᱱᱠᱟ ᱧᱮᱞᱚᱜ ᱠᱟᱱᱟ᱾ ᱪᱮᱫᱟᱜ ᱥᱮ ᱵᱤᱡᱮᱯᱤ 26 ᱠᱷᱚᱱ 32ᱴᱤ ᱧᱟᱢ ᱠᱷᱟᱱᱮ ᱠᱚᱝᱜᱨᱮᱥ 32 ᱠᱷᱚᱱ 38ᱴᱤ ᱥᱤᱴ ᱮ ᱧᱟᱢᱟ᱾ ᱱᱚᱣᱟ ᱥᱤ ᱵᱷᱳᱴ ᱨᱮᱱᱟᱜ ᱮᱠᱡᱤᱴ ᱯᱚᱞ ᱨᱮᱱᱟᱜ ᱠᱟᱛᱷᱟᱧ ᱞᱟᱹᱭᱮᱜᱼᱟ᱾ ᱟᱢ ᱟᱫᱢᱤ ᱯᱟᱨᱴᱤ ᱯᱮᱭᱟ ᱠᱷᱚᱱ ᱮᱭᱟᱭ ᱜᱚᱴᱟᱝ ᱟᱨ ᱡᱟᱦᱟᱸᱭ ᱮᱴᱟᱜ ᱫᱚᱞ ᱠᱚ ᱢᱮᱱᱟᱜ ᱠᱚᱣᱟ ᱩᱱᱠᱩ ᱯᱮᱭᱟ ᱠᱷᱚᱱ ᱮᱭᱟᱭ ᱜᱚᱴᱟᱝ ᱜᱟᱱ᱾ ᱱᱚᱣᱟ ᱡᱩᱫᱤ ᱧᱮᱞ ᱦᱩᱭᱩᱜ ᱠᱷᱟᱱ ᱫᱚ ᱵᱟᱨᱭᱟ ᱫᱚᱞ ᱜᱮ ᱡᱟᱹᱥᱛᱤ ᱠᱟᱭ ᱛᱮᱜᱮ ᱧᱮᱞᱚᱜ ᱠᱟᱱᱟ᱾ ᱟᱢ ᱟᱫᱢᱤ ᱯᱟᱨᱴᱤ ᱱᱚᱣᱟ ᱡᱟᱭᱜᱟ ᱨᱮ ᱟᱹᱰᱤ ᱛᱟᱭᱚᱢ ᱨᱮ, ᱢᱮᱱᱠᱷᱟᱱ ᱠᱚᱝᱜᱨᱮᱥ ᱡᱟᱦᱟᱸ ᱟᱠᱚ ᱯᱟᱥᱴᱟ ᱥᱮᱱ ᱠᱷᱚᱱ ᱠᱩᱨᱩᱢᱩᱴᱩ ᱛᱟᱦᱮᱸ ᱠᱟᱱᱟ, ᱠᱚᱝᱜᱨᱮᱥ ᱟᱜ ᱢᱟᱲᱟᱝ ᱥᱚᱨᱠᱟᱨ ᱛᱟᱦᱮᱸ ᱠᱟᱱ ᱛᱟᱦᱮᱸᱫ, ᱢᱮᱱᱠᱷᱟᱱ ᱱᱤᱛᱚᱜ ᱵᱤᱡᱮᱯᱤᱭᱟᱜ ᱥᱚᱨᱠᱟᱨ ᱢᱮᱱᱟᱜ ᱟᱠᱟᱫᱼᱟ᱾ ᱟᱨ ᱱᱤᱭᱟᱹ ᱟᱨ ᱢᱤᱫ ᱫᱷᱟᱣ ᱛᱮ ᱥᱚᱛᱛᱟ ᱯᱚᱨᱤᱵᱚᱨᱛᱚᱱ ᱢᱮᱱᱫᱚ ᱫᱟᱲᱮ ᱩᱪᱟᱹᱲᱚᱜᱼᱟ ᱟᱨ ᱵᱟᱝ ᱵᱚᱫᱚᱞᱚᱜᱼᱟ ᱟᱨ ᱢᱤᱫᱴᱟᱝ ᱫᱚᱞ ᱴᱷᱮᱱ, ᱚᱱᱠᱟ ᱦᱚᱸ ᱟᱹᱭᱠᱟᱹᱜ ᱠᱟᱱᱟ᱾ ᱤᱱᱟᱹ ᱛᱟᱭᱚᱢ ᱛᱮ ᱤᱴᱤᱡᱤ ᱨᱤᱥᱟᱨᱪ ᱮᱠᱡᱤᱴ ᱯᱚᱞ ᱨᱮᱱᱟᱜ ᱵᱚᱱ ᱧᱮᱞ ᱠᱷᱟᱱ ᱫᱚ ᱱᱚᱣᱟ ᱨᱮ ᱵᱤᱡᱮᱯᱤ 37 ᱠᱷᱚᱱ 40 ᱞᱮᱠᱷᱟ ᱢᱤᱫ ᱦᱤᱥᱟᱹᱵ ᱛᱮ ᱴᱷᱟᱹᱣᱠᱟᱹ ᱥᱟᱺᱦᱤᱡ ᱫᱚᱨᱠᱟᱨ᱾ 36 ᱥᱤᱴ ᱠᱷᱟᱱ ᱜᱮ ᱵᱚᱦᱩᱢᱚᱛ ᱦᱩᱭᱩᱜᱼᱟ᱾ ᱪᱮᱫ ᱱᱚᱣᱟ ᱦᱩᱭ ᱫᱟᱲᱮᱭᱟᱜᱼᱟ? ᱠᱚᱝᱜᱨᱮᱥ 29 ᱠᱷᱚᱱ 32, ᱡᱟᱹᱥᱛᱤ ᱛᱟᱭᱚᱢ ᱨᱮ ᱵᱟᱭ ᱧᱮᱞᱚᱜ ᱠᱟᱱᱟ᱾ ᱟᱢ ᱟᱫᱢᱤ ᱯᱟᱨᱴᱤ ᱯᱟᱞᱮᱱ ᱢᱤᱫᱴᱟᱝ ᱜᱟᱱ ᱥᱤᱴ ᱮ ᱡᱤᱛᱠᱟᱹᱨᱚᱜᱼᱟ ᱟᱨ ᱡᱟᱦᱟᱸᱭ ᱮᱴᱟᱜ ᱫᱚᱞ ᱠᱚ ᱢᱮᱱᱟᱜ ᱠᱚᱣᱟ ᱩᱱᱠᱩ ᱵᱟᱨᱭᱟ ᱜᱟᱱ ᱥᱤᱴ ᱠᱚ ᱡᱤᱛᱠᱟᱹᱨᱚᱜᱼᱟ᱾ ᱱᱚᱣᱟ ᱤᱴᱤᱡᱤ ᱨᱤᱥᱟᱨᱪ ᱮᱠᱡᱤᱴ ᱯᱚᱞ ᱨᱮᱱᱟᱜ ᱠᱟᱛᱷᱟ᱾ ᱱᱚᱣᱟ ᱨᱮ ᱵᱤᱡᱮᱯᱤ ᱞᱟᱦᱟ ᱨᱮ ᱧᱮᱞᱚᱜ ᱠᱟᱱᱟ, ᱫᱚ ᱩᱱᱟᱹᱜ ᱞᱟᱦᱟ ᱨᱮᱫᱚ ᱵᱟᱭ ᱧᱮᱞᱚᱜ ᱠᱟᱱᱟ᱾ ᱠᱚᱝᱜᱨᱮᱥ ᱩᱱᱟᱹᱜ ᱜᱮ ᱠᱮᱴᱮᱡ ᱥᱟᱺᱦᱤᱡ ᱛᱮ ᱱᱚᱰᱮ ᱦᱚᱸ ᱦᱮᱯᱨᱟᱣ ᱠᱟᱱ ᱞᱮᱠᱟ ᱟᱹᱭᱠᱟᱹᱜ ᱠᱟᱱᱟ᱾ ᱢᱤᱫ ᱦᱤᱥᱟᱹᱵ ᱛᱮ ᱯᱟᱭᱛᱟᱨ ᱟᱠᱟᱫ ᱠᱚ ᱡᱟᱦᱟᱸ ᱛᱤᱱᱟᱹᱜ ᱜᱮ ᱨᱟᱡᱽᱟᱹᱨᱤ ᱤᱫᱤ ᱠᱟᱛᱮ ᱠᱚ ᱪᱟᱨᱪᱟᱭᱟ᱾ ᱱᱚᱣᱟ ᱤᱴᱤᱡᱤ ᱨᱤᱥᱟᱨᱪ ᱨᱮᱱᱟᱜ ᱠᱟᱛᱷᱟ ᱵᱚᱱ ᱞᱟᱹᱭ ᱠᱷᱟᱱ ᱫᱚ ᱡᱚᱛᱚ ᱠᱷᱚᱱ ᱡᱟᱹᱥᱛᱤ ᱢᱤᱢᱤᱫ ᱫᱷᱟᱣ ᱠᱚ ᱢᱮᱱᱟ ᱥᱤ ᱵᱷᱳᱴᱟᱨ ᱪᱮᱛᱟᱱ ᱨᱮ ᱟᱹᱰᱤ ᱜᱟᱱ ᱯᱟᱹᱛᱭᱟᱹᱣ ᱛᱟᱦᱮᱱᱟ᱾ ᱟᱨ ᱱᱤᱛᱚᱜ ᱚᱱᱠᱟ ᱜᱮ ᱟᱭᱢᱟ ᱮᱴᱟᱜ ᱜᱚᱱᱚᱴᱷᱚᱱ ᱠᱚ ᱢᱮᱱᱟᱜ ᱠᱚᱣᱟ ᱡᱟᱦᱟᱸᱭ ᱠᱚ ᱱᱚᱣᱟ ᱤᱫᱤ ᱠᱟᱛᱮ ᱠᱚ ᱠᱷᱚᱸᱫᱽᱨᱚᱝᱮᱜᱼᱟ᱾ ᱤᱴᱤᱡᱤ ᱨᱤᱥᱟᱨᱪ ᱮᱠᱡᱤᱴ ᱯᱚᱞ ᱦᱤᱥᱟᱹᱵ ᱛᱮ ᱱᱚᱰᱮ ᱵᱤᱡᱮᱯᱤ ᱠᱟᱹᱡ ᱛᱟᱞᱟᱝ ᱡᱟᱹᱥᱛᱤ ᱠᱚ ᱢᱮᱱᱮᱜᱼᱟ, ᱮᱱᱛᱮ ᱨᱮᱦᱚᱸ ᱠᱚᱝᱜᱨᱮᱥ ᱠᱷᱚᱱ ᱡᱟᱹᱥᱛᱤ ᱞᱟᱦᱟ ᱨᱮ ᱵᱟᱭ ᱧᱮᱞᱚᱜ ᱠᱟᱱᱟ᱾ ᱱᱚᱣᱟ ᱱᱚᱝᱠᱟ ᱢᱟ ᱵᱟᱲᱟᱭ ᱠᱟᱱᱟ, ᱮᱠᱡᱤᱴ ᱯᱚᱞ ᱡᱟᱦᱟᱸ ᱦᱤᱥᱟᱹᱵ ᱛᱮ ᱫᱮᱠᱷᱟᱣ ᱠᱟᱱᱟ, ᱚᱱᱟ ᱠᱷᱚᱱ ᱟᱭᱢᱟ ᱰᱷᱮᱨ ᱥᱤᱴ ᱦᱚᱸ ᱠᱚᱢ ᱰᱷᱮᱨ ᱟᱠᱟᱱᱟ᱾ ᱮᱱᱛᱮ ᱨᱮᱦᱚᱸ ᱡᱟᱦᱟᱸ ᱯᱟᱭᱛᱟᱨ ᱟᱠᱟᱱᱟ, ᱟᱹᱰᱤ ᱜᱟᱱ ᱚᱠᱛᱚ ᱨᱮ ᱩᱱᱟᱹᱜ ᱵᱟᱹᱲᱤᱡ ᱦᱚᱸ ᱵᱟᱝ ᱯᱟᱭᱛᱟᱨ ᱟᱠᱟᱱ ᱛᱟᱦᱮᱸᱫ᱾ ᱮᱠᱥᱤᱥ ᱢᱟᱭ ᱤᱱᱰᱤᱭᱟ ᱮᱠᱡᱤᱴ ᱯᱚᱞ ᱵᱚᱱ ᱧᱮᱞᱟ, ᱡᱟᱦᱟᱸ ᱨᱮᱫᱚ ᱵᱤᱡᱮᱯᱤ 36 ᱠᱷᱚᱱ 46 ᱥᱤᱴ ᱮ ᱧᱟᱢᱮᱜᱼᱟ, ᱢᱮᱱᱫᱚ ᱥᱚᱨᱠᱟᱨ ᱵᱮᱱᱟᱣ ᱫᱟᱲᱮᱭᱟᱜᱼᱟ᱾ ᱢᱮᱱᱠᱷᱟᱱ ᱠᱚᱝᱜᱨᱮᱥ ᱱᱚᱣᱟ ᱡᱟᱭᱜᱟ ᱨᱮᱦᱚᱸ ᱡᱟᱹᱥᱛᱤ ᱛᱟᱭᱚᱢ ᱨᱮ ᱵᱟᱹᱱᱩᱜ ᱮᱭᱟ᱾ ᱠᱚᱝᱜᱨᱮᱥ ᱢᱤᱫ ᱞᱮᱠᱟᱛᱮ ᱯᱷᱮᱵᱟᱨᱮᱴ ᱢᱮᱱᱛᱮ ᱧᱮᱞᱚᱜ ᱠᱟᱱᱟᱭ᱾ ᱡᱩᱫᱤ ᱮᱴᱟᱜ ᱫᱚᱞ ᱡᱟᱦᱟᱸᱭ ᱚᱸᱰᱮ ᱮᱴᱟᱜ ᱫᱚᱞ ᱵᱷᱤᱛᱤᱨ ᱡᱟᱦᱟᱸᱭ ᱠᱚ ᱫᱟᱲᱮᱭᱟᱜᱼᱟ ᱠᱚ, ᱤᱱᱟᱹ ᱠᱷᱟᱱ ᱫᱚ ᱩᱱᱠᱩ ᱠᱚᱫᱚ ᱪᱮᱫ ᱪᱤᱠᱟᱹᱜᱼᱟ? ᱩᱱᱠᱩ ᱠᱚ ᱚᱱᱟ ᱡᱟᱭᱜᱟ ᱨᱮ ᱢᱮᱥᱟ ᱠᱟᱛᱮᱱ ᱦᱚᱸ ᱯᱟᱞᱮᱱ ᱠᱚᱝᱜᱨᱮᱥ ᱟᱨ ᱢᱤᱫᱴᱟᱝ ᱯᱷᱮᱵᱟᱨᱮᱴ ᱮ ᱛᱟᱦᱮᱸ ᱫᱟᱲᱮᱭᱟᱜᱼᱟᱭ᱾ ᱟᱨ ᱚᱱᱟ ᱮᱠᱥᱤᱥ ᱢᱟᱭ ᱤᱱᱰᱤᱭᱟ ᱯᱳᱞ ᱱᱚᱣᱟ ᱵᱚᱱ ᱧᱮᱞᱮᱜᱼᱟ, ᱟᱨ ᱱᱚᱜᱼᱚᱭ ᱱᱚᱣᱟ ᱨᱮ ᱡᱚᱛᱚ ᱦᱚᱸ ᱧᱮᱞᱚᱜ ᱠᱟᱱᱟ, ᱵᱤᱡᱮᱯᱤ ᱢᱟᱲᱟᱝ ᱨᱮ ᱢᱮᱱᱟᱭᱟ, ᱢᱮᱱᱠᱷᱟᱱ ᱩᱱᱟᱹᱜ ᱢᱟᱲᱟᱝ ᱨᱮ ᱵᱟᱹᱱᱩᱜ ᱮᱭᱟ᱾ ᱢᱚᱱᱮ ᱨᱮ ᱵᱚᱛᱚᱨ ᱛᱟᱦᱮᱸ ᱠᱚᱜᱼᱟ᱾ ᱟᱨ ᱡᱟᱦᱟᱸ ᱦᱤᱥᱟᱹᱵ ᱛᱮ ᱮᱠᱡᱤᱴ ᱯᱳᱞ ᱨᱮᱱᱟᱜ ᱠᱟᱛᱷᱟ ᱛᱟᱦᱮᱱᱟ, ᱚᱱᱟ ᱠᱷᱚᱱ ᱟᱭᱢᱟ ᱢᱮᱱᱫᱚ ᱢᱚᱬᱮ, ᱛᱩᱨᱩᱭ, ᱮᱭᱟᱭ ᱜᱚᱴᱟᱝ ᱥᱤᱴ ᱢᱟ ᱞᱟᱛᱟᱨᱚᱜ ᱟᱨ ᱪᱮᱛᱟᱱᱚᱜ ᱠᱚᱢ ᱰᱷᱮᱨᱚᱜ ᱢᱟ ᱢᱮᱱᱟᱜ ᱟᱠᱟᱫ ᱜᱮᱭᱟ᱾ ᱡᱩᱫᱤ ᱱᱚᱣᱟ ᱵᱷᱤᱛᱤᱨ ᱨᱮ ᱡᱟᱦᱟᱸᱭ ᱯᱟᱥᱴᱟ ᱠᱷᱚᱱ ᱜᱮ ᱠᱚᱢ ᱰᱷᱮᱨ ᱮᱱᱟ, ᱤᱱᱟᱹ ᱠᱷᱟᱱ ᱫᱚ ᱦᱟᱨᱠᱮᱛ ᱫᱚ ᱵᱟᱹᱲᱛᱤ ᱫᱟᱲᱮᱭᱟᱜᱼᱟ ᱵᱟᱱᱟ ᱦᱚᱲ ᱞᱟᱹᱜᱤᱫ ᱜᱮ᱾ ᱠᱚᱝᱜᱨᱮᱥ ᱢᱮᱱᱠᱷᱟᱱ ᱫᱚ ᱢᱤᱫᱴᱟᱝ ᱱᱟᱯᱟᱭ ᱠᱟᱢᱵᱮᱠ ᱮᱫ ᱞᱮᱠᱟ ᱧᱮᱞᱚᱜ ᱠᱟᱱᱟ ᱱᱚᱣᱟ ᱡᱟᱭᱜᱟ ᱨᱮ, ᱢᱮᱱᱠᱷᱟᱱ ᱪᱮᱫ ᱥᱚᱨᱠᱟᱨᱮ ᱵᱮᱱᱟᱣ ᱫᱟᱲᱮᱭᱟᱜᱼᱟ? ᱱᱚᱰᱮ ᱫᱚ ᱡᱷᱩᱞᱟ ᱥᱚᱨᱠᱟᱨ ᱤᱫᱤ ᱠᱟᱛᱮ ᱜᱮ ᱠᱟᱹᱡ ᱪᱟᱞᱟᱝ ᱞᱟᱹᱭ ᱦᱩᱭᱩᱜ ᱠᱟᱱᱟ᱾ ᱱᱚᱣᱟ ᱮᱠᱥᱤᱥ ᱢᱟᱭ ᱤᱱᱰᱤᱭᱟ ᱮᱠᱡᱤᱴ ᱯᱳᱞ ᱵᱚᱱ ᱧᱮᱞ ᱠᱮᱜᱼᱟ, ᱱᱚᱣᱟ ᱛᱟᱭᱚᱢ ᱛᱮ ᱟᱨᱦᱚᱸ ᱢᱤᱫᱴᱟᱝ ᱮᱠᱡᱤᱴ ᱯᱳᱞ ᱢᱮᱱᱟᱜᱼᱟ, ᱚᱱᱟ ᱪᱮᱛᱟᱱ ᱨᱮ ᱱᱚᱡᱚᱨ ᱵᱚᱱ ᱜᱤᱰᱤᱭᱟ᱾ ᱩᱛᱛᱚᱨᱟᱠᱷᱚᱸᱰ ᱨᱮᱱᱟᱜ ᱠᱟᱛᱷᱟ ᱡᱩᱫᱤ ᱵᱚᱱ ᱞᱟᱹᱭ ᱠᱷᱟᱱ ᱫᱚ, ᱩᱛᱛᱚᱨᱟᱠᱷᱚᱸᱰ ᱨᱮ ᱱᱤᱛᱚᱜ ᱥᱤᱨᱟᱹ ᱢᱚᱱᱛᱨᱤ ᱯᱩᱥᱠᱚᱨ ᱥᱤᱝ ᱫᱷᱟᱢᱤ ᱢᱮᱱᱟᱜ ᱟᱠᱟᱫᱮᱭᱟ, ᱢᱮᱱᱠᱷᱟᱱ ᱡᱟᱦᱟᱸ ᱞᱮᱠᱟ ᱦᱤᱥᱟᱹᱵ ᱛᱮ ᱥᱤᱨᱟᱹ ᱢᱚᱱᱛᱨᱤ ᱛᱟᱭᱚᱢ ᱥᱤᱨᱟᱹ ᱢᱚᱱᱛᱨᱤ ᱵᱚᱫᱚᱞ ᱮᱱᱟ ᱠᱚ ᱚᱸᱰᱮ, ᱢᱮᱱᱫᱚ 3-4 ᱪᱟᱸᱫᱚ ᱵᱷᱤᱛᱤᱨ ᱨᱮᱜᱮ ᱚᱸᱰᱮ ᱯᱮ ᱯᱩᱱ ᱫᱷᱟᱣ ᱥᱤᱨᱟᱹ ᱢᱚᱱᱛᱨᱤ ᱠᱚ ᱵᱚᱫᱚᱞ ᱞᱮᱱ ᱛᱟᱦᱮᱸᱫ᱾ ᱱᱚᱰᱮ ᱜᱨᱟᱣᱩᱱᱰ ᱡᱤᱨᱳ ᱢᱤᱫᱴᱟᱝ ᱨᱤᱥᱟᱨᱪ ᱢᱮᱱᱟᱜ ᱟᱠᱟᱫ, ᱚᱱᱟ ᱯᱟᱥᱴᱟ ᱥᱮᱱ ᱠᱷᱚᱱ ᱦᱚᱸ ᱡᱩᱫᱤ ᱧᱮᱞ ᱦᱩᱭᱩᱜ ᱠᱷᱟᱱ ᱫᱚ ᱵᱤᱡᱮᱯᱤ 25 ᱠᱷᱚᱱ 29, ᱡᱟᱦᱟᱸ ᱨᱮ ᱠᱚᱝᱜᱨᱮᱥ ᱥᱚᱨᱠᱟᱨ ᱵᱮᱱᱟᱜ ᱠᱟᱱᱟ ᱢᱮᱱᱛᱮ ᱮᱠᱡᱤᱴ ᱯᱳᱞ ᱞᱮ ᱫᱮᱠᱷᱟᱣ ᱟᱠᱟᱫ᱾ 37 ᱠᱷᱚᱱ 41ᱴᱤ ᱥᱤᱴ ᱠᱚ ᱧᱟᱢᱟ ᱢᱮᱱᱛᱮ ᱟᱢ ᱟᱫᱢᱤ ᱯᱟᱨᱴᱤ ᱢᱤᱫᱴᱟᱝ ᱦᱚᱸ ᱵᱟᱝ, ᱠᱷᱟᱹᱞᱤ ᱛᱤ ᱛᱮ ᱛᱟᱦᱮᱸ ᱦᱩᱭ ᱞᱮᱠᱟ ᱟᱠᱚ ᱯᱟᱥᱴᱟ ᱥᱮᱱ ᱠᱷᱚᱱ ᱞᱟᱹᱭ ᱠᱟᱱᱟ᱾ ᱟᱨ ᱮᱴᱟᱜ ᱡᱟᱦᱟᱸᱭ ᱫᱚᱞ ᱢᱮᱱᱟᱜ ᱠᱚᱣᱟ ᱵᱟᱨᱭᱟ ᱠᱷᱚᱱ ᱛᱩᱨᱩᱭ ᱜᱚᱴᱟᱝ ᱥᱤᱴ ᱠᱚ ᱧᱟᱢᱟ ᱢᱮᱱᱛᱮ ᱱᱚᱣᱟ ᱧᱮᱞᱚᱜ ᱠᱟᱱᱟ᱾ ᱱᱚᱣᱟ ᱫᱚ ᱜᱨᱟᱣᱩᱱᱰ ᱡᱤᱨᱳ ᱨᱤᱥᱟᱨᱪ ᱨᱮᱱᱟᱜ ᱮᱠᱡᱤᱴ ᱯᱳᱞ ᱵᱚᱱ ᱧᱮᱞᱮᱜᱼᱟ᱾ ᱱᱚᱣᱟ ᱥᱟᱱᱟᱢᱟᱜ ᱠᱚ ᱡᱩᱫᱤ ᱢᱤᱫ ᱞᱮᱠᱟᱛᱮ ᱧᱮᱞ ᱦᱩᱭᱩᱜ ᱠᱟᱱᱟ, ᱡᱟᱦᱟᱸ ᱞᱮᱠᱟ ᱱᱚᱣᱟ ᱮᱠᱡᱤᱴ ᱯᱳᱞ ᱦᱤᱥᱟᱹᱵ ᱛᱮ ᱥᱤᱴ ᱠᱤᱪᱷᱤ ᱜᱟᱱ ᱵᱟᱹᱲᱛᱤ ᱠᱚᱢ ᱦᱩᱭ ᱫᱟᱲᱮᱭᱟᱜᱼᱟ, ᱠᱤᱪᱷᱤ ᱡᱟᱭᱜᱟ ᱨᱮ ᱟᱹᱰᱤ ᱞᱮᱠᱟᱱᱟᱜ ᱵᱟᱹᱲᱛᱤ ᱟᱠᱟᱱᱟ, ᱢᱮᱱᱠᱷᱟᱱ ᱯᱩᱨᱟᱹ ᱯᱟᱞᱴᱤ ᱩᱛᱟᱹᱨ ᱟᱠᱟᱱ ᱞᱮᱠᱟ ᱫᱚ ᱢᱤᱫᱴᱟᱝ ᱟᱫᱷᱟ ᱜᱟᱱ ᱡᱟᱭᱜᱟ ᱨᱮᱜᱮ ᱧᱮᱞ ᱟᱠᱟᱱᱟ, ᱢᱤᱫᱴᱟᱝ ᱟᱫᱷᱟ ᱜᱟᱱ ᱫᱷᱟᱣ ᱜᱮ ᱦᱩᱭ ᱟᱠᱟᱱᱟ᱾ ᱢᱮᱱᱠᱷᱟᱱ ᱱᱚᱣᱟ ᱤᱫᱤ ᱠᱟᱛᱮ ᱡᱩᱫᱤ ᱜᱨᱟᱣᱩᱱᱰ ᱡᱤᱨᱳ ᱨᱤᱥᱟᱨᱪ ᱨᱮᱱᱟᱜ ᱵᱚᱱ ᱧᱮᱞ ᱠᱷᱟᱱ ᱫᱚ, ᱤᱱᱟᱹ ᱠᱷᱟᱱ ᱫᱚ ᱩᱱᱠᱩ ᱟᱭᱢᱟ ᱞᱟᱦᱟᱨᱮ ᱠᱚᱝᱜᱨᱮᱥ ᱢᱮᱱᱟᱭᱟ ᱢᱮᱱᱛᱮ ᱠᱚ ᱢᱮᱱ ᱥᱚᱫᱚᱨᱮᱜᱼᱟ᱾ ᱵᱷᱮᱴᱳ ᱮᱠᱡᱤᱴ ᱯᱳᱞ ᱪᱮᱫ ᱮ ᱢᱮᱱᱮᱜᱼᱟ ᱩᱛᱛᱚᱨᱟᱠᱷᱚᱸᱰ ᱵᱟᱵᱚᱫ ᱛᱮ? ᱵᱷᱮᱴᱳ ᱮᱠᱡᱤᱴ ᱯᱳᱞ ᱱᱚᱰᱮ ᱫᱮᱠᱷᱟᱣᱮᱜᱼᱟ ᱠᱚᱝᱜᱨᱮᱥ ᱜᱮ ᱟᱨ ᱢᱤᱫ ᱫᱷᱟᱣ ᱯᱷᱮᱵᱟᱨᱮᱴ ᱢᱮᱱᱟᱜ ᱠᱚᱣᱟ, ᱠᱚᱝᱜᱨᱮᱥ ᱟᱨ ᱢᱤᱫ ᱫᱷᱟᱣ ᱡᱟᱹᱥᱛᱤ ᱥᱤᱴ ᱧᱟᱢᱮᱜᱼᱟᱭ ᱢᱮᱱᱛᱮ, 33 ᱠᱷᱚᱱ 35ᱴᱤ ᱥᱤᱴ ᱠᱚ ᱧᱟᱢᱟ᱾ ᱵᱤᱡᱮᱯᱤ 31 ᱠᱷᱚᱱ 33ᱴᱤ ᱯᱟᱞᱮᱫ ᱥᱤᱴ ᱠᱚ ᱧᱟᱢᱟ᱾ ᱯᱟᱞᱮᱫ, ᱡᱷᱚᱛᱚ ᱯᱟᱞᱮᱫ ᱨᱮ ᱢᱮᱱᱟᱜᱼᱟ ᱱᱚᱰᱮ ᱫᱚ, ᱯᱟᱞᱮᱫ ᱱᱚᱣᱟ ᱫᱚ ᱯᱟᱸᱭᱛᱟᱨ ᱟᱠᱟᱱᱟ, ᱟᱭ ᱩᱢᱟᱹᱱ ᱟᱠᱟᱱᱟ᱾ ᱛᱚ ᱟᱨ ᱟᱯ ᱯᱮᱭᱟ ᱥᱤᱴ, ᱚᱱᱟ ᱥᱟᱶᱛᱮ ᱡᱟᱦᱟᱸᱭ ᱮᱴᱟᱜ ᱫᱚᱞ ᱠᱚ ᱢᱮᱱᱟᱜ ᱠᱚᱣᱟ ᱵᱟᱨᱭᱟ ᱜᱟᱱ ᱥᱤᱴ ᱠᱚ ᱧᱟᱢᱟ᱾ ᱟᱯ, ᱟᱢ ᱟᱫᱢᱤ ᱯᱟᱨᱴᱤ ᱯᱮᱭᱟ ᱜᱟᱱ ᱥᱤᱴ ᱮ ᱧᱟᱢᱟ, ᱟᱨ ᱟᱫᱟᱨᱥ ᱡᱟᱦᱟᱸᱭ ᱵᱟᱨᱭᱟ ᱜᱟᱱ, ᱢᱮᱱᱫᱚ ᱟᱫᱟᱨᱥ ᱟᱨ ᱟᱢ ᱟᱫᱢᱤ ᱯᱟᱨᱴᱤ ᱵᱷᱤᱛᱨᱤ ᱨᱮ ᱡᱟᱹᱥᱛᱤ ᱱᱤᱛᱚᱜ ᱯᱷᱚᱨᱚᱠ ᱵᱟᱝ ᱧᱮᱞᱚᱜ ᱠᱟᱱᱟ᱾ ᱪᱮᱫᱟᱜ ᱥᱮ ᱱᱚᱰᱮ ᱫᱚ ᱡᱷᱚᱛᱚ ᱠᱷᱚᱱ ᱡᱟᱹᱥᱛᱤ ᱟᱨ ᱡᱟᱹᱥᱛᱤ ᱢᱟᱨᱟᱝ ᱫᱚᱞ ᱞᱮᱠᱟᱛᱮ ᱵᱟᱨᱭᱟ ᱫᱚᱞ ᱜᱮᱠᱤᱱ ᱧᱮᱞᱚᱜ ᱠᱟᱱᱟ᱾ ᱵᱟᱨᱭᱟ ᱫᱚᱞ ᱵᱷᱤᱛᱨᱤ ᱨᱮ ᱢᱤᱫᱴᱟᱝ ᱫᱚ ᱦᱩᱭᱱᱟ ᱵᱷᱟᱨᱚᱛᱤᱭᱚ ᱡᱚᱱᱚᱛᱟ ᱯᱟᱨᱴᱤ, ᱵᱤᱡᱮᱯᱤ, ᱟᱨ ᱢᱤᱫᱴᱟᱝ ᱫᱚ ᱠᱚᱝᱜᱨᱮᱥ᱾ ᱟᱨ ᱱᱤᱛᱚᱜ ᱠᱚᱝᱜᱨᱮᱥ ᱵᱷᱮᱴᱳ ᱮᱠᱡᱤᱴ ᱯᱳᱞ ᱦᱤᱥᱟᱹᱵ ᱛᱮᱦᱚᱸ ᱟᱡ ᱯᱷᱮᱵᱟᱨᱤᱴ ᱢᱮᱱᱟᱜ ᱟᱠᱟᱫᱮᱭᱟ᱾ ᱥᱤ ᱵᱷᱳᱴᱳ ᱨᱮᱱᱟᱜ ᱟᱹᱰᱤ ᱜᱟᱱ ᱦᱚᱲᱟᱜ ᱱᱚᱣᱟ ᱪᱮᱛᱟᱱ ᱨᱮ ᱯᱟᱹᱛᱭᱟᱹᱣ ᱛᱟᱦᱮᱸ ᱠᱟᱱᱟ ᱩᱱᱫᱤᱱ ᱠᱷᱚᱱ, ᱟᱨ ᱚᱱᱟ ᱦᱤᱥᱟᱹᱵ ᱛᱮ ᱧᱮᱞ ᱦᱩᱭᱩᱜ ᱠᱷᱟᱱ ᱫᱚ ᱵᱤᱡᱮᱯᱤ 26 ᱠᱷᱚᱱ 32, ᱠᱚᱝᱜᱨᱮᱥ ᱱᱚᱰᱮ ᱟᱨᱦᱚᱸ ᱡᱟᱹᱥᱛᱤ ᱯᱷᱮᱵᱟᱨᱤᱴ ᱧᱮᱞᱚᱜ ᱠᱟᱱᱟ, 32 ᱠᱷᱚᱱ 38, ᱚᱱᱟ ᱵᱚᱱ ᱧᱮᱞ ᱫᱟᱲᱮᱭᱟᱜ ᱠᱟᱱ ᱛᱟᱦᱮᱸᱫ᱾ ᱱᱚᱣᱟ ᱨᱮᱫᱚ ᱠᱚᱝᱜᱨᱮᱥ ᱟᱨ ᱵᱤᱡᱮᱯᱤ ᱵᱷᱤᱛᱤᱨ ᱨᱮ ᱱᱚᱰᱮ ᱦᱚᱸ ᱢᱟᱨᱟᱝ ᱞᱟᱹᱲᱦᱟᱹᱭ ᱢᱮᱱᱟᱜᱼᱟ᱾ ᱠᱚᱝᱜᱨᱮᱥ ᱚᱠᱟᱨᱮ ᱵᱟᱝ ᱚᱠᱟᱨᱮ ᱯᱷᱮᱵᱟᱨᱤᱴ ᱮ ᱧᱮᱞᱚᱜ ᱠᱟᱱᱟ᱾ ᱧᱮᱞ ᱦᱩᱭᱩᱜᱼᱟ ᱱᱚᱣᱟ ᱠᱚ ᱤᱫᱤ ᱠᱟᱛᱮ ᱩᱛᱛᱚᱨᱟᱠᱷᱚᱸᱰ ᱨᱤᱱᱤᱡ ᱥᱤᱨᱟᱹ ᱢᱚᱱᱛᱨᱤ ᱪᱮᱫ ᱮ ᱢᱮᱱ ᱟᱠᱟᱫᱼᱟ, ᱠᱚᱝᱜᱨᱮᱥ ᱨᱤᱱᱤᱡ ᱢᱟᱨᱟᱝ ᱟᱹᱜᱩᱣᱟᱹᱱ ᱦᱟᱨᱤᱥ ᱨᱟᱣᱟᱛ ᱩᱱᱤ ᱪᱮᱫ ᱮ ᱢᱮᱱ ᱟᱠᱟᱫᱼᱟ, ᱚᱱᱟ ᱠᱚ ᱥᱟᱱᱟᱢᱟᱜ ᱵᱚᱱ ᱟᱸᱡᱚᱢᱟᱵᱚᱱ᱾ ᱟᱨ ᱥᱤᱨᱟᱹ ᱢᱚᱱᱛᱨᱤ ᱯᱩᱥᱠᱚᱨ ᱥᱤᱝ ᱫᱷᱟᱢᱤ ᱩᱛᱛᱚᱨᱟᱠᱷᱚᱸᱰ ᱩᱱᱤ ᱪᱮᱫ ᱮ ᱢᱮᱱ ᱟᱠᱟᱫᱼᱟ, ᱚᱱᱟ ᱠᱚᱦᱚᱸ ᱵᱚᱱ ᱟᱸᱡᱚᱢᱟ᱾ ᱦᱩᱰᱤᱧ ᱢᱟᱪᱷᱟ ᱡᱤᱨᱟᱹᱣ ᱞᱟᱹᱜᱤᱫ ᱵᱚᱱ ᱛᱟᱦᱮᱱᱟ, ᱤᱱᱟᱹ ᱛᱟᱭᱚᱢ ᱛᱮ ᱱᱚᱣᱟ ᱤᱫᱤ ᱠᱟᱛᱮ ᱨᱤᱭᱟᱠᱥᱚᱱ ᱡᱟᱦᱟᱸ ᱢᱮᱱᱟᱜᱼᱟ, ᱚᱱᱟ ᱟᱸᱡᱚᱢ ᱦᱩᱭᱩᱜᱼᱟ ᱵᱤᱡᱮᱯᱤ ᱨᱮᱱ ᱟᱹᱜᱩᱣᱟᱹᱱᱟᱜ ᱥᱟᱶᱛᱮ ᱠᱚᱝᱜᱨᱮᱥ ᱠᱚᱨᱮᱱ ᱟᱹᱜᱩᱣᱟᱹᱱᱟᱜ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ 2017 ᱥᱮᱨᱢᱟ ᱨᱮᱱᱟᱜ ᱠᱟᱹᱡ ᱛᱟᱞᱟᱝ ᱚᱨᱡᱚ ᱨᱮᱱᱟᱜ ᱠᱟᱛᱷᱟ ᱞᱟᱹᱭ ᱦᱩᱭᱩᱜ ᱠᱷᱟᱱ ᱫᱚ, ᱵᱟᱪᱷᱱᱟᱣ ᱨᱮᱱᱟᱜ 2017 ᱨᱮ ᱡᱤᱛᱠᱟᱹᱨ ᱞᱮᱱ ᱛᱟᱦᱮᱱᱟ ᱵᱤᱡᱮᱯᱤ, 57ᱴᱤ ᱥᱤᱴ ᱮ ᱡᱤᱛᱠᱟᱹᱨ ᱞᱮᱱ ᱛᱟᱦᱮᱱ ᱟᱨ 11ᱴᱤ ᱢᱟᱛᱨᱚ ᱠᱚᱝᱜᱨᱮᱥ᱾ ᱱᱤᱭᱟᱹ ᱫᱷᱟᱣ ᱡᱟᱦᱟᱸ ᱞᱮᱠᱟ ᱦᱤᱥᱟᱹᱵ ᱛᱮ ᱮᱠᱡᱤᱴ ᱯᱳᱞ ᱵᱚᱱ ᱧᱮᱞ ᱠᱮᱜᱼᱟ, ᱚᱱᱟ ᱦᱤᱥᱟᱹᱵ ᱛᱮᱫᱚ ᱠᱚᱝᱜᱨᱮᱥ ᱟᱨ ᱢᱤᱫ ᱫᱷᱟᱣ ᱛᱮ ᱠᱟᱢᱵᱮᱠ ᱮᱜᱼᱟᱭ ᱟᱨ ᱱᱤᱭᱟᱹ ᱫᱷᱟᱣ ᱟᱡ ᱥᱚᱨᱠᱟᱨᱮ ᱵᱮᱱᱟᱣ ᱫᱟᱲᱮᱭᱟᱜ ᱞᱮᱠᱟ ᱟᱹᱭᱠᱟᱹᱜ ᱠᱟᱱᱟ᱾ ᱱᱚᱣᱟ ᱤᱫᱤ ᱠᱟᱛᱮ ᱪᱮᱫ ᱨᱤᱭᱟᱠᱥᱚᱱ ᱢᱮᱱᱟᱜᱼᱟ ᱟᱹᱜᱩᱣᱟᱹᱱ ᱠᱚᱣᱟᱜ, ᱚᱱᱟ ᱠᱚᱦᱚᱸ ᱵᱚᱱ ᱟᱸᱡᱚᱢᱟ᱾ ᱦᱟᱨᱤᱥ ᱥᱤᱝ ᱨᱟᱣᱟᱛ, ᱡᱟᱦᱟᱸᱭ ᱫᱚ ᱦᱟᱨᱤᱥ ᱨᱟᱣᱟᱛ, ᱩᱱᱤ ᱫᱚ ᱠᱚᱝᱜᱨᱮᱥ ᱨᱤᱱᱤᱡ ᱢᱟᱨᱟᱝ ᱯᱩᱨᱩᱫᱷᱩᱞ ᱟᱹᱜᱩᱣᱟᱹᱱ ᱠᱟᱱᱟᱭ, ᱩᱱᱤ ᱦᱟᱸᱜ ᱪᱮᱫ ᱨᱮᱱᱟᱜ ᱢᱮᱱᱟᱜᱼᱟ, ᱪᱮᱫ ᱞᱟᱹᱭ ᱨᱮᱱᱟᱜ ᱢᱮᱱᱟᱜᱼᱟ, ᱚᱱᱟ ᱵᱚᱱ ᱟᱸᱡᱚᱢᱟ᱾ जनता के दिल के भावों को जानते हैं और जनता ने कांग्रेस के पक्ष में दिया है और परिवर्तन के लिए वोट दिया है। बाकी जो है, ये सब चीज़ें हैं। और फिर एग्जिट पोल कोई स्पष्ट तौर पर, उन्हीं में कितना बड़ा अंतर है। एग्जिट पोल जिन लोगों ने किए हैं, उन्होंने ही अपनी संख्या में इतना बड़ा अंतर दे रखा है, तो उनको लेकर के मैं जो है, कोई वो नहीं है। कांग्रेस स्पष्ट बहुमत के साथ आ रही है, लोगों ने परिवर्तन के लिए वोट दिया। ᱦᱚᱲ ᱠᱚ ᱯᱚᱨᱤᱵᱚᱨᱛᱚᱱ ᱞᱟᱹᱜᱤᱫ ᱵᱷᱳᱴ ᱠᱚ ᱮᱢ ᱟᱠᱟᱫᱼᱟ, ᱱᱚᱣᱟ ᱠᱟᱛᱷᱟ ᱢᱟᱭ ᱞᱟᱹᱭ ᱥᱚᱫᱚᱨ ᱠᱮᱜᱼᱟ᱾ ᱢᱮᱱᱠᱷᱟᱱ ᱢᱤᱫ ᱦᱤᱥᱟᱹᱵ ᱛᱮ ᱱᱚᱜᱼᱚᱭ ᱱᱚᱣᱟ ᱡᱩᱫᱤ ᱠᱟᱹᱡ ᱛᱟᱞᱟᱝ ᱵᱚᱱ ᱧᱮᱞ ᱧᱚᱜ ᱠᱷᱟᱱ ᱫᱚ, ᱱᱚᱣᱟ ᱵᱷᱤᱛᱤᱨ ᱨᱮ ᱡᱟᱦᱟᱸᱭ ᱱᱤᱛᱚᱜ ᱥᱟᱥᱚᱠ ᱫᱚᱞ ᱢᱮᱱᱟᱜ ᱠᱚᱣᱟ, ᱡᱟᱦᱟᱸᱭ ᱨᱩᱞᱤᱝ ᱯᱟᱨᱴᱤ ᱢᱮᱱᱟᱜ ᱠᱚᱣᱟ, ᱩᱱᱠᱩ ᱯᱟᱥᱴᱟ ᱥᱮᱱ ᱠᱷᱚᱱ ᱱᱚᱣᱟ ᱱᱤᱛᱚᱜ ᱫᱷᱟᱹᱵᱤᱡ ᱛᱮ ᱴᱷᱟᱹᱣᱠᱟᱹ ᱥᱟᱺᱦᱤᱡ ᱛᱮ ᱵᱟᱝ ᱟᱹᱭᱠᱟᱹᱜ ᱠᱟᱱᱟ ᱢᱮᱱᱛᱮ ᱠᱚ ᱢᱮᱱ ᱥᱚᱫᱚᱨᱮᱜᱼᱟ᱾ ᱟᱠᱚᱣᱟᱜ ᱢᱮᱱ ᱨᱮᱱᱟᱜ ᱱᱚᱣᱟ ᱠᱟᱛᱷᱟ ᱢᱮᱱᱟᱜ ᱟᱠᱟᱫᱼᱟ, ᱢᱮᱱᱫᱚ ᱱᱚᱣᱟ ᱡᱟᱦᱟᱸ ᱮᱠᱡᱤᱴ ᱯᱳᱞ ᱢᱮᱱᱟᱜᱼᱟ, ᱱᱚᱣᱟ ᱢᱟ ᱮᱠᱡᱟᱠᱴ ᱟᱨ ᱥᱟᱹᱨᱤ ᱢᱟ ᱵᱟᱝ ᱛᱟᱦᱮᱱᱟ, ᱦᱚᱲ ᱠᱚ ᱵᱷᱳᱴ ᱠᱚ ᱮᱢ ᱟᱠᱟᱫᱼᱟ ᱢᱮᱱᱛᱮ᱾ ᱡᱩᱫᱤ ᱥᱤᱨᱟᱹ ᱢᱚᱱᱛᱨᱤ ᱯᱩᱥᱠᱚᱨ ᱥᱤᱝ ᱫᱷᱟᱢᱤᱭᱟᱜ ᱠᱟᱛᱷᱟ ᱢᱮᱱ ᱦᱩᱭᱩᱜᱼᱟ, ᱩᱛᱛᱚᱨᱟᱠᱷᱚᱸᱰ ᱨᱤᱱᱤᱡ ᱥᱤᱨᱟᱹ ᱢᱚᱱᱛᱨᱤ ᱯᱩᱥᱠᱚᱨ ᱥᱤᱝ ᱫᱷᱟᱢᱤᱭᱟᱜ ᱠᱟᱛᱷᱟ, ᱤᱱᱟᱹᱠᱷᱟᱱ ᱫᱚ ᱩᱱᱤ ᱦᱚᱸᱭ ᱢᱮᱱ ᱟᱠᱟᱫᱼᱟ, ᱱᱚᱣᱟ ᱢᱟ ᱴᱷᱟᱹᱣᱠᱟᱹ ᱩᱛᱟᱹᱨ ᱠᱟᱛᱷᱟ ᱵᱟᱝ ᱠᱟᱱᱟ, ᱢᱟᱲᱟᱝ ᱨᱮᱜᱮ ᱨᱟᱹᱥᱠᱟᱹ ᱟᱠᱟᱱᱟ ᱠᱚ ᱠᱚᱝᱜᱨᱮᱥ ᱨᱮᱱ ᱠᱟᱛᱷᱟ, ᱩᱱᱠᱩ ᱠᱚ ᱨᱟᱹᱥᱠᱟᱹᱭᱮᱱᱟ ᱢᱟᱲᱟᱝ, ᱟᱨ ᱛᱤᱱ ᱡᱚᱠᱷᱚᱱ ᱚᱨᱡᱚ ᱩᱰᱩᱠᱚᱜᱼᱟ ᱩᱱ ᱡᱚᱠᱷᱚᱱ ᱟᱠᱚ ᱠᱚ ᱨᱟᱹᱥᱠᱟᱹᱜᱼᱟ᱾ ᱟᱸᱡᱚᱢᱟᱵᱚᱱ ᱯᱩᱥᱠᱚᱨ ᱥᱤᱝ ᱫᱷᱟᱢᱤ, ᱩᱛᱛᱚᱨᱟᱠᱷᱚᱸᱰ ᱨᱤᱱᱤᱡ ᱥᱤᱨᱟᱹ ᱢᱚᱱᱛᱨᱤ, ᱪᱮᱫ ᱮ ᱢᱮᱱ ᱟᱠᱟᱫᱼᱟ? देखिए, एग्जिट पोल आए हैं और अधिकांश एग्जिट पोलों ने उत्तराखंड में भारतीय जनता पार्टी की सरकार दिखाई है। लेकिन मैं ऐसा मानता हूं कि जितने भी एग्जिट पोल आए हैं, जो नंबर आए हैं, वो नंबर कम है और जिस दिन हमारा रिजल्ट आएगा 10 मार्च को, ये काफ़ी ज़्यादा संख्या होगी और हमारी प्रचंड बहुमत की सरकार बनेगी। इसको लेकर मैं आश्वस्त हूँ। हमारे कार्यकर्ताओं ने बहुत अच्छा काम किया है, हमारे पन्ना प्रमुखों ने काम किया है, हमारे बूथ अध्यक्षों ने काम किया है, हमारी सब इकाइयों ने खूब मेहनत की है, खूब परिश्रम किया है। उत्तराखंड की जनता ने हमें आशीर्वाद दिया है। माननीय मोदी जी ने जो उत्तराखंड के लिए पिछले 7 सालों में, जब से वो प्रधानमंत्री बने हैं, लगातार, चाहे वो सड़कों का क्षेत्र हो, चाहे वो अस्पतालों का क्षेत्र हो, चाहे एम्स खुलने की बात हो, चाहे रेलवे ऋषिकेश कर्णप्रयाग रेल लाइन की बात हो, भारतमाला श्रृंखला में सड़कों की बात हो, हर क्षेत्र में अभूतपूर्व काम हुआ है। उस काम पर जनता ने अपनी मोहर लगाई है और हम लोगों ने भी कोशिश की है मोदी जी के सिपाही के रूप में जनता के बीच में जाएं और मुझे पूरा विश्वास है कि हमको प्रचंड बहुमत मिलेगा। ᱯᱟᱹᱛᱭᱟᱹᱣ ᱟᱠᱚᱣᱟᱜ ᱦᱚᱸ ᱢᱮᱱᱟᱜ ᱜᱮᱭᱟ᱾ ᱮᱠᱡᱤᱴ ᱯᱳᱞ ᱨᱮ ᱡᱟᱹᱥᱛᱤ ᱰᱤᱯᱷᱟᱨᱮᱱᱥ ᱦᱚᱸ ᱵᱟᱝ ᱧᱮᱞᱚᱜ ᱠᱟᱱᱟ, ᱮᱱᱛᱮ ᱨᱮᱦᱚᱸ ᱠᱚᱝᱜᱨᱮᱥ ᱡᱟᱦᱟᱸ ᱞᱮᱠᱟ ᱦᱤᱥᱟᱹᱵ ᱛᱮ ᱩᱛᱛᱚᱨᱟᱠᱷᱚᱸᱰ ᱨᱮ ᱯᱨᱚᱫᱚᱨᱥᱚᱱ ᱟᱠᱟᱫ ᱱᱤᱭᱟᱹ ᱫᱷᱟᱣ, ᱚᱱᱠᱟ ᱠᱚ ᱟᱹᱭᱠᱟᱹᱣᱮᱫᱼᱟ ᱡᱟᱦᱟᱸ ᱛᱤᱱᱟᱹᱜ ᱜᱮ ᱥᱟᱬᱮᱥᱤᱭᱟᱹ ᱢᱮᱱᱟᱜ ᱠᱚᱣᱟ, ᱨᱟᱡᱽᱟᱹᱨᱤ ᱥᱟᱬᱮᱥᱤᱭᱟᱹ, ᱩᱱᱠᱩ ᱠᱚᱣᱟᱜ ᱥᱟᱬᱮᱥ, ᱩᱱᱠᱩ ᱠᱚᱣᱟᱜ ᱞᱮᱠᱷᱟ ᱡᱚᱠᱷᱟ ᱱᱤᱛᱚᱜ ᱡᱟᱦᱟᱸ ᱞᱮᱠᱟᱭ ᱢᱮᱱᱮᱫᱼᱟ ᱠᱚᱝᱜᱨᱮᱥ, ᱢᱮᱱᱠᱷᱟᱱ ᱵᱤᱡᱮᱯᱤ ᱢᱮᱱᱮᱫᱼᱟᱭ ᱱᱚᱣᱟ ᱫᱚ ᱧᱮᱞ ᱦᱩᱭᱩᱜᱼᱟ, ᱚᱨᱡᱚ ᱚᱰᱚᱠᱚᱜᱼᱟ ᱢᱮᱭᱟᱝ ᱠᱷᱟᱱ ᱜᱮ, ᱢᱮᱱᱫᱚ 10 ᱢᱟᱨᱪ ᱠᱷᱟᱱ ᱜᱮ ᱱᱚᱣᱟ ᱚᱨᱡᱚ ᱚᱰᱚᱠᱚᱜ ᱠᱟᱱᱟ, ᱤᱱᱟᱹ ᱦᱤᱞᱳᱜ ᱜᱮ ᱴᱷᱟᱹᱣᱠᱟᱹ ᱥᱟᱺᱦᱤᱡ ᱛᱮ ᱵᱟᱲᱟᱭᱚᱜᱼᱟ᱾ ᱟᱨ ᱱᱚᱜᱼᱚᱭ ᱱᱚᱣᱟ ᱠᱚᱨᱮ ᱡᱩᱫᱤ ᱧᱮᱞ ᱦᱩᱭᱩᱜ ᱠᱷᱟᱱ ᱫᱚ ᱥᱟᱱᱟᱢ ᱞᱮᱠᱟᱱᱟᱜ ᱱᱚᱣᱟ ᱯᱮᱭᱟ ᱯᱚᱱᱚᱛ ᱨᱮᱱᱟᱜ ᱜᱟᱞᱢᱟᱨᱟᱣ ᱦᱩᱭᱱᱟ, ᱤᱱᱟᱹ ᱠᱷᱟᱱ ᱫᱚ ᱱᱤᱛᱚᱜ ᱫᱚ ᱯᱟᱧᱡᱟᱵᱽ ᱤᱫᱤ ᱠᱟᱛᱮᱱ ᱜᱟᱞᱢᱟᱨᱟᱣ ᱦᱩᱭᱱᱟ, ᱟᱨ ᱚᱱᱟ ᱥᱟᱶᱛᱮ ᱩᱛᱛᱚᱨᱟᱠᱷᱚᱸᱰ ᱤᱫᱤ ᱠᱟᱛᱮᱱ ᱜᱟᱞᱢᱟᱨᱟᱣ ᱦᱩᱭᱱᱟ, ᱩᱛᱛᱚᱨ ᱯᱨᱚᱫᱮᱥ ᱜᱟᱞᱢᱟᱨᱟᱣ ᱦᱩᱭᱱᱟ, ᱱᱤᱛᱚᱜ ᱢᱚᱱᱤᱯᱩᱨ ᱤᱫᱤ ᱠᱟᱛᱮᱱ ᱜᱟᱞᱢᱟᱨᱟᱣ ᱞᱟᱹᱠᱛᱤᱜ ᱠᱟᱱᱟ, ᱡᱟᱦᱟᱸ ᱨᱮ ᱱᱤᱛᱚᱜ ᱥᱚᱨᱠᱟᱨ ᱫᱚ ᱵᱤᱡᱮᱯᱤᱭᱟᱜ ᱢᱮᱱᱟᱜᱼᱟ, ᱢᱮᱱᱫᱚ ᱢᱮᱥᱟ ᱠᱟᱛᱮᱱ ᱢᱮᱱᱟᱜᱼᱟ, ᱜᱟᱴᱵᱟᱱᱫᱷᱚᱱ ᱨᱮᱱᱟᱜ ᱥᱚᱨᱠᱟᱨ ᱢᱮᱱᱟᱜ ᱟᱠᱟᱫ ᱛᱟᱠᱚᱣᱟ᱾ ᱱᱤᱭᱟᱹ ᱫᱷᱟᱣ ᱪᱮᱫ ᱞᱮᱠᱟ, ᱛᱤᱱᱟᱹᱜ ᱞᱮᱠᱷᱟ ᱡᱚᱠᱷᱟ ᱞᱮᱸᱜᱟ ᱡᱚᱡᱚᱢ ᱥᱮ ᱪᱮᱛᱟᱱ ᱞᱟᱛᱟᱨᱚᱜ ᱠᱟᱱᱟ? ᱢᱚᱱᱤᱯᱩᱨ ᱨᱮᱱᱟᱜ ᱮᱠᱡᱤᱴ ᱯᱳᱞ ᱠᱚ ᱪᱮᱛᱟᱱ ᱨᱮ ᱱᱚᱡᱚᱨ ᱵᱚᱱ ᱜᱤᱰᱤᱭᱟ᱾ ᱢᱚᱱᱤᱯᱩᱨ ᱨᱮᱱᱟᱜ ᱮᱠᱡᱤᱴ ᱯᱳᱞ ᱪᱮᱫ ᱮ ᱢᱮᱱᱮᱜᱼᱟ? ᱚᱠᱚᱭ ᱱᱤᱭᱟᱹ ᱫᱷᱟᱣ ᱯᱷᱮᱵᱟᱨᱮᱴ ᱢᱮᱱᱟᱭᱟ? ᱚᱠᱚᱭ ᱱᱤᱭᱟᱹ ᱫᱷᱟᱣ ᱟᱨ ᱢᱤᱫ ᱫᱷᱟᱣ ᱥᱚᱨᱠᱟᱨᱮ ᱵᱮᱱᱟᱣ ᱫᱟᱲᱮᱭᱟᱜᱼᱟ᱾ ᱡᱟᱦᱟᱸ ᱡᱩᱫᱤ ᱵᱚᱱ ᱧᱮᱞ ᱠᱷᱟᱱ ᱫᱚ 2017 ᱥᱟᱹᱦᱤᱛ ᱨᱮᱱᱟᱜ ᱮᱠᱡᱤᱴ ᱯᱳᱞ, ᱩᱱ ᱡᱚᱠᱷᱚᱱ ᱦᱤᱥᱟᱹᱵ ᱛᱮᱫᱚ ᱠᱚᱝᱜᱨᱮᱥ ᱚᱸᱰᱮ ᱟᱭᱢᱟ ᱥᱤᱴ ᱮ ᱦᱟᱢᱮᱴ ᱞᱮᱫ ᱛᱟᱦᱮᱸᱫ, 28 ᱜᱚᱴᱟᱝ, ᱤᱱᱟᱹ ᱨᱮᱦᱚᱸ ᱥᱚᱨᱠᱟᱨ ᱵᱟᱭ ᱵᱮᱱᱟᱣ ᱫᱟᱲᱮᱭᱟᱜ ᱛᱟᱦᱮᱸᱫ᱾ ᱵᱤᱡᱮᱯᱤ 21 ᱜᱚᱴᱟᱝ ᱩᱱᱤ ᱥᱤᱴ ᱮ ᱡᱤᱛᱠᱟᱹᱨ ᱞᱮᱱᱟ, ᱢᱮᱱᱠᱷᱟᱱ ᱞᱟᱹᱭ ᱦᱩᱭᱩᱜ ᱠᱷᱟᱱ ᱫᱚ ᱟᱡ ᱥᱟᱶᱛᱮ ᱮᱱᱯᱤᱮᱯᱷ ᱟᱨ ᱮᱱᱯᱤᱯᱤ ᱡᱟᱦᱟᱸᱭ ᱵᱟᱨᱭᱟ ᱫᱚᱞ ᱢᱮᱱᱟᱜ ᱠᱤᱱᱟ, ᱚᱸᱰᱮ ᱨᱤᱱ ᱟᱹᱠᱤᱱ ᱫᱚ ᱚᱱᱟ ᱴᱚᱴᱷᱟ ᱨᱤᱱ ᱫᱚᱞ ᱠᱟᱱᱟ ᱠᱚ, ᱡᱟᱦᱟᱸᱭ ᱵᱚᱱ ᱢᱮᱛᱟ ᱠᱚᱣᱟ ᱚᱱᱟ ᱩᱱᱠᱩ ᱟᱧᱪᱚᱞᱤᱠ ᱫᱚᱞ ᱠᱟᱱᱟ᱾ ᱩᱱᱠᱤᱱ ᱥᱟᱞᱟᱜ ᱢᱮᱥᱟ ᱠᱟᱛᱮᱱ ᱜᱮ ᱥᱚᱨᱠᱟᱨ ᱵᱮᱱᱟᱣ ᱞᱮᱫ ᱛᱟᱦᱮᱱᱟ ᱵᱤᱡᱮᱯᱤ᱾ ᱢᱮᱱᱠᱷᱟᱱ ᱱᱤᱭᱟᱹ ᱫᱷᱟᱣ ᱠᱚᱝᱜᱨᱮᱥ ᱪᱮᱫ ᱢᱟᱲᱟᱝᱟᱜ ᱡᱟᱦᱟᱸ ᱵᱷᱳᱴ ᱥᱮᱭᱟᱨ ᱡᱟᱹᱥᱛᱤ ᱛᱟᱦᱮᱸ ᱠᱟᱱᱟ ᱟᱨ ᱡᱟᱹᱥᱛᱤᱜ ᱠᱟᱱᱟ ᱥᱮ ᱠᱚᱢᱚᱜ ᱠᱟᱱᱟ, ᱱᱚᱡᱚᱨ ᱵᱚᱱ ᱜᱤᱰᱤᱭᱟ ᱚᱱᱟ ᱠᱚ ᱪᱮᱛᱟᱱ ᱨᱮ᱾ ᱮᱠᱡᱤᱴ ᱯᱳᱞ ᱛᱮᱦᱮᱧ ᱟᱨ ᱵᱟᱝ ᱱᱤᱛᱚᱜ ᱢᱚᱱᱤᱯᱩᱨᱟᱜ᱾ ᱫᱚᱞ ᱜᱮ ᱡᱟᱹᱥᱛᱤ ᱢᱮᱱᱟᱜ ᱠᱤᱱᱟ, ᱮᱱᱨᱮᱦᱚᱸ ᱵᱤᱡᱮᱯᱤ ᱜᱮ ᱯᱷᱮᱵᱟᱨᱮᱴ ᱞᱮᱠᱟ ᱧᱮᱞᱚᱜ ᱠᱟᱱᱟ᱾ ᱢᱚᱱᱤᱯᱩᱨ ᱨᱮ 60 ᱜᱚᱴᱟᱝ ᱥᱤᱴ ᱢᱮᱱᱟᱜ ᱟᱠᱟᱫᱼᱟ ᱟᱨ 60 ᱜᱚᱴᱟᱝ ᱥᱤᱴ ᱨᱮ ᱵᱤᱡᱮᱯᱤ 23 ᱠᱷᱚᱱ 27 ᱴᱤ ᱥᱤᱴ ᱮ ᱡᱤᱛᱠᱟᱹᱨᱚᱜ ᱠᱟᱱᱟ᱾ 30 ᱥᱤᱴ ᱞᱟᱹᱠᱛᱤ ᱠᱟᱱᱟ, 31 ᱜᱚᱴᱟᱝ ᱥᱤᱴ ᱠᱷᱟᱱ ᱫᱚ ᱤᱱᱟᱹ ᱠᱷᱟᱱ ᱱᱚᱰᱮ ᱥᱚᱨᱠᱟᱨ ᱵᱮᱱᱟᱣ ᱫᱟᱲᱮᱭᱟᱜᱼᱟ᱾ ᱠᱚᱝᱜᱨᱮᱥ 12 ᱠᱷᱚᱱ 16 ᱜᱚᱴᱟᱝ, ᱠᱚᱝᱜᱨᱮᱥᱟᱜ ᱡᱟᱦᱟᱸ ᱵᱷᱳᱴ ᱥᱮᱭᱟᱨ ᱛᱟᱦᱮᱸ ᱠᱟᱱᱟ ᱢᱟᱲᱟᱝ ᱫᱷᱟᱣ 28 ᱴᱤ ᱥᱤᱴ ᱠᱷᱚᱱ ᱱᱤᱛᱚᱜ ᱫᱚ ᱠᱚᱢ ᱟᱠᱟᱱᱟ᱾ ᱛᱚ ᱮᱠᱥᱤᱥ ᱢᱟᱭ ᱤᱱᱰᱤᱭᱟ ᱱᱚᱰᱮ ᱪᱮᱫ ᱞᱟᱹᱭᱟ? ᱮᱠᱥᱤᱥ ᱢᱟᱭ ᱤᱱᱰᱤᱭᱟ ᱞᱟᱹᱭᱮᱜᱼᱟ 33 ᱠᱷᱚᱱ 43 ᱴᱤ ᱥᱤᱴ ᱮ ᱧᱟᱢᱟ, ᱟᱨ ᱠᱚᱝᱜᱨᱮᱥ ᱟᱹᱰᱤ ᱠᱚᱢ, ᱰᱚᱵᱚᱞ ᱰᱤᱡᱤᱴ ᱛᱮ ᱵᱟᱭ ᱥᱮᱴᱮᱨ ᱫᱟᱲᱮᱭᱟᱜᱼᱟ, ᱯᱩᱱᱭᱟᱹ ᱠᱷᱚᱱ ᱤᱨᱟᱹᱞ ᱜᱚᱴᱟᱝ ᱮ ᱧᱟᱢᱟ᱾ ᱟᱨ ᱡᱟᱦᱟᱸ ᱛᱤᱱᱟᱹᱜ ᱟᱫᱟᱨᱥ ᱢᱮᱱᱟᱜ ᱠᱚᱣᱟ, ᱩᱱᱠᱩ ᱢᱟᱨᱟᱝ ᱯᱷᱮᱠᱴᱚᱨ ᱠᱚ ᱦᱩᱭ ᱫᱟᱲᱮᱭᱟᱜᱼᱟ ᱱᱚᱣᱟ ᱡᱟᱭᱜᱟ ᱨᱮ, ᱪᱮᱫᱟᱜ ᱥᱮ ᱩᱱᱠᱩ ᱠᱚᱫᱚ 10 ᱠᱷᱚᱱ 23 ᱜᱚᱴᱟᱝ, 10 ᱠᱷᱚᱱ 23 ᱴᱤ ᱥᱤᱴ ᱠᱚ ᱧᱟᱢᱟ᱾ ᱢᱮᱱᱠᱷᱟᱱ ᱡᱩᱫᱤ 33 ᱠᱷᱚᱱ 43 ᱥᱤᱴ ᱵᱤᱡᱮᱯᱤ ᱧᱟᱢᱟ, ᱡᱩᱫᱤ 33 ᱴᱤ ᱦᱚᱸ ᱧᱟᱢᱟ, 31 ᱴᱤ ᱧᱟᱢ ᱞᱮᱠᱷᱟᱱ ᱜᱮ ᱥᱚᱨᱠᱟᱨ ᱵᱚᱦᱩᱢᱚᱛ ᱨᱮ ᱦᱤᱡᱩᱜᱼᱟᱭ᱾ ᱱᱚᱣᱟ ᱮᱠᱥᱤᱥ ᱢᱟᱭ ᱤᱱᱰᱤᱭᱟ ᱮᱠᱡᱤᱴ ᱯᱳᱞ ᱨᱮᱱᱟᱜ ᱠᱟᱛᱷᱟ ᱠᱟᱱᱟ᱾ ᱟᱨ ᱱᱚᱣᱟ ᱠᱚ ᱡᱩᱫᱤ ᱧᱮᱞ ᱦᱩᱭᱩᱜᱼᱟ, ᱱᱚᱣᱟ ᱠᱚ ᱤᱫᱤ ᱠᱟᱛᱮᱱ ᱜᱚᱱᱮᱥ ᱜᱚᱰᱤᱭᱟᱞ, ᱡᱟᱦᱟᱸᱭ ᱠᱚᱝᱜᱨᱮᱥ ᱨᱤᱱᱤᱡ ᱟᱹᱜᱩᱣᱟᱹᱱ ᱠᱟᱱᱟᱭ, ᱪᱮᱫ ᱮ ᱢᱮᱱ ᱟᱠᱟᱫᱼᱟ, ᱤᱱᱟᱹ ᱛᱟᱭᱚᱢ ᱛᱮ ᱮᱴᱟᱜᱟᱜ ᱠᱚ ᱮᱠᱡᱤᱴ ᱯᱳᱞ ᱨᱮᱱᱟᱜ ᱠᱟᱛᱷᱟ ᱵᱚᱱ ᱧᱮᱞᱟ᱾ ᱟᱨ ᱜᱚᱱᱮᱥ ᱜᱚᱰᱤᱭᱟᱞᱟᱜ ᱠᱟᱛᱷᱟ ᱵᱚᱱ ᱟᱸᱡᱚᱢᱟ᱾ पूरी तरह से आश्वस्त भी हैं और उत्साहित भी हैं। कुछ चैनल कांग्रेस को आगे दिखा रहे हैं, कुछ चैनल बीजेपी को आगे दिखा रहे हैं, लेकिन मैं पूरी तरह आश्वस्त हूं कि कांग्रेस उत्तराखंड की जनता के आशीर्वाद से सरकार बनाने जा रही है। और मुझे बार बार लोग पूछते हैं कि आप अंक बताइए, कितने अंकों के साथ आप सत्ता में आएंगे। तो आज मैं ऐसी स्थिति में हूं कि मैं ये बता सकता हूं कि हम करीब 43 से और 45 सीटों के आसपास जीतकर और सरकार में आएंगे। मुख्यमंत्री के बारे में अब जो लोग जीत के आएंगे वो और हमारे हाईकमान सब बैठकर इस पर चर्चा करेंगे, इस पर निर्णय करेंगे और उसके बाद तय करेंगे कि इस पर क्या होना चाहिए। सर, कांग्रेस के बड़े नेता देहरादून ᱮᱠᱟᱞ ᱜᱮ, ᱱᱚᱣᱟ ᱤᱫᱤ ᱠᱟᱛᱮ ᱞᱟᱹᱭᱮᱫ ᱛᱟᱦᱮᱱᱟ ᱜᱚᱱᱮᱥ ᱜᱟᱹᱣᱰᱤᱭᱟ, ᱞᱮ ᱢᱮᱱᱮᱫ ᱛᱟᱦᱮᱱ ᱩᱛᱛᱚᱨᱟᱠᱷᱚᱸᱰ ᱨᱮᱱᱟᱜ ᱱᱚᱣᱟ ᱮᱠᱡᱤᱴ ᱯᱳᱞ ᱤᱫᱤ ᱠᱟᱛᱮ ᱱᱟᱜ ᱡᱮ ᱞᱟᱹᱭᱮᱫ ᱛᱟᱦᱮᱱ, ᱱᱤᱛᱚᱜ ᱵᱚᱱ ᱧᱮᱞᱮᱜᱼᱟ ᱡᱟᱦᱟᱸ ᱢᱮᱱᱟᱜᱼᱟ, ᱱᱤᱛᱚᱜᱟᱜ ᱡᱟᱦᱟᱸ ᱮᱠᱡᱤᱴ ᱯᱳᱞ ᱫᱚ ᱦᱩᱭᱩᱜ ᱠᱟᱱᱟ, ᱱᱚᱣᱟ ᱫᱚ ᱢᱚᱱᱤᱯᱩᱨ ᱨᱮᱱᱟᱜ ᱠᱟᱱᱟ᱾ ᱟᱨ ᱱᱚᱣᱟ ᱢᱚᱱᱤᱯᱩᱨ ᱨᱮᱱᱟᱜ ᱮᱠᱡᱤᱴ ᱯᱳᱞ ᱱᱚᱡᱚᱨ ᱡᱩᱫᱤ ᱜᱤᱰᱤ ᱦᱩᱭᱩᱜ ᱠᱷᱟᱱ ᱫᱚ ᱮᱠᱥᱤᱥ ᱢᱟᱭ ᱤᱱᱰᱤᱭᱟ ᱵᱤᱡᱮᱯᱤ ᱜᱮ ᱯᱷᱮᱵᱟᱨᱮᱴ ᱢᱮᱱᱛᱮ ᱮ ᱢᱮᱱᱮᱜᱼᱟ᱾ ᱱᱚᱣᱟ ᱛᱟᱭᱚᱢ ᱛᱮᱵᱚᱱ ᱧᱮᱞᱟ ᱟᱨ ᱮᱴᱟᱜ ᱮᱠᱡᱤᱴ ᱯᱳᱞ ᱠᱚᱨᱮᱱᱟᱜ ᱪᱮᱫ ᱢᱮᱱᱟᱜᱼᱟ, ᱢᱚᱱᱤᱯᱩᱨ ᱨᱮ ᱚᱠᱚᱭᱟᱜ ᱥᱚᱨᱠᱟᱨ ᱵᱮᱱᱟᱜ ᱠᱟᱱᱟ᱾ ᱪᱮᱫᱟᱜ ᱥᱮ ᱢᱚᱱᱤᱯᱩᱨ ᱤᱫᱤ ᱠᱟᱛᱮ ᱟᱹᱰᱤ ᱜᱟᱱ ᱞᱮᱠᱷᱟ ᱡᱚᱠᱷᱟ ᱮᱛᱚᱦᱚᱵ ᱞᱮᱱ ᱛᱟᱦᱮᱸᱫ, ᱟᱨ ᱚᱱᱟ ᱞᱮᱠᱷᱟ ᱡᱚᱠᱷᱟ ᱵᱷᱤᱛᱤᱨ ᱨᱮ ᱚᱠᱚᱭ ᱛᱤᱱᱟᱹᱜ ᱞᱟᱦᱟᱨᱮ ᱢᱮᱱᱟᱭᱟ᱾ ᱟᱨ 60 ᱜᱚᱴᱟᱝ ᱥᱩᱢᱩᱝ, ᱦᱩᱰᱤᱧ ᱫᱷᱟᱨᱟ ᱮᱥᱮᱢᱵᱞᱤ ᱠᱟᱱᱟ, 60 ᱜᱚᱴᱟᱝ ᱜᱮ ᱥᱤᱴ ᱢᱮᱱᱟᱜ ᱟᱠᱟᱫᱼᱟ᱾ ᱟᱨ ᱚᱱᱟ 60 ᱜᱚᱴᱟᱝ ᱥᱤᱴ ᱨᱮᱱᱟᱜ, ᱥᱤᱴ ᱠᱷᱚᱱ ᱡᱟᱦᱟᱸᱭ 31 ᱜᱚᱴᱟᱝ ᱧᱟᱢ ᱠᱮᱜᱼᱟ, ᱤᱱᱟᱹ ᱠᱷᱟᱱ ᱫᱚ ᱚᱱᱟ 60 ᱜᱚᱴᱟᱝ ᱥᱤᱴ ᱨᱮᱱᱟᱜ ᱵᱤᱫᱷᱟᱱ ᱥᱚᱵᱷᱟ ᱨᱮ ᱟᱡᱟᱜ ᱜᱮ, ᱢᱮᱱᱫᱚ 60 ᱜᱚᱴᱟᱝ ᱥᱤᱴ ᱢᱮᱱᱟᱜ ᱯᱚᱱᱚᱛ ᱨᱮ ᱟᱡᱟᱜ ᱜᱮ ᱥᱚᱨᱠᱟᱨ ᱦᱩᱭᱩᱜᱼᱟ, ᱨᱩᱞᱤᱝ ᱯᱟᱨᱴᱤ᱾ ᱜᱨᱟᱣᱩᱱᱰ ᱡᱤᱨᱳ ᱨᱤᱥᱟᱨᱪ ᱨᱮᱱᱟᱜ ᱠᱟᱛᱷᱟ ᱡᱩᱫᱤ ᱧᱮᱞ ᱦᱩᱭᱩᱜᱼᱟ, ᱱᱚᱰᱮ ᱦᱚᱸ ᱠᱚᱝᱜᱨᱮᱥ ᱟᱹᱰᱤ ᱠᱚᱢ ᱧᱟᱢᱟᱭ, 10 ᱠᱷᱚᱱ 34, ᱟᱨ ᱚᱱᱟ ᱥᱟᱶ ᱥᱟᱶᱛᱮ ᱵᱤᱡᱮᱯᱤ 23 ᱠᱷᱚᱱ 28, 23 ᱠᱷᱚᱱ 28 ᱴᱤ ᱧᱟᱢ ᱨᱮᱦᱚᱸ ᱟᱡᱟᱜ ᱥᱚᱨᱠᱟᱨ ᱵᱟᱝ ᱵᱮᱱᱟᱜᱼᱟ᱾ ᱢᱮᱱᱠᱷᱟᱱ ᱟᱡ ᱥᱟᱞᱟᱜ ᱡᱟᱦᱟᱸᱭ ᱮᱱᱯᱤᱮᱯᱷ ᱟᱨ ᱮᱱᱯᱤᱯᱤ ᱚᱸᱰᱮ ᱢᱮᱱᱟᱜ ᱠᱤᱱᱟ, ᱡᱟᱦᱟᱸᱭ ᱤᱱᱰᱤᱯᱮᱱᱰᱮᱱᱥ ᱦᱚᱸ ᱢᱤᱫᱴᱟᱝ ᱢᱮᱱᱟᱜ ᱟᱠᱟᱫᱮᱭᱟ, ᱩᱱᱠᱩ ᱠᱚ ᱡᱩᱫᱤ ᱟᱡ ᱥᱟᱞᱟᱜ ᱠᱚ ᱛᱟᱦᱮᱱᱟ ᱵᱤᱡᱮᱯᱤ ᱥᱟᱶ, ᱤᱱᱟᱹ ᱠᱷᱟᱱ ᱡᱮ ᱚᱸᱰᱮ ᱥᱚᱨᱠᱟᱨ ᱵᱮᱱᱟᱣ ᱫᱟᱲᱮᱭᱟᱜᱼᱟ, ᱵᱟᱝᱠᱷᱟᱱ ᱫᱚ ᱵᱚᱦᱩᱢᱚᱛ ᱨᱮ ᱟᱨ ᱢᱤᱫ ᱫᱷᱟᱣ ᱛᱮᱦᱚᱸ ᱵᱤᱡᱮᱯᱤ ᱵᱟᱭ ᱦᱮᱡ ᱫᱟᱲᱮᱭᱟᱜᱼᱟ᱾ ᱮᱱᱛᱮ ᱨᱮᱦᱚᱸ ᱟᱡ ᱥᱟᱞᱟᱜ ᱛᱮ ᱡᱟᱦᱟᱸᱭ ᱢᱮᱱᱟᱜ ᱠᱤᱱᱟ ᱮᱞᱟᱭᱤᱡᱽ, ᱟᱡ ᱨᱮᱱ, ᱟᱡ ᱥᱟᱞᱟᱜ ᱛᱮ ᱡᱚᱯᱲᱟᱣ ᱠᱟᱛᱮ ᱡᱟᱦᱟᱸᱭ ᱱᱚᱣᱟ ᱵᱟᱪᱷᱱᱟᱣ ᱠᱤᱱ ᱞᱟᱹᱲᱦᱟᱹᱭᱮᱜᱼᱟ, ᱚᱱᱟ ᱤᱫᱤ ᱠᱟᱛᱮ ᱩᱱᱠᱩ ᱪᱮᱛᱟᱱ ᱨᱮᱦᱚᱸ ᱩᱱᱠᱩ ᱛᱤᱱᱟᱹᱜ ᱥᱤᱴ ᱠᱚ ᱡᱤᱛᱠᱟᱹᱨᱚᱜ ᱠᱟᱱᱟ, ᱚᱱᱟ ᱤᱫᱤ ᱠᱟᱛᱮ ᱦᱚᱸ ᱱᱚᱡᱚᱨ ᱛᱟᱦᱮᱱ ᱞᱟᱹᱠᱛᱤᱜ ᱠᱟᱱᱟ᱾ ᱜᱨᱟᱣᱩᱱᱰ ᱡᱤᱨᱳ ᱨᱤᱥᱟᱨᱪ, ᱵᱤᱡᱮᱯᱤ ᱢᱚᱱᱤᱯᱩᱨ ᱨᱮᱦᱚᱸ ᱞᱟᱦᱟᱨᱮ ᱧᱮᱞᱚᱜ ᱠᱟᱱᱟᱭ, ᱢᱮᱱᱠᱷᱟᱱ ᱱᱚᱣᱟ ᱠᱟᱹᱡ ᱛᱟᱞᱟᱝ ᱪᱮᱛᱟᱱ ᱞᱟᱛᱟᱨ ᱫᱟᱲᱮᱭᱟᱜᱼᱟ, ᱪᱮᱫᱟᱜ ᱥᱮ ᱡᱟᱦᱟᱸ ᱡᱟᱦᱟᱸ ᱠᱚᱨᱮ ᱠᱚᱢ ᱫᱷᱟᱨᱟ ᱥᱤᱴ ᱛᱟᱦᱮᱱᱟ ᱟᱨ ᱚᱱᱟᱨᱮ ᱚᱱᱟ ᱡᱷᱩᱞᱟ ᱥᱚᱨᱠᱟᱨ ᱞᱮᱠᱟᱱᱟᱜ ᱥᱛᱷᱤᱛᱤ ᱦᱤᱡᱩᱜᱼᱟ, ᱚᱱᱟ ᱚᱠᱛᱚ ᱨᱮ ᱟᱨ ᱠᱟᱹᱴᱤᱡ ᱞᱮᱠᱷᱟ ᱡᱚᱠᱷᱟ ᱡᱟᱦᱟᱸ ᱛᱟᱦᱮᱱᱟ ᱚᱱᱟ ᱠᱚ ᱵᱷᱩᱞ ᱫᱟᱲᱮᱭᱟᱜᱼᱟ᱾ ᱜᱨᱟᱣᱩᱱᱰ ᱡᱤᱨᱳ ᱨᱤᱥᱟᱨᱪ ᱨᱮᱱᱟᱜ ᱵᱚᱱ ᱧᱮᱞᱮᱫ ᱛᱟᱦᱮᱱ, ᱚᱱᱟ ᱛᱟᱭᱚᱢ ᱛᱮ ᱱᱤᱛᱚᱜ ᱡᱩᱫᱤ ᱧᱮᱞ ᱦᱩᱭᱩᱜᱼᱟ ᱢᱚᱱᱤᱯᱩᱨ ᱨᱮᱱᱟᱜ ᱜᱮ ᱮᱴᱟᱜ ᱡᱟᱦᱟᱸ ᱮᱠᱡᱤᱴ ᱯᱳᱞ ᱢᱮᱱᱟᱜᱼᱟ ᱚᱱᱟ ᱠᱚ ᱪᱮᱫ ᱮ ᱢᱮᱱᱮᱜᱼᱟ? ᱞᱮᱠᱷᱟ ᱡᱚᱠᱷᱟ ᱥᱟᱱᱟᱢ ᱞᱮᱠᱟᱱᱟᱜ ᱮᱛᱚᱦᱚᱵ ᱟᱠᱟᱱᱟ᱾ ᱡᱟᱦᱟᱸ ᱛᱤᱱᱟᱹᱜ ᱜᱮ ᱨᱟᱡᱽᱟᱹᱨᱤ ᱥᱟᱬᱮᱥᱤᱭᱟᱹ ᱢᱮᱱᱟᱜ ᱠᱚᱣᱟ, ᱟᱠᱚᱣᱟᱜ ᱡᱟᱦᱟᱸ ᱛᱤᱱᱟᱹᱜ ᱠᱷᱚᱸᱫᱽᱨᱚᱸᱫᱽ ᱨᱮᱱᱟᱜ ᱫᱟᱲᱮ ᱛᱟᱦᱮᱸ ᱠᱟᱱᱟ, ᱚᱱᱟ ᱠᱷᱚᱱ ᱱᱚᱣᱟ ᱥᱟᱱᱟᱢᱟᱜ ᱰᱮᱴᱟ ᱠᱚ ᱟᱹᱜᱩ ᱟᱠᱟᱫᱼᱟ᱾ ᱚᱱᱟ ᱠᱚᱜᱮ ᱟᱯᱮ ᱠᱚ ᱥᱟᱢᱱᱟ ᱨᱮ ᱟᱯᱮ ᱠᱚ ᱥᱟᱢᱟᱝ ᱨᱮ ᱱᱚᱣᱟ ᱥᱚᱫᱚᱨ ᱦᱩᱭᱩᱜ ᱠᱟᱱᱟ᱾ ᱟᱨ ᱵᱤᱡᱮᱯᱤ ᱦᱟᱜ ᱜᱮ ᱱᱚᱰᱮ ᱦᱚᱸ ᱡᱟᱹᱥᱛᱤ ᱥᱤᱴ ᱧᱮᱞᱚᱜ ᱠᱟᱱᱟ᱾ ᱢᱟᱲᱟᱝ ᱫᱷᱟᱣ ᱠᱚᱝᱜᱨᱮᱥ ᱦᱟᱜ ᱡᱟᱹᱥᱛᱤ ᱥᱤᱴ ᱛᱟᱦᱮᱱ ᱛᱩᱞᱩᱡ ᱢᱚᱱᱤᱯᱩᱨ ᱨᱮ ᱥᱚᱨᱠᱟᱨ ᱵᱟᱭ ᱵᱮᱱᱟᱣ ᱫᱟᱲᱮᱭᱟᱜ ᱛᱟᱦᱮᱸᱫ᱾ ᱪᱮᱫᱟᱜ ᱥᱮ ᱵᱤᱡᱮᱯᱤ ᱮᱱᱯᱤᱮᱯᱷ ᱮᱱᱯᱤᱯᱤ ᱥᱟᱞᱟᱜ ᱟᱡ ᱜᱚᱴᱵᱚᱱᱫᱷᱚᱱ ᱞᱮᱫ ᱛᱟᱦᱮᱱᱟ, ᱤᱱᱟᱹ ᱨᱮᱱᱟᱜ ᱠᱟᱛᱷᱟ ᱦᱩᱭᱩᱜ ᱠᱟᱱᱟ᱾ ᱯᱤ ᱢᱟᱨᱠ ᱮᱠᱡᱤᱴ ᱯᱳᱞ ᱨᱮ ᱵᱤᱡᱮᱯᱤ 27ᱴᱤ, 31ᱴᱤ, 27 ᱠᱷᱚᱱ 31 ᱵᱷᱤᱛᱨᱤ ᱨᱮ ᱛᱟᱦᱮᱱᱟᱭ᱾ ᱠᱚᱝᱜᱨᱮᱥ 11 ᱠᱷᱚᱱ 17 ᱵᱷᱤᱛᱨᱤ ᱨᱮ, 60ᱴᱤ ᱥᱤᱴ ᱢᱮᱱᱟᱜᱼᱟ᱾ 31 ᱦᱩᱭᱮᱱ ᱠᱷᱟᱱ ᱜᱮ ᱱᱚᱣᱟ ᱨᱮᱱᱟᱜ ᱢᱮᱡᱤᱠ ᱱᱟᱢᱵᱟᱨ ᱡᱟᱦᱟᱸ ᱠᱟᱱᱟ ᱚᱱᱟᱛᱮ ᱦᱩᱭ ᱫᱟᱲᱮᱭᱟᱜᱼᱟ᱾ ᱟᱡ ᱥᱟᱞᱟᱜ ᱛᱮ ᱟᱡ ᱨᱮᱱ ᱡᱟᱦᱟᱸᱭ ᱮᱞᱟᱭᱤᱡᱽ ᱢᱮᱱᱟᱜ ᱠᱚᱣᱟ, ᱟᱠᱚ ᱥᱟᱞᱟᱜ ᱛᱮ ᱡᱟᱦᱟᱸᱭ ᱟᱠᱚ ᱢᱮᱥᱟ ᱠᱟᱛᱮ ᱞᱟᱹᱲᱦᱟᱹᱭᱮᱜᱼᱟ ᱠᱚ ᱱᱚᱣᱟ ᱵᱟᱪᱷᱱᱟᱣ, ᱱᱚᱣᱟ ᱨᱮᱠᱚ ᱟᱬᱜᱚ ᱟᱠᱟᱱ ᱛᱟᱦᱮᱸᱫ, ᱩᱱᱠᱩ ᱠᱚ ᱟᱜᱟᱨ ᱢᱤᱫ ᱫᱷᱟᱣ ᱡᱤᱛᱠᱟᱹᱨ ᱦᱩᱭ ᱫᱟᱲᱮᱭᱟᱜᱼᱟ᱾ ᱥᱤ ᱵᱷᱳᱴᱟᱨ ᱮᱠᱡᱤᱴ ᱯᱳᱞ ᱠᱟᱛᱷᱟᱧ ᱞᱟᱹᱭᱮᱫ ᱛᱟᱦᱮᱸᱫ, 60 ᱜᱚᱴᱟᱝ ᱥᱤᱴ ᱢᱚᱱᱤᱯᱩᱨ ᱨᱮᱱᱟᱜ ᱛᱟᱦᱮᱸ ᱠᱟᱱᱟ ᱟᱨ ᱱᱚᱣᱟ 60 ᱜᱚᱴᱟᱝ ᱥᱤᱴ ᱨᱮ ᱵᱤᱡᱮᱯᱤ ᱯᱷᱮᱵᱟᱨᱮᱴ ᱮ ᱧᱮᱞᱚᱜ ᱠᱟᱱᱟ᱾ ᱵᱤᱡᱮᱯᱤ ᱨᱤᱱᱤᱡ ᱡᱟᱦᱟᱸᱭ ᱢᱚᱱᱤᱯᱩᱨ ᱯᱚᱱᱚᱛ ᱯᱟᱨᱥᱮᱛ ᱢᱮᱱᱟᱜ ᱟᱠᱟᱫᱮᱭᱟ, ᱚᱫᱷᱤᱠᱟᱨᱤ ᱢᱚᱭᱩᱢ ᱥᱟᱨᱫᱟ ᱫᱮᱵᱤ, ᱩᱱᱤ ᱪᱮᱫ ᱮ ᱢᱮᱱᱮᱫᱼᱟ ᱱᱚᱣᱟ ᱤᱫᱤ ᱠᱟᱛᱮ ᱟᱸᱡᱚᱢ ᱟᱵᱚᱱ᱾ ᱩᱱᱤ ᱦᱟᱸᱜ ᱨᱤᱭᱟᱠᱥᱚᱱ ᱛᱤᱱ ᱡᱚᱠᱷᱚᱱ ᱦᱩᱭᱩᱜᱼᱟ, ᱩᱱᱤ ᱟᱡ ᱡᱟᱦᱟᱸ ᱠᱤᱪᱷᱩ ᱠᱟᱛᱷᱟᱭ ᱞᱟᱹᱭ ᱥᱚᱫᱚᱨ ᱟᱠᱟᱫᱼᱟ, ᱤᱱᱟᱹ ᱛᱟᱭᱚᱢ ᱛᱮ ᱥᱚᱡᱷᱮ ᱵᱚᱱ ᱪᱟᱞᱟᱜᱼᱟ, ᱧᱮᱞ ᱟᱵᱚᱱ ᱜᱳᱣᱟ ᱨᱮ ᱪᱮᱫ ᱞᱮᱠᱟ ᱮᱠᱡᱤᱴ ᱯᱳᱞ ᱠᱚ ᱪᱮᱫ ᱠᱚ ᱢᱮᱱᱮᱫᱼᱟ᱾ ᱢᱮᱱᱠᱷᱟᱱ ᱱᱤᱛᱚᱜ ᱚᱫᱷᱤᱠᱟᱨᱤ ᱢᱚᱭᱩᱢ ᱥᱟᱨᱫᱟ ᱫᱮᱵᱤ, ᱵᱤᱡᱮᱯᱤ ᱨᱤᱱᱤᱡ ᱯᱚᱱᱚᱛ ᱯᱟᱨᱥᱮᱛ᱾ तो इसमें सारी चैनल्स में जो एग्जिट पोल जो कर रहे हैं, इसमें मेरा ये जो कहना है कि हमारा पहले से हमने 40 प्लस का जो टारगेट रखा है, अभी तक हमारी फुल कॉन्फिडेंस है कि हमारे 40 प्लस जो हमारी टारगेट जो है वही पूरा आएगा। ये हमारा पूरा फुल कॉन्फिडेंस है। और बाकी चैनल जो कर रहे हैं, एग्जिट पोल सब जो चैनल ने कर रहे हैं, फिर भी जो इलेक्शन जब तक डिक्लेयर नहीं होगा और डिक्लेयर होने के बाद भी पता चलेगा, तो हमारा 40 प्लस का जो टारगेट अभी तक कॉन्फिडेंस। ᱴᱟᱨᱜᱮᱴ 40 ᱯᱞᱟᱥ ᱢᱮᱱᱟᱜᱼᱟ, ᱢᱮᱱᱠᱷᱟᱱ ᱜᱳᱣᱟ ᱨᱮ ᱪᱮᱫ ᱦᱩᱭᱩᱜ ᱠᱟᱱᱟ? ᱜᱳᱣᱟ ᱨᱮᱱᱟᱜ ᱮᱠᱡᱤᱴ ᱯᱳᱞ ᱪᱮᱫ ᱮ ᱢᱮᱱᱮᱜᱼᱟ? ᱟᱢ ᱟᱫᱢᱤ ᱯᱟᱨᱴᱤ, ᱱᱤᱭᱟᱹ ᱫᱷᱟᱣ ᱴᱤᱮᱢᱥᱤ ᱦᱚᱸ ᱤᱱᱴᱟᱨᱮᱥᱴᱮᱰ ᱠᱟᱛᱮ ᱜᱳᱣᱟᱭ ᱥᱮᱴᱮᱨ ᱞᱮᱱ ᱛᱟᱦᱮᱸᱫ᱾ ᱜᱳᱣᱟ ᱨᱮ ᱴᱤᱮᱢᱥᱤ ᱞᱟᱹᱜᱤᱫ ᱪᱮᱫ ᱡᱟᱦᱟᱸ ᱪᱮᱫ ᱢᱮᱱᱟᱜᱼᱟ, ᱢᱤᱫᱴᱟᱝ, ᱵᱟᱨᱭᱟ, ᱯᱮᱭᱟ, ᱯᱩᱱᱭᱟᱹ ᱥᱮ ᱡᱟᱦᱟᱸ ᱞᱮᱠᱟ ᱦᱩᱭᱩᱜ ᱠᱟᱱ ᱛᱟᱦᱮᱸᱱ, ᱚᱸᱰᱮ ᱠᱟᱹᱡ ᱛᱟᱞᱟᱝ ᱫᱟᱲᱮ ᱢᱮᱱᱫᱚ ᱥᱚᱠᱛᱤ ᱯᱨᱚᱫᱚᱨᱥᱚᱱ ᱨᱮᱱᱟᱜ ᱜᱳᱣᱟ ᱨᱮᱱᱟᱜ ᱮᱠᱡᱤᱴ ᱯᱳᱞ ᱪᱮᱛᱟᱱ ᱨᱮ ᱱᱚᱡᱚᱨ ᱵᱚᱱ ᱜᱤᱰᱤᱭᱟ᱾ ᱚᱠᱚᱭᱟᱜ ᱦᱩᱭᱩᱜᱼᱟ ᱱᱤᱭᱟᱹ ᱫᱷᱟᱣ ᱜᱳᱣᱟ? ᱠᱚᱝᱜᱨᱮᱥ 17ᱴᱤ ᱥᱤᱴ, ᱟᱢ ᱟᱫᱢᱤ ᱯᱟᱨᱴᱤ ᱢᱤᱫᱴᱟᱝ ᱥᱤᱴ, ᱮᱴᱟᱜ ᱠᱚ ᱯᱩᱱᱭᱟᱹ ᱜᱟᱱ, ᱢᱮᱱᱠᱷᱟᱱ ᱵᱤᱡᱮᱯᱤ 17ᱴᱤ ᱥᱤᱴ, 40 ᱜᱚᱴᱟᱝ ᱥᱤᱴ ᱢᱮᱱᱟᱜᱼᱟ᱾ ᱠᱚᱝᱜᱨᱮᱥ ᱡᱩᱫᱤ 17 ᱜᱚᱴᱟᱝ ᱡᱤᱛᱠᱟᱹᱨᱚᱜᱼᱟ, ᱤᱱᱟᱹ ᱠᱷᱟᱱ ᱦᱚᱸ ᱟᱡ ᱚᱸᱰᱮ 21 ᱜᱚᱴᱟᱝ ᱥᱤᱴ, ᱢᱮᱱᱫᱚ ᱟᱨ ᱯᱩᱱᱭᱟᱹ ᱥᱤᱴ ᱩᱱᱠᱩ ᱟᱫᱟᱨᱥ ᱠᱚᱣᱟᱜ ᱯᱟᱞᱮᱱ ᱦᱩᱭ ᱫᱟᱲᱮᱭᱟᱜᱼᱟ᱾ ᱟᱨ ᱪᱮᱫᱟᱜ ᱥᱮ ᱟᱢ ᱟᱫᱢᱤ ᱯᱟᱨᱴᱤ ᱦᱚᱸ ᱠᱚᱝᱜᱨᱮᱥ ᱥᱟᱞᱟᱜ ᱜᱟᱴᱵᱟᱱᱫᱷᱟᱱ ᱟᱨ ᱵᱤᱡᱮᱯᱤ ᱥᱟᱞᱟᱜ ᱜᱟᱴᱵᱟᱱᱫᱷᱟᱱ ᱚᱠᱚᱭ ᱥᱟᱞᱟᱜ ᱦᱚᱸ ᱠᱚᱨᱟᱣ ᱞᱮᱠᱟ ᱵᱤᱞᱠᱩᱞ ᱵᱟᱝ ᱟᱹᱭᱠᱟᱹᱜ ᱠᱟᱱᱟ᱾ ᱡᱟᱱ ᱠᱤ ᱵᱟᱛ ᱮᱠᱡᱤᱴ ᱯᱳᱞ ᱠᱟᱱᱟ᱾ ᱟᱨ ᱚᱱᱟ ᱥᱟᱶᱛᱮ ᱱᱚᱣᱟ ᱮᱠᱡᱤᱴ ᱯᱳᱞ ᱠᱚᱨᱮ ᱧᱮᱞ ᱦᱩᱭᱩᱜ ᱠᱷᱟᱱ ᱫᱚ ᱠᱚᱝᱜᱨᱮᱥ ᱱᱚᱰᱮ ᱱᱟᱯᱟᱭ ᱯᱨᱚᱫᱚᱨᱥᱚᱱ ᱞᱮᱠᱟ ᱧᱮᱞᱚᱜ ᱠᱟᱱᱟ᱾ ᱵᱤᱡᱮᱯᱤ 16 ᱠᱷᱚᱱ 22ᱴᱤ ᱥᱤᱴ ᱮ ᱡᱤᱛᱠᱟᱹᱨ ᱫᱟᱲᱮᱭᱟᱜᱼᱟ, ᱴᱤᱮᱢᱥᱤ ᱯᱟᱞᱮᱱ ᱢᱤᱫᱴᱟᱝ ᱵᱟᱨᱭᱟ ᱜᱟᱱ ᱜᱚᱴᱟᱝ ᱮ ᱡᱤᱛᱠᱟᱹᱨᱚᱜᱼᱟ᱾ ᱥᱤᱮᱱᱮᱥ ᱮᱠᱡᱤᱴ ᱯᱳᱞ ᱱᱚᱣᱟ ᱠᱟᱛᱷᱟᱭ ᱢᱮᱱᱮᱜᱼᱟ᱾ ᱟᱨ ᱱᱚᱣᱟ ᱨᱮ ᱠᱚᱝᱜᱨᱮᱥ 17ᱴᱤ ᱠᱷᱚᱱ ᱡᱟᱹᱥᱛᱤ, ᱢᱟᱱᱮ 17ᱴᱤ ᱥᱤᱴ ᱮ ᱡᱤᱛᱠᱟᱹᱨᱚᱜᱼᱟ, ᱟᱢ ᱟᱫᱢᱤ ᱯᱟᱨᱴᱤ ᱢᱤᱫᱴᱟᱝ, ᱮᱴᱟᱜ ᱠᱚ ᱡᱟᱦᱟᱸᱭ ᱢᱮᱱᱟᱜ ᱠᱚᱣᱟ ᱯᱩᱱᱭᱟᱹ᱾ ᱯᱩᱱᱭᱟᱹ ᱜᱟᱱ ᱥᱤᱴ ᱵᱷᱤᱛᱤᱨ ᱨᱮ ᱱᱚᱣᱟ ᱵᱚᱱ ᱧᱮᱞᱮᱜᱼᱟ, ᱥᱤᱮᱱᱮᱥ ᱮᱠᱡᱤᱴ ᱯᱳᱞ ᱱᱤᱭᱟᱹ ᱫᱷᱟᱣ 40 ᱜᱚᱴᱟᱝ ᱥᱤᱴ ᱥᱩᱢᱩᱝ 21 ᱡᱟᱦᱟᱸᱭᱟᱜ ᱥᱤᱴ ᱦᱩᱭᱩᱜᱼᱟ, ᱩᱱᱤ ᱵᱮᱱᱟᱣᱟᱭ ᱜᱳᱣᱟ ᱨᱮ ᱱᱤᱭᱟᱹ ᱫᱷᱟᱣ ᱥᱚᱨᱠᱟᱨ᱾ ᱡᱟᱱ ᱠᱤ ᱵᱟᱛ ᱮᱠᱡᱤᱴ ᱯᱳᱞ ᱞᱮ ᱢᱮᱱᱮᱜᱼᱟ, 17ᱴᱤ ᱥᱤᱴ ᱠᱚᱝᱜᱨᱮᱥ ᱮ ᱧᱟᱢᱟ, ᱡᱷᱚᱛᱚ ᱠᱚᱣᱟᱜ ᱡᱩᱫᱤ ᱞᱮᱠᱷᱟ ᱦᱩᱭᱩᱜᱼᱟ, 17 ᱨᱮᱜᱮ ᱢᱮᱱᱟᱜ ᱟᱠᱟᱫᱮᱭᱟ, ᱢᱮᱱᱠᱷᱟᱱ ᱵᱤᱡᱮᱯᱤ ᱦᱚᱸ 17᱾ ᱟᱨ ᱚᱱᱟ ᱥᱟᱶᱛᱮ ᱥᱤᱮᱱᱮᱠᱥ ᱮᱠᱡᱤᱴ ᱯᱳᱞ ᱨᱮᱱᱟᱜ ᱡᱩᱫᱤ ᱠᱟᱛᱷᱟ ᱵᱚᱱ ᱞᱟᱹᱭ ᱠᱷᱟᱱ ᱫᱚ, ᱚᱸᱰᱮ ᱦᱚᱸ ᱠᱚᱝᱜᱨᱮᱥ 17ᱴᱤ ᱧᱟᱢᱮᱜᱼᱟᱭ᱾ ᱟᱨ ᱱᱚᱣᱟ ᱥᱟᱱᱟᱢᱟᱜ ᱠᱚ ᱧᱮᱞ ᱵᱷᱤᱛᱤᱨ ᱨᱮ ᱨᱟᱜᱷᱚᱵ ᱪᱚᱰᱰᱟ, ᱡᱟᱦᱟᱸᱭ ᱫᱚ ᱟᱢ ᱟᱫᱢᱤ ᱯᱟᱨᱴᱤ ᱨᱤᱱᱤᱡ ᱟᱹᱜᱩᱣᱟᱹᱱ ᱠᱟᱱᱟᱭ, ᱩᱱᱤ ᱪᱮᱫ ᱮ ᱢᱮᱱᱮᱜᱼᱟ ᱟᱸᱡᱚᱢ ᱟᱵᱚᱱ᱾ ᱩᱱᱤ ᱦᱟᱸᱜ ᱱᱚᱣᱟ ᱠᱚ ᱛᱤᱧ ᱡᱚᱠᱷᱚᱱ ᱮᱠᱡᱤᱴ ᱯᱳᱞ ᱨᱮᱱᱟᱜ ᱠᱟᱛᱷᱟ ᱦᱤᱡᱩᱜ ᱠᱟᱱᱟ, ᱱᱚᱣᱟ ᱠᱚ ᱤᱫᱤ ᱠᱟᱛᱮ ᱟᱡᱟᱜ ᱪᱮᱫ ᱢᱮᱱ ᱨᱮᱱᱟᱜ ᱢᱮᱱᱟᱜᱼᱟ, ᱚᱱᱟ ᱠᱚ ᱵᱟᱵᱚᱫ ᱛᱮ ᱵᱚᱱ ᱟᱸᱡᱚᱢᱟ᱾ ᱟᱨ ᱚᱱᱟ ᱥᱟᱶᱛᱮ ᱩᱱᱤ ᱞᱟᱹᱭ ᱥᱚᱫᱚᱨ ᱟᱠᱟᱫ ᱯᱟᱧᱡᱟᱵᱽ ᱨᱮᱱᱟᱜ ᱵᱟᱪᱷᱱᱟᱣ ᱤᱫᱤ ᱠᱟᱛᱮ, ᱚᱱᱟ ᱦᱚᱸᱵᱚᱱ ᱟᱸᱡᱚᱢᱟ᱾ Well, the exit poll results today tell us that the people of Punjab have overwhelmingly voted for change. They have embraced the jodi of Bhagwant Mann Saab and Arvind Kejriwal Saab. They have embraced the Kejriwal model of governance, and they have rejected traditional political parties, traditional politicians that have looted the state of Punjab for so many years. This is a vote for change, and this vote also proves that today Aam Aadmi Party has Punjab ᱤᱫᱤ ᱠᱟᱛᱮ ᱨᱤᱭᱟᱠᱥᱚᱱ ᱛᱟᱦᱮᱸ ᱠᱟᱱᱟ, ᱢᱮᱱᱠᱷᱟᱱ ᱟᱢ ᱟᱫᱢᱤ ᱯᱟᱨᱴᱤ ᱦᱟᱜ ᱡᱩᱫᱤ ᱧᱮᱞ ᱦᱩᱭᱩᱜᱼᱟ, ᱜᱳᱣᱟ ᱨᱮᱫᱚ ᱩᱱᱟᱹᱜ ᱱᱟᱯᱟᱭ, ᱢᱤᱫ ᱦᱤᱥᱟᱹᱵ ᱛᱮ ᱡᱟᱦᱟᱸ ᱵᱚᱱ ᱢᱮᱱ ᱫᱟᱲᱮᱭᱟᱜᱼᱟ, ᱟᱡᱟᱜ ᱫᱟᱲᱮ ᱛᱤᱱᱟᱹᱜ ᱦᱩᱭ ᱠᱚᱜᱼᱟ, ᱪᱮᱫ ᱞᱮᱠᱟ ᱦᱤᱥᱟᱹᱵ ᱛᱮ ᱟᱡ ᱯᱟᱦᱴᱟ ᱥᱮᱱ ᱠᱷᱚᱱ ᱯᱨᱚᱫᱚᱨᱥᱚᱱ ᱦᱩᱭ ᱠᱚᱜᱼᱟ, ᱚᱱᱟ ᱟᱹᱰᱤ ᱠᱚᱢᱡᱩᱨᱤ ᱧᱮᱞᱚᱜ ᱠᱟᱱᱟ᱾ ᱟᱨ ᱱᱚᱣᱟ ᱵᱷᱤᱛᱤᱨ ᱨᱮ ᱢᱮᱱᱠᱷᱟᱱ ᱚᱱᱟ ᱫᱟᱲᱮ ᱫᱚ ᱧᱮᱞ ᱟᱠᱟᱱᱟ, ᱡᱟᱦᱟᱸ ᱟᱡᱟᱜ ᱢᱩᱲ ᱡᱚᱥ ᱢᱤᱫ ᱞᱮᱠᱟᱛᱮ ᱛᱟᱦᱮᱸ ᱠᱟᱱᱟ ᱯᱟᱧᱡᱟᱵᱽ ᱨᱮ ᱥᱚᱨᱠᱟᱨ ᱵᱮᱱᱟᱣ ᱨᱮᱱᱟᱜ, ᱚᱱᱟ ᱠᱩᱠᱢᱩ ᱫᱚ ᱯᱟᱞᱮ ᱯᱩᱨᱟᱹᱜ ᱞᱮᱠᱟ ᱠᱟᱛᱷᱟᱭ ᱞᱟᱹᱭᱮᱫ ᱛᱟᱦᱮᱱ᱾ ᱵᱷᱟᱜᱽᱣᱚᱱᱛ ᱢᱟᱱ ᱟᱨ ᱚᱨᱵᱤᱱᱫ ᱠᱮᱡᱨᱤᱣᱟᱞᱟᱜ ᱚᱱᱟ ᱠᱟᱛᱷᱟᱭ ᱞᱟᱹᱭᱮᱫ ᱛᱟᱦᱮᱱ, ᱚᱱᱟ ᱟᱹᱠᱤᱱᱟᱜ ᱡᱟᱦᱟᱸ ᱡᱚᱲᱤ ᱢᱮᱱᱟᱜᱼᱟ, ᱦᱚᱲ ᱠᱚ ᱠᱩᱥᱤ ᱟᱠᱟᱫᱼᱟ᱾ ᱢᱮᱱᱠᱷᱟᱱ ᱱᱚᱜᱼᱚᱭ ᱱᱚᱣᱟ ᱯᱩᱨᱟᱹ ᱮᱠᱡᱤᱴ ᱯᱳᱞ ᱨᱮᱱᱟᱜ ᱟᱯᱮ ᱠᱚ ᱥᱟᱢᱟᱝ ᱨᱮ ᱯᱩᱨᱟᱹ ᱯᱩᱨᱟᱹ ᱰᱟᱴᱟ ᱛᱟᱦᱮᱸ ᱠᱟᱱᱟ᱾ ᱟᱨ ᱱᱚᱣᱟ ᱤᱫᱤ ᱠᱟᱛᱮ ᱡᱩᱫᱤ ᱧᱮᱞ ᱦᱩᱭᱩᱜ ᱠᱷᱟᱱ ᱫᱚ ᱩᱛᱛᱚᱨ ᱯᱨᱚᱫᱮᱥ ᱨᱮ ᱵᱤᱡᱮᱯᱤ ᱯᱟᱞᱮᱱ, ᱟᱨ ᱢᱚᱱᱤᱯᱩᱨ ᱨᱮ ᱵᱤᱡᱮᱯᱤ ᱯᱟᱞᱮᱱ, ᱟᱨ ᱡᱩᱫᱤ ᱧᱮᱞ ᱦᱩᱭᱩᱜ ᱠᱷᱟᱱ ᱯᱟᱧᱡᱟᱵᱽ ᱨᱮ ᱟᱢ ᱟᱫᱢᱤ ᱫᱚᱞ, ᱟᱢ ᱟᱫᱢᱤ ᱯᱟᱨᱴᱤ ᱯᱟᱞᱮᱱ, ᱟᱨ ᱚᱱᱟ ᱥᱟᱶᱛᱮ ᱡᱩᱫᱤ ᱧᱮᱞ ᱦᱩᱭᱩᱜ ᱠᱷᱟᱱ ᱫᱚ ᱩᱛᱛᱚᱨᱟᱠᱷᱚᱸᱰ ᱨᱮ ᱠᱚᱝᱜᱨᱮᱥ ᱯᱟᱞᱮᱱ, ᱟᱨ ᱱᱚᱣᱟ ᱡᱩᱫᱤ ᱥᱟᱱᱟᱢ ᱠᱤᱪᱷᱩ ᱠᱚ ᱱᱚᱣᱟ ᱵᱷᱤᱛᱨᱤ ᱨᱮ ᱧᱮᱞ ᱦᱩᱭᱩᱜ ᱠᱷᱟᱱ ᱫᱚ ᱜᱳᱣᱟ ᱨᱮ ᱚᱸᱰᱮ ᱠᱚᱝᱜᱨᱮᱥ ᱯᱟᱞᱮᱱ᱾ ᱱᱚᱜᱼᱚᱭ ᱱᱚᱣᱟ ᱠᱤᱪᱷᱤ ᱯᱟᱞᱮᱱ ᱯᱟᱞᱮᱱ ᱵᱷᱤᱛᱤᱨ ᱨᱮᱱᱟᱜ ᱡᱟᱦᱟᱸ ᱠᱟᱛᱷᱟ ᱢᱮᱱᱟᱜᱼᱟ, ᱚᱱᱟ ᱫᱚ ᱢᱮᱭᱟᱝ ᱠᱷᱟᱱ ᱜᱮ ᱵᱟᱲᱟᱭᱚᱜᱼᱟ᱾ ᱚᱨᱡᱚ ᱩᱪᱷᱟᱹᱱᱚᱜ ᱞᱟᱹᱜᱤᱫ ᱢᱟᱨᱪ 10 ᱛᱟᱹᱨᱤᱠᱷ᱾ ᱟᱨ ᱥᱟᱱᱟᱢ ᱞᱮᱠᱟᱱᱟᱜ ᱚᱨᱡᱚ ᱡᱟᱦᱟᱸ ᱦᱤᱞᱳᱜ ᱩᱪᱷᱟᱹᱱᱚᱜᱼᱟ, ᱨᱮᱡᱟᱞᱴ ᱡᱟᱦᱟᱸ ᱦᱤᱞᱳᱜ ᱦᱤᱡᱩᱜᱼᱟ, ᱚᱱᱟ ᱠᱚᱦᱚᱸ ᱟᱯᱮ ᱠᱚ ᱥᱟᱢᱟᱝ ᱨᱮ ᱟᱹᱜᱩ ᱠᱟᱛᱮ ᱞᱮ ᱦᱤᱡᱩᱜᱼᱟ ᱴᱨᱟᱭᱤᱵᱽ ᱴᱤᱵᱷᱤ ᱨᱮ᱾ ᱟᱨ ᱱᱚᱣᱟ ᱟᱠᱷᱲᱟ ᱨᱮᱜᱮ ᱮᱠᱟᱞ ᱜᱮ ᱟᱯᱮ ᱠᱚ ᱥᱟᱢᱟᱝ ᱨᱮ ᱥᱚᱫᱚᱨᱚᱜᱼᱟ᱾ ᱟᱨ ᱚᱱᱟ ᱞᱟᱦᱟ ᱨᱮᱱᱟᱜ ᱥᱟᱱᱟᱢ ᱟᱠᱷᱲᱟ ᱠᱚᱨᱮ ᱦᱚᱸ ᱤᱱᱟᱹ ᱦᱤᱞᱳᱜ ᱨᱮᱡᱟᱞᱴ ᱪᱮᱛᱟᱱ ᱨᱮ ᱱᱚᱡᱚᱨ ᱛᱟᱦᱮᱱᱟ ᱴᱨᱟᱭᱤᱵᱽ ᱴᱤᱵᱷᱤ ᱦᱟᱜ᱾ ᱱᱤᱛᱚᱜᱟᱜ ᱱᱚᱣᱟ ᱠᱟᱹᱢᱤ ᱦᱚᱨᱟ ᱱᱚᱰᱮ ᱜᱤᱧ ᱛᱷᱩᱠᱟᱹᱢᱮᱜᱼᱟ᱾ ᱧᱮᱞ ᱞᱮᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾